ᱟᱹᱰᱤ ᱛᱟᱨᱟᱥᱤᱧ ᱵᱮᱲᱟ ᱨᱮ ᱡᱟᱣ ᱫᱤᱱ ᱞᱮᱠᱟᱜᱮ ᱛᱮᱦᱮᱧ ᱦᱚᱸ ᱞᱟᱭᱤᱵᱷ ᱨᱤᱧ ᱥᱮᱴᱮᱨ ᱟᱠᱟᱱ ᱛᱟᱵᱚᱱᱟ᱾ ᱵᱩᱜᱤ ᱵᱟᱹᱲᱤᱡ ᱵᱚᱱ ᱨᱚᱯᱚᱲᱟ᱾ ᱟᱨ ᱟᱞᱮ ᱥᱮᱱᱟᱜ ᱢᱟᱴᱷ, ᱢᱟᱴᱷ ᱜᱮ ᱞᱟᱦᱟᱜ ᱛᱤᱧᱟᱹ᱾ ᱟᱹᱰᱤ ᱜᱟᱱ ᱦᱚᱲ ᱵᱟᱹᱭᱦᱟᱹᱲ ᱠᱚ ᱞᱟᱹᱭᱟ ᱠᱚ, ᱤᱧ ᱢᱟ ᱢᱟᱴᱷ ᱜᱮ᱾ ᱪᱮᱫᱟᱜ ᱟᱞᱮ ᱱᱚᱛᱮ ᱢᱟ ᱡᱷᱚᱛᱚ ᱜᱮ ᱢᱟᱴᱷ ᱜᱮᱠᱚ ᱞᱟᱹᱭᱟ ᱠᱚ, ᱚᱱᱟ ᱠᱟᱨᱚᱱ ᱛᱮᱜᱮ ᱢᱟᱴᱷ ᱢᱟᱴᱷ ᱜᱤᱧ ᱞᱟᱹᱭᱫᱟ᱾ ᱟᱨ ᱥᱟᱱᱟᱢ ᱠᱚ ᱫᱮᱞᱟ ᱟᱹᱰᱤ ᱞᱚᱜᱚᱱ ᱫᱷᱟᱨᱟ ᱞᱟᱭᱤᱵᱷ ᱨᱮ ᱦᱤᱡᱩᱜ ᱛᱟᱵᱚᱱ ᱯᱮ᱾ ᱟᱨ ᱪᱮᱫᱠᱟ ᱧᱮᱞᱚᱜ ᱠᱟᱱᱟ ᱥᱮ ᱵᱟᱹᱧ ᱧᱮᱞᱚᱜ ᱠᱟᱱᱟ, ᱧᱩᱛ ᱜᱮ ᱧᱮᱞᱚᱜ ᱠᱟᱱ ᱞᱮᱠᱟ ᱜᱤᱧ ᱵᱩᱡᱷᱟᱹᱣ ᱮᱫᱟ᱾ ᱡᱟᱣ ᱫᱤᱱ ᱞᱮᱠᱟᱜᱮ ᱛᱮᱦᱮᱧ ᱦᱚᱸᱧ ᱥᱮᱴᱮᱨ ᱟᱠᱟᱱ ᱛᱟᱵᱚᱱᱟ᱾ ᱟᱭᱢᱟ ᱥᱟᱨᱦᱟᱣ ᱤᱧ ᱮᱢᱟ ᱯᱮᱭᱟ ᱤᱧᱟᱹᱜ ᱞᱟᱭᱤᱵᱷ ᱨᱮ ᱡᱟᱦᱟᱸᱭ ᱠᱚᱯᱮ ᱡᱚᱭᱮᱱᱮᱫ ᱛᱟᱵᱚᱱᱟ ᱚᱱᱟ ᱞᱟᱹᱜᱤᱫ ᱛᱮ᱾ ᱟᱨ ᱫᱮᱞᱟ ᱵᱩᱜᱤ ᱵᱟᱹᱲᱤᱡ ᱵᱚᱱ ᱨᱚᱯᱚᱲᱟ᱾ ᱱᱚᱰᱮ ᱜᱮ ᱦᱟᱸᱜ ᱤᱧ ᱫᱩᱲᱩᱵ ᱯᱟᱱᱛᱮᱜ ᱛᱟᱵᱚᱱᱟ ᱠᱷᱩᱵ ᱥᱚᱠᱛᱚ ᱫᱷᱟᱨᱟ ᱜᱮ᱾ ᱱᱚᱣᱟ ᱫᱷᱟᱨᱮ ᱛᱮᱦᱚᱸ ᱵᱟᱹᱧ ᱧᱮᱞᱚᱜ ᱠᱟᱱᱟ, ᱱᱚᱣᱟ ᱫᱷᱟᱨᱮ ᱛᱮ ᱟᱱᱟ ᱵᱮᱥᱤᱧ ᱧᱮᱞᱚᱜ ᱠᱟᱱᱟ᱾ ᱱᱤᱛᱚᱜ ᱫᱚ ᱴᱷᱤᱠ ᱠᱟᱱᱟ, ᱟᱨ ᱠᱟᱹᱴᱤᱡ ᱩᱥᱩᱞ ᱧᱚᱜ ᱦᱩᱭᱩᱜᱼᱟ ᱥᱴᱮᱱᱰ ᱴᱟᱜ᱾ ᱟᱨ ᱟᱹᱰᱤ ᱞᱚᱜᱚᱱ ᱫᱷᱟᱨᱟ ᱠᱚᱢᱮᱱᱴ ᱛᱟᱵᱚᱱ ᱯᱮ, ᱟᱹᱰᱤ ᱥᱤᱵᱤᱞ ᱥᱤᱵᱤᱞ ᱠᱚᱢᱮᱱᱴ ᱛᱟᱵᱚᱱ ᱯᱮ ᱫᱮᱞᱟ᱾ ᱟᱫᱚ ᱯᱩᱨᱟᱹᱧ ᱫᱩᱲᱩᱵ ᱮᱱ ᱛᱟᱵᱚᱱᱟ ᱱᱤᱛᱚᱜ ᱫᱚ ᱦᱟᱸᱜ᱾ ᱡᱚᱦᱟᱨ ᱜᱮ ᱥᱟᱱᱟᱢ ᱠᱚ ᱤᱧᱟᱹᱜ ᱱᱚᱣᱟ ᱞᱟᱭᱤᱵᱷ ᱨᱮ, ᱟᱞᱮᱭᱟᱜ ᱱᱚᱣᱟ ᱞᱟᱭᱤᱵᱷ ᱨᱮ᱾ ᱟᱨ ᱚᱠᱚᱭ ᱚᱠᱟ ᱠᱷᱚᱱᱟᱜ ᱯᱮ ᱧᱮᱞᱮᱫ ᱛᱟᱵᱚᱱᱟ, ᱫᱟᱭᱟ ᱠᱟᱛᱮ ᱢᱮᱱ ᱛᱟᱵᱚᱱ ᱯᱮ ᱦᱟᱸᱜ᱾ ᱟᱨ ᱪᱮᱫ ᱵᱚᱱ ᱞᱟᱹᱭᱟᱵᱚᱱ, ᱟᱹᱰᱤ ᱨᱚᱯᱚᱲᱟᱵᱚ, ᱛᱷᱩᱛᱤᱭᱟᱵᱚ, ᱜᱟᱞᱢᱟᱨᱟᱜ ᱟᱵᱚ᱾ ᱟᱨ ᱱᱚᱜᱼᱚ ᱱᱚᱝᱠᱟᱱᱟᱜ ᱛᱟᱨᱟᱥᱤᱧ ᱵᱮᱲᱟ ᱱᱚᱝᱠᱟᱱᱟᱜ ᱚᱭᱮᱫᱟᱨ ᱨᱮ ᱥᱮ ᱟᱹᱰᱤ ᱢᱚᱡᱽ ᱥᱟᱞᱟᱜ, ᱟᱹᱰᱤ ᱢᱚᱡᱽ ᱜᱮ ᱵᱩᱡᱷᱟᱹᱜᱼᱟ, ᱟᱹᱰᱤ ᱵᱮᱥ ᱜᱮ ᱵᱩᱡᱷᱟᱹᱜᱼᱟ᱾ ᱪᱮᱫᱟᱜ, ᱪᱮᱫ ᱠᱚ ᱢᱮᱱᱟ, ᱟᱹᱰᱤ ᱢᱚᱡᱽ ᱥᱟᱺᱦᱤᱡ ᱜᱮ ᱵᱩᱡᱷᱟᱹᱜᱼᱟ᱾ ᱟᱨ ᱫᱮᱞᱟ ᱱᱚᱝᱠᱟ ᱜᱮ ᱞᱟᱭᱤᱵᱷ ᱨᱮ ᱡᱚᱭᱮᱱ ᱛᱟᱵᱚᱱ ᱯᱮ ᱟᱨ ᱠᱚᱢᱮᱱᱴ ᱛᱟᱵᱚᱱ ᱯᱮ ᱦᱟᱸᱜ᱾ ᱟᱨ ᱤᱧ ᱯᱮ ᱫᱤᱥᱟᱹᱧ ᱠᱟᱱᱟ ᱥᱮ ᱵᱟᱝ? ᱤᱧ ᱢᱟ ᱧᱩᱛ ᱜᱤᱧ ᱵᱩᱡᱷᱟᱹᱣ ᱮᱫᱟ, ᱢᱮᱫ ᱜᱮ ᱪᱟᱹᱞᱥᱟᱹᱭᱮᱱ ᱛᱤᱧᱟᱹ ᱥᱮ ᱪᱤᱠᱟᱹᱭᱮᱱ ᱛᱤᱧᱟᱹ, ᱚᱠᱟ ᱦᱚᱸ ᱵᱟᱹᱧ ᱴᱷᱤᱠ ᱫᱟᱲᱮᱭᱟᱜ ᱠᱟᱱᱟ᱾ ᱱᱚᱣᱟ ᱦᱚᱸ ᱪᱟᱹᱞᱩ ᱜᱮᱭᱟ ᱛᱚ? ᱴᱷᱤᱠ ᱜᱮᱭᱟ, ᱪᱟᱹᱞᱩ ᱜᱮ ᱛᱟᱵᱚᱱᱟ᱾ ᱟᱹᱰᱤ ᱞᱚᱜᱚᱱ ᱞᱚᱜᱚᱱ ᱠᱚᱢᱮᱱᱴ ᱛᱟᱵᱚᱱ ᱯᱮ ᱫᱮᱞᱟ᱾ ᱦᱚᱸᱜᱼᱚ ᱱᱚᱝᱠᱟᱱᱟᱜ ᱚᱭᱮᱫᱟᱨ ᱫᱚ ᱥᱮ ᱱᱩᱱᱟᱹᱜ ᱵᱮᱥ ᱥᱟᱺᱦᱤᱡ ᱵᱩᱡᱷᱟᱹᱜᱼᱟ ᱥᱮ ᱵᱟᱝ? ᱨᱟᱵᱟᱝ ᱫᱤᱱ ᱨᱮᱭᱟᱜ ᱛᱟᱨᱟᱥᱤᱧ ᱟᱨ ᱥᱤᱛᱩᱝ ᱫᱤᱱ ᱨᱮᱭᱟᱜ ᱛᱟᱨᱟᱥᱤᱧ, ᱱᱚᱣᱟ ᱵᱟᱨᱭᱟ ᱫᱤᱱ ᱨᱮᱭᱟᱜ ᱛᱟᱨᱟᱥᱤᱧ ᱠᱚᱫᱚ ᱢᱟᱱᱮ ᱦᱚᱸᱜᱼᱚ ᱱᱚᱝᱠᱟ ᱵᱟᱹᱭᱦᱟᱹᱲ ᱵᱟᱲᱜᱮ ᱞᱟᱛᱟᱨ ᱫᱷᱟᱨᱮ ᱡᱩᱫᱤᱢ ᱦᱤᱡᱩᱜᱼᱟ, ᱱᱩᱱᱟᱹᱜ ᱢᱚᱡᱽ ᱵᱩᱡᱷᱟᱹᱜᱼᱟ, ᱱᱩᱱᱟᱹᱜ ᱪᱚᱨᱚᱠ ᱵᱩᱡᱷᱟᱹᱜᱼᱟ᱾ ᱪᱮᱫᱟᱜ ᱥᱮ ᱢᱟᱱᱮ ᱦᱟᱞᱠᱟ ᱦᱟᱞᱠᱟ ᱨᱟᱵᱟᱝ ᱛᱟᱦᱮᱱᱟ, ᱟᱨ ᱢᱤᱫ ᱜᱷᱟᱹᱲᱤᱡ ᱪᱤᱞᱤ ᱪᱚ ᱢᱮᱫ ᱛᱮ ᱵᱚᱞᱚ ᱟᱹᱫᱤᱧᱟ, ᱦᱟᱞᱠᱟ ᱦᱟᱞᱠᱟ ᱨᱟᱵᱟᱝ ᱛᱟᱦᱮᱱᱟ, ᱟᱨ ᱢᱤᱫ ᱜᱷᱟᱹᱲᱤᱡ ᱛᱟᱭᱱᱚᱢ ᱠᱷᱟᱱ ᱜᱮ ᱨᱮᱭᱟᱲ ᱟᱹᱰᱤ ᱵᱟᱹᱲᱛᱤ ᱧᱚᱜ ᱦᱤᱡᱩᱜᱼᱟ᱾ ᱚᱱᱟ ᱠᱷᱟᱹᱛᱤᱨ ᱟᱹᱰᱤ ᱢᱚᱡᱽ ᱜᱮ ᱵᱩᱡᱷᱟᱹᱜᱼᱟ ᱱᱤᱭᱟᱹ ᱴᱟᱭᱤᱢ ᱨᱮᱫᱚ᱾ ᱛᱟᱨᱟᱥᱤᱧ ᱤᱧᱟᱹᱜ ᱫᱚ ᱱᱚᱣᱟ ᱠᱚᱨᱮ ᱜᱮ ᱵᱟᱹᱲᱛᱤ ᱥᱚᱢᱚᱭ ᱫᱩᱧ ᱠᱟᱴᱟᱣ ᱵᱟᱲᱟᱭᱟ, ᱦᱚᱸᱜᱼᱚ ᱱᱚᱝᱠᱟ ᱵᱟᱲᱜᱮ ᱞᱟᱛᱟᱨ ᱠᱚᱨᱮ ᱜᱮ᱾ ᱠᱷᱩᱵ ᱵᱷᱟᱜᱮ ᱵᱩᱡᱷᱟᱹᱜᱼᱟ᱾ ᱢᱤᱫ ᱜᱷᱟᱹᱲᱤ ᱛᱟᱭᱱᱚᱢ ᱠᱷᱟᱱ ᱜᱮ ᱨᱮᱭᱟᱲ ᱦᱤᱡᱩᱜᱼᱟ ᱦᱟᱸᱜ ᱠᱷᱟᱡ, ᱟᱹᱰᱤ ᱢᱚᱡᱽ ᱥᱟᱺᱦᱤᱡ ᱜᱮ ᱵᱩᱡᱷᱟᱹᱜᱼᱟ᱾ ᱟᱨ ᱥᱤᱛᱩᱝ ᱫᱤᱱ ᱦᱚᱸ ᱱᱤᱝᱠᱟᱹᱱ ᱥᱚᱢᱚᱭ ᱨᱮᱫᱚ ᱱᱚᱝᱠᱟ ᱵᱟᱲᱜᱮ ᱞᱟᱛᱟᱨ ᱠᱚᱨᱮ ᱜᱮ ᱵᱟᱹᱲᱛᱤᱧ ᱪᱟᱞᱟᱜᱼᱟ᱾ ᱟᱨ ᱪᱚᱠ ᱠᱚ ᱥᱮᱫ ᱡᱩᱫᱤᱧ ᱪᱟᱞᱟᱜ ᱠᱷᱟᱱ ᱫᱚ, ᱢᱟᱱᱮ ᱟᱞᱮ ᱱᱚᱣᱟ ᱪᱚᱠ ᱠᱚ ᱥᱮᱫ ᱡᱩᱫᱤᱧ ᱪᱟᱞᱟᱜ ᱠᱷᱟᱱ ᱫᱚ ᱦᱟᱸᱜ ᱟᱹᱭᱩᱵ ᱠᱟᱛᱮᱫ ᱜᱤᱧ ᱪᱟᱞᱟᱜᱼᱟ᱾ ᱛᱟᱨᱟᱥᱤᱧ ᱵᱮᱲᱟ ᱢᱟ ᱢᱮᱨᱚᱢ ᱠᱚᱜᱮ ᱦᱟᱸᱜ ᱤᱧ ᱜᱩᱯᱤ ᱵᱟᱲᱟ ᱠᱚᱣᱟ᱾ ᱱᱤᱛ ᱦᱚᱸ ᱚᱱᱛᱮ ᱨᱮᱜᱮ ᱢᱮᱨᱚᱢ ᱠᱚᱧ ᱟᱲᱟᱜ ᱵᱟᱲᱟ ᱟᱠᱟᱫ ᱠᱚᱣᱟ, ᱚᱱᱛᱮ ᱨᱮᱜᱮ ᱢᱮᱱᱟᱜ ᱠᱚᱣᱟ ᱠᱚ, ᱟᱹᱛᱤᱧ ᱠᱟᱱᱟ ᱠᱚ᱾ ᱟᱨ ᱟᱯᱮ ᱥᱟᱶ ᱨᱚᱯᱚᱲ ᱞᱟᱹᱜᱤᱫ ᱛᱮ ᱱᱚᱛᱮ ᱨᱮᱫᱚ ᱱᱮᱴᱣᱟᱨᱠ ᱴᱟᱜ ᱟᱹᱰᱤ ᱱᱟᱯᱟᱭ ᱥᱟᱺᱦᱤᱡ ᱮ ᱥᱟᱵᱟᱭ, ᱟᱹᱰᱤ ᱯᱚᱨᱤᱥᱠᱟᱨ ᱥᱟᱺᱦᱤᱡ ᱮ ᱥᱟᱵ ᱠᱷᱟᱹᱛᱤᱨ ᱛᱮ ᱱᱚᱛᱮ ᱨᱮᱜᱮ ᱦᱟᱸᱜ ᱤᱧ ᱦᱤᱡᱩᱜᱼᱟ᱾ ᱟᱨ ᱱᱚᱛᱮ ᱨᱮᱫᱚ ᱦᱟᱸᱜ ᱤᱧ ᱠᱚ ᱴᱷᱤᱠᱟᱹ ᱪᱟᱵᱟ ᱟᱠᱟᱫᱤᱧᱟ ᱠᱚ ᱡᱮ ᱱᱩᱭ ᱫᱚ ᱱᱚᱣᱟ ᱠᱚᱨᱮ ᱜᱮ ᱦᱟᱸᱜ ᱮ ᱛᱟᱦᱮᱱᱟᱭ᱾ ᱡᱟᱦᱟᱸᱭ ᱡᱩᱫᱤ ᱤᱧ ᱠᱚ ᱯᱟᱸᱡᱟᱧ ᱠᱷᱟᱱ ᱫᱚ ᱵᱟᱹᱲᱛᱤ ᱥᱚᱢᱚᱭ ᱫᱚ ᱱᱚᱣᱟ ᱠᱚᱨᱮ ᱜᱮᱠᱚ ᱦᱤᱡᱩᱜᱼᱟ ᱠᱚ, ᱡᱷᱚᱛᱚ ᱠᱚᱜᱮ ᱱᱚᱛᱮ ᱜᱮᱠᱚ ᱦᱤᱡᱩᱜᱼᱟ ᱠᱚ᱾ ᱟᱨ ᱱᱚᱛᱮ ᱨᱮᱫᱚ ᱢᱤᱫ ᱵᱟᱨ ᱦᱚᱲ ᱠᱚᱠᱚ ᱦᱤᱡᱩᱜ ᱥᱮᱱᱚᱜᱼᱟ ᱠᱚ, ᱯᱟᱨᱚᱢᱚᱜᱼᱟ ᱠᱚ, ᱠᱚᱭᱚᱜ ᱵᱟᱲᱟ ᱟᱹᱱᱤᱡ ᱟᱠᱚ, ᱴᱷᱤᱠ ᱜᱮᱭᱟ, ᱚᱥᱩᱵᱤᱫᱷᱟ ᱵᱟᱝ ᱠᱟᱱᱟ᱾ ᱟᱨ ᱡᱷᱚᱛᱚ ᱠᱷᱚᱱᱟᱜ ᱱᱚᱛᱮ ᱨᱮᱫᱚ ᱢᱤᱫᱴᱟᱝ ᱥᱩᱵᱤᱫᱷᱟ ᱢᱮᱱᱟᱜᱼᱟ, ᱪᱮᱫ ᱵᱟᱲᱟᱭᱟᱯᱮ? ᱢᱟᱱᱮ ᱴᱟᱣᱟᱨ ᱨᱮᱭᱟᱜ ᱱᱮᱴᱣᱟᱨᱠ ᱮᱛᱚ ᱯᱚᱨᱤᱥᱠᱟᱨᱮ ᱠᱟᱹᱢᱤᱭᱟᱭ, ᱛᱚ ᱟᱨᱦᱚᱸ ᱵᱷᱤᱰᱤᱭᱳ ᱟᱯᱞᱳᱰ ᱞᱟᱹᱜᱤᱫ ᱛᱮᱫᱚ ᱩᱱᱟᱹᱜ ᱢᱚᱡᱽ ᱥᱟᱺᱦᱤᱡ ᱵᱟᱭ ᱠᱟᱹᱢᱤᱭᱟ, ᱟᱹᱰᱤ ᱫᱮᱨᱤ ᱜᱚᱫᱚᱜᱼᱟ᱾ ᱟᱨ ᱵᱷᱤᱰᱤᱭᱳ ᱟᱯᱞᱳᱰ ᱞᱟᱹᱜᱤᱫ ᱛᱮᱫᱚ ᱦᱟᱸᱜ ᱟᱹᱰᱤ ᱫᱩᱨᱚᱛᱛᱚ ᱜᱮ ᱪᱟᱞᱟᱣ ᱦᱩᱭᱩᱜ ᱛᱤᱧᱟᱹ ᱦᱟᱱᱛᱮ᱾ ᱦᱚᱲᱢᱚ ᱠᱚ ᱨᱟᱹᱯᱩᱫ ᱮᱱ ᱞᱮᱠᱟᱧ ᱵᱩᱡᱷᱟᱹᱣ ᱠᱮᱫᱟ᱾ ᱟᱹᱰᱤ ᱢᱚᱡᱽ ᱥᱟᱺᱦᱤᱡ ᱜᱮ ᱵᱩᱡᱷᱟᱹᱣ ᱜᱚᱫᱚᱜᱼᱟ, ᱢᱚᱡᱽ ᱥᱟᱺᱦᱤᱡ ᱜᱮ ᱵᱩᱡᱷᱟᱹᱣ ᱜᱚᱫᱚᱜᱼᱟ ᱤᱧ ᱞᱟᱹᱭᱫᱟ᱾ ᱟᱱᱥᱤᱠᱥ ᱵᱷᱟᱴᱴᱤ ᱞᱟᱭᱤᱵᱷ, ᱤᱞᱵᱷᱩ, ᱤᱞᱵᱷᱩ, ᱟᱱᱥᱤᱠ ᱵᱷᱟᱴᱴᱤ, ᱤᱵᱷᱩ, ᱤᱞᱵᱷᱩ᱾ जोहार, नमस्ते, गुड इवनिंग ब्रो। बताइए, आप कहाँ से देख रहे हैं हमारा लाइव को? अनसिक्स, हाँ, अनसिक्स भाटी, अनसिक भाटी, नमस्ते हमारी तरफ से हमारा लाइव में जुड़ने के लिए। और लाइक दीजिए, चैनल पे नया तो चैनल को भी सब्सक्राइब कीजिए भाई। ᱟᱨᱦᱚᱸ ᱚᱱᱠᱟᱜᱮ ᱡᱚᱭᱮᱱ ᱛᱟᱵᱚᱱ ᱯᱮ ᱦᱟᱸᱜ᱾ ᱯᱟᱹᱭᱞᱟᱹ ᱠᱚᱢᱮᱱᱴ ᱨᱮ ᱦᱟᱸᱜ ᱢᱮᱱᱟᱭ ᱛᱟᱵᱚᱱᱟ ᱟᱱᱥᱤᱠ ᱵᱷᱟᱴᱴᱤ᱾ ᱟᱨ ᱥᱟᱱᱟᱢ ᱠᱚᱜᱮ ᱤᱧ ᱯᱟᱦᱴᱟ ᱠᱷᱚᱱᱟᱜ ᱥᱟᱹᱜᱩᱱ ᱛᱟᱨᱟᱥᱤᱧ ᱨᱮᱭᱟᱜ ᱡᱚᱦᱟᱨ᱾ ᱟᱨ ᱴᱟᱠᱩ, ᱟᱱᱥᱤᱠ ᱵᱷᱟᱴᱤ ᱴᱟᱠᱩ, ᱴᱟᱠᱩ, ᱦᱤᱢᱟᱝᱥᱩ ᱨᱟᱡᱽᱣᱟᱛ, ᱦᱤᱢᱟᱝᱥᱩ ᱨᱟᱡᱽᱣᱟᱛ, ᱟᱨᱮ ᱦᱟᱴ ᱥᱟᱞᱮ, ᱟᱨᱮ ᱦᱟᱴ ᱥᱟᱞᱮ ᱠᱟ ᱢᱚᱛᱞᱚᱵ ᱠᱤᱥᱠᱳ ᱥᱟᱞᱮ ᱵᱳᱞᱟ? ᱦᱟᱢᱠᱳ ᱵᱷᱤ ᱵᱳᱞ ᱨᱟᱦᱟ ᱦᱟᱭ ᱠᱭᱟ? ᱟᱨᱮ ᱦᱟᱴ ᱥᱟᱞᱮ᱾ ᱦᱤᱢᱟᱝᱥᱩ, ᱫᱩᱥᱨᱤ ᱠᱚᱢᱮᱱᱴ ᱠᱤᱡᱤᱭᱮ᱾ ᱟᱨᱮ ᱦᱟᱴ ᱥᱟᱞᱮ ᱠᱟ ᱢᱚᱛᱞᱚᱵ ᱢᱮᱨᱮ ᱠᱚ, ᱦᱟᱢᱠᱳ ᱵᱷᱤ ᱵᱳᱞ ᱨᱟᱦᱟ ᱦᱟᱭ ᱦᱟᱴ ᱥᱟᱞᱮ? ᱠᱤᱥᱠᱳ ᱵᱳᱞ ᱨᱟᱦᱟ ᱦᱟᱭ? ᱦᱤᱢᱟᱝᱥᱩ ᱨᱟᱡᱽᱣᱟᱛ, ᱨᱟᱡᱽᱣᱟᱛ, ᱦᱤᱢᱟᱝᱥᱩ ᱨᱟᱡᱽᱣᱟᱛ, ᱦᱤᱢᱟᱝᱥᱩ ᱨᱟᱡᱽᱣᱟᱛ, ᱟᱯ ᱦᱮ ᱛᱚ ᱚᱨ ᱠᱚᱢᱮᱱᱴ ᱠᱤᱡᱤᱭᱮ ᱯᱭᱟᱨᱤ ᱵᱷᱟᱭ᱾ ᱟᱨᱮ ᱦᱟᱴ ᱥᱟᱞᱮ ᱵᱟᱛᱟ ᱫᱤᱡᱤᱭᱮ, ᱮᱥᱟ ᱞᱤᱠᱷᱟ ᱦᱮ ᱦᱤᱢᱟᱝᱥᱩ᱾ ᱦᱚᱴᱳ ᱥᱮ ᱵᱳᱞ, ᱦᱚᱴᱳ ᱥᱮ ᱵᱳᱞ ᱨᱟᱦᱟ ᱦᱩᱸ, ᱦᱟᱛᱳ, ᱦᱟᱛᱳ ᱥᱮ ᱵᱳᱞ ᱨᱟᱦᱟ ᱦᱩᱸ᱾ ᱟᱨᱮ ᱦᱟᱛ ᱥᱟᱞᱮ, ᱦᱟᱛᱳ ᱥᱮ ᱵᱳᱞ ᱨᱟᱦᱟ ᱦᱩᱸ᱾ ᱨᱟᱡᱽᱱᱤ, ᱦᱮᱞᱳ ᱵᱷᱟᱭ ᱡᱤ, ᱱᱚᱢᱚᱥᱛᱮ, ᱱᱚᱢᱚᱥᱛᱮ ᱨᱟᱡᱽᱱᱤ᱾ ᱚᱨ ᱦᱟᱛᱳ ᱥᱮ ᱵᱳᱞ ᱨᱟᱦᱟ ᱦᱩᱸ, ᱦᱤᱢᱟᱝᱥᱩ ᱠᱭᱟ ᱠᱚᱢᱮᱱᱴ ᱠᱟᱨ ᱨᱟᱦᱟ ᱦᱟᱭ, ᱢᱮᱨᱮ ᱠᱳ ᱛᱚ ᱯᱟᱛᱟ ᱦᱤ ᱱᱟᱦᱤ ᱪᱟᱞ ᱨᱟᱦᱟ ᱦᱟᱭ ᱵᱷᱟᱭ᱾ ᱚᱨ ᱠᱚᱢᱮᱱᱴ ᱠᱟᱨᱳ ᱦᱤᱢᱟᱝᱥᱩ, ᱟᱪᱪᱷᱤ ᱥᱮ ᱠᱚᱢᱮᱱᱴ ᱠᱟᱨᱳ᱾ ᱯᱮᱦᱞᱮ ᱠᱚᱢᱮᱱᱴ, ᱟᱪᱪᱷᱟ, ᱢᱮᱨᱮ ᱠᱳ ᱵᱩᱨᱟ ᱞᱟᱜᱽ ᱨᱟᱦᱟ ᱛᱷᱟ, ᱦᱟᱴ ᱥᱟᱞᱮ ᱞᱤᱠᱷ ᱫᱤᱭᱟ᱾ ᱟᱨ ᱫᱩᱥᱨᱤ ᱠᱚᱢᱮᱱᱴ ᱵᱷᱤ ᱮᱥᱟ ᱦᱤ ᱵᱳᱞᱟ ᱛᱷᱟ, ᱠᱭᱟ ᱦᱟᱛᱳ ᱥᱮ ᱵᱳᱞ ᱨᱟᱦᱟ ᱦᱟᱭ? ᱨᱟᱡᱽᱱᱤ, ᱦᱮᱞᱳ ᱵᱷᱟᱭ ᱡᱤ, ᱱᱚᱢᱚᱥᱛᱮ ᱨᱟᱡᱽᱱᱤ, ᱟᱯ ᱠᱟᱦᱟᱸ ᱥᱮ ᱵᱷᱟᱭ? ᱦᱟᱢ ᱳᱭᱮᱥᱴ ᱵᱮᱝᱜᱚᱞ, ᱯᱚᱥᱪᱤᱢ ᱢᱤᱫᱽᱱᱟᱯᱩᱨ ᱡᱤᱞᱟ ᱠᱟ, ᱯᱚᱥᱪᱤᱢ ᱢᱤᱫᱽᱱᱟᱯᱩᱨ ᱡᱤᱞᱟ ᱦᱟᱭ, ᱳᱭᱮᱥᱴ ᱵᱮᱝᱜᱚᱞ᱾ ᱚᱨ ᱨᱟᱡᱽᱱᱤ ᱢᱮᱰᱟᱢ, ᱵᱟᱛᱟ ᱫᱤᱡᱤᱭᱮ ᱟᱯ ᱠᱟᱦᱟᱸ ᱥᱮ ᱫᱮᱠᱷ ᱨᱟᱦᱮ ᱦᱮᱸ ᱦᱟᱢᱟᱨᱟ ᱞᱟᱭᱤᱵᱷ ᱠᱳ? ᱨᱟᱡᱽᱱᱤ, like done. Thank you, thank you madam, thank you, like ᱠᱟᱨ ᱫᱤᱭᱟ᱾ ᱚᱨ ᱠᱟᱦᱟᱸ ᱥᱮ ᱫᱮᱠᱷ ᱨᱟᱦᱟ ᱦᱟᱭ ᱦᱟᱢᱟᱨᱟ ᱞᱟᱭᱤᱵᱷ? ᱦᱟᱢᱟᱨᱟ ᱦᱤᱱᱫᱤ ᱤᱛᱱᱟ ᱟᱪᱪᱷᱟ ᱱᱟᱦᱤ ᱦᱟᱭ, और वेस्ट बंगाल ज़्यादातर बंगाली से बात होती है। हिमांशु राजवत, हिमांशु राजवत, खेलेगा फिर फिर, खेलेगा, खेलेगा फिर फिर। क्या कमेंट कर रहा है भाई? मैं राजस्थान से हूँ भाई। Thank you, Rajasthan से आप हमारे लाइव को ज्वाइन करने के लिए हमारे तरफ से बहुत बहुत धन्यवाद देना चाहते हूँ रजनी। और कैसा हो आप बताओ। हमारा हिंदी इतना अच्छा नहीं है और इधर वेस्ट बंगाल पे ज़्यादातर बंगाली से बात होती है। हम तो पूरा गांव एरिया से हूँ, इसलिए हमारा हिंदी इतना अच्छा नहीं हो, इसलिए माफ़ी मांग रहा हूँ। प्लीज़ आप लोग थोड़ी एडजस्ट कर लेना। हम तो पूरा गांव एरिया में रहता हूँ, इसलिए इतना हिंदी बोलने के अच्छा नहीं। कोई बात नहीं है। Thank you, thank you, thank you. और हिमांशु क्या कमेंट कर रहा है? खेलेगा फिर फिर, ओ खेलेगा फ्री फायर? नहीं भाई, हम तो नहीं खेलता हूँ। और SK star vlog MS, हाय, नमस्ते एसके स्टार, कैसा हो? SK star vlog, हम तो फ़िलहाल अभी ठीक हूँ आप लोगों की आशीर्वादों से। और रजनी, आप लोग कैसा हो? मैडम, रजनी मैडम, आप लोग बता दीजिए कैसा हो। और हम पूरा फैमिली, हमारा फैमिली जितना लोग है, सभी आप लोगों से दुआ से अच्छी है और ठीक है। एसके स्टार व्लॉग, कैसा हो भाई? हम तो पूरा फ़िलहाल ठीक हूँ, अभी तो मैं ठीक हूँ जी। ठीक है, ठीक है, ऐसा ही भगवान की दुआ करती हूँ। हम जितना लोग हैं और मेरे, क्या बोलता हूँ, भगवान को प्रार्थना करती हूँ, सभी लोग ऐसा अच्छे रहना चाहिए और आपसे मिलना है। ठीक है भाई। और कल का जो ब्लॉग वीडियो था, हमारा ब्लॉग वीडियो अपलोड किया था, उसी वीडियो पे हमारा मोबाइल नंबर है डिस्क्रिप्शन में। वो मोबाइल नंबर दे दिया हूँ डिस्क्रिप्शन में, कल का वीडियो, ब्लॉग वीडियो पे, शॉर्ट वीडियो पे नहीं है। पहले बोलना तो सीख जाओ तू। ठीक है भाई, हम कोशिश कर रहा है ना, तो सुनने में अच्छा नहीं लग रहा। पहले तो हम बता दिया, हमारा हिंदी अच्छा नहीं है, इसलिए माफ़ी मांग रहा हूँ ना। तो ऐसा क्यों कमेंट कर रहा है भाई? हिमांशु, आप देख लीजिए तो देख लेना। ऐसा भी लोग रहता है क्या? और भी चैनल है भाई, मेरे को पहले बता दिया, हमारा हिंदी इतना अच्छा नहीं है। हम वेस्ट बंगाल से हूँ और हमारा इधर ज़्यादातर बंगाली में बात होती है, हिंदी इतना अच्छा नहीं है। हम तो पूरा गांव एरिया में रहता हूँ। हम जितना सीखा है ना भाई, बहुत मेहनत करके सीखा है, बहुत मेहनत करके, और इतना सीख पाया। और भी कोशिश है हमारा, भगवान की दुआ है, और अच्छी तरह से सीख जाऊँगी, आप लोगों के साथ अच्छी तरह से बात कर पाऊँगी। और ऐसा भी कमेंट करेंगे तो कैसा चलेगा? अरे ठीक है भाई, हिमांशु, आप बता दीजिए ना, हमारा पूरा गांव एरिया है, देख, आप दिखाई नहीं दे रहा है, इधर देख, पूरा खेतों में हम, पूरा उधर भैंस है, देख लीजिए, पूरा खेतों में बैठ गया हूँ। इधर नेटवर्क इतना अच्छा नहीं चलता है हमारा इधर। हम इधर आ गया, नेट भी अच्छा चल रहा है, इधर लाइव भी चालू कर रहा हूँ इसलिए। और इतना आप लोग इतना बैड कमेंट देता है तो हमारा मन को पूरा डिमोटिवेट कर देगा ना। और क्या करूँ, हमारा एरिया भी ऐसा है, वेस्ट बंगाल ज़्यादातर बंगाली में बात होती है, सबसे ज़्यादा बंगाली में बात होती है। हिंदी इतना भी एक भी नहीं चलता है, कोई भी नहीं बात नहीं करता है हिंदी से। और जो बात करता है ना, बंगाली में बात करता है। हम थोड़ी टूटी फूटी हिंदी सीख लिया और आप लोगों के साथ थोड़ी तो समझ, क्या बोलूँ और क्या बोलूँ भाई, ऐसा भी लोग रहता है, मेरे को पता नहीं है। हम कोशिश कर रहा है ना भाई, जितना मेरे को आता है उतना ही बोल रहा हूँ। और पहले भी माफ़ी मांग रहा हूँ, हमारा हिंदी इतना अच्छा नहीं है। और हमारा इधर पूरा गांव एरिया में रहता हूँ, और क्या बोलूँ, पूरा गांव एरिया में रहता हूँ, ज़्यादातर बंगाली में बात होती है। और हमारा लैंग्वेज है संताली। नहीं है नंबर एसके स्टार, जो लॉन्ग व्लॉग पे डिस्क्रिप्शन में है भाई, एसके स्टार नंबर दे दिया हूँ लॉन्ग व्लॉग पे, लॉन्ग व्लॉग पे नंबर दे दिया हूँ कल का वीडियो। भाई, आपके गांव का नाम क्या है? हिमांशु। हमारा गांव का नाम है मांगुर गेड़िया, मांगुर गेड़िया हमारा गांव का नाम है हिमांशु। अच्छी से कमेंट करो भाई, हमको सपोर्ट दीजिए भाई। जितना हमको आता है भाई, उतना ही बोल रहा हूँ। अच्छा नहीं है हमारा हिंदी, और क्या करूँ, हम तो कोशिश कर रहे हैं ना, कोशिश भी गलत है क्या? आप बता दीजिए, हमारा कोशिश करने के गलत है क्या? जितना आता है उतना ही बोल रहा हूँ भाई। बुरा लगा भाई। ᱵᱤᱢᱚᱞ ᱢᱟᱱᱰᱤ, ᱚᱠᱟ ᱰᱤᱥᱴᱨᱤᱠᱴ ᱛᱟᱯᱮ ᱫᱟᱫᱟ? ᱟᱞᱮ ᱫᱚ ᱵᱤᱢᱚᱞ ᱢᱟᱱᱰᱤ, ᱟᱞᱮ ᱫᱚ ᱯᱚᱥᱪᱤᱢ ᱢᱮᱫᱽᱱᱟᱯᱩᱨ, ᱳᱭᱮᱥᱴ ᱵᱮᱝᱜᱚᱞ ᱨᱮᱭᱟᱜ ᱯᱚᱥᱪᱤᱢ ᱢᱮᱫᱽᱱᱟᱯᱩᱨ ᱰᱤᱥᱴᱨᱤᱠᱴ ᱠᱟᱱ ᱛᱟᱞᱮᱭᱟ᱾ ᱟᱨ ᱵᱤᱢᱚᱞ ᱢᱟᱱᱰᱤ ᱦᱟᱸᱜ, ᱚᱠᱟ ᱫᱤᱥᱚᱢ ᱠᱷᱚᱱᱟᱜ ᱮᱢ ᱧᱮᱞᱮᱫ ᱛᱟᱵᱚᱱᱟ, ᱠᱟᱹᱴᱤᱡ ᱵᱟᱲᱟᱭ ᱦᱚᱪᱚ ᱵᱚᱱ ᱢᱮ᱾ ᱟᱨ ᱪᱮᱫ ᱤᱧ ᱢᱮᱱ ᱛᱟᱵᱚᱱᱟ, ᱱᱚᱣᱟ ᱠᱷᱚᱱ ᱢᱟᱲᱟᱝ ᱨᱮ ᱦᱟᱸᱜ ᱡᱟᱦᱟᱸ ᱞᱮᱠᱟ ᱜᱮ ᱦᱤᱱᱫᱤᱧ ᱨᱚᱲᱮᱫ ᱛᱟᱵᱚᱱ ᱛᱟᱦᱮᱸᱫ, ᱟᱹᱲᱤᱥ ᱯᱟᱹᱲᱤᱥ ᱠᱚ ᱢᱮᱱᱮᱫ ᱛᱟᱦᱮᱸᱫ᱾ हिमांशु भाई, आपका नाम क्या है? हमारा नाम है सोना, सोना है हमारा नाम है। ऐसा कमेंट कीजिए ना भाई, और अच्छी तरह से कमेंट कीजिए ना। सोना है हमारा नाम है सोना, और ब्लॉग का नाम भी दे दिया हूँ सोना माला 63। ᱵᱤᱢᱚᱞ ᱢᱟᱱᱰᱤ, ᱚᱠᱟ ᱫᱤᱥᱚᱢ ᱠᱷᱚᱱᱟᱜ ᱮᱢ ᱧᱮᱞᱮᱫ ᱛᱟᱵᱚᱱᱟ ᱦᱟᱸᱜ? ᱠᱳᱞᱠᱟᱛᱟ ᱠᱷᱚᱱ ᱫᱟᱫᱟ᱾ ᱚ, ᱟᱭᱢᱟ ᱥᱟᱨᱦᱟᱣ ᱠᱳᱞᱠᱟᱛᱟ ᱫᱤᱥᱚᱢ ᱠᱷᱚᱱᱟᱜ᱾ ᱟᱞᱮᱭᱟᱜ ᱟᱹᱛᱩ ᱫᱤᱥᱚᱢ ᱨᱮᱱᱟᱜ, ᱪᱮᱫ ᱤᱧ ᱞᱟᱹᱭᱟ, ᱟᱹᱛᱩ ᱫᱤᱥᱚᱢ ᱨᱮᱱᱟᱜ ᱞᱟᱭᱤᱵᱷ ᱨᱮᱢ ᱥᱮᱴᱮᱨ ᱟᱠᱟᱱ ᱛᱟᱵᱚᱱᱟ᱾ ᱱᱚᱰᱮ ᱢᱟ ᱫᱮᱠᱷᱟᱣ ᱛᱮᱱᱟᱜ ᱢᱟ ᱪᱮᱫ ᱦᱚᱸ ᱵᱟᱹᱱᱩᱜᱼᱟ ᱦᱟᱸᱜ, ᱤᱧ ᱥᱩᱢᱩᱝ ᱜᱮ᱾ ᱟᱨ ᱦᱚᱸᱜᱼᱚᱭ ᱛᱟᱭᱱᱚᱢ ᱫᱷᱟᱨᱮ ᱢᱟ ᱯᱩᱨᱟᱹ ᱵᱟᱹᱫᱽ ᱵᱟᱹᱭᱦᱟᱹᱲ ᱨᱮ ᱢᱮᱱᱟᱧ ᱛᱟᱵᱚᱱᱟᱧ, ᱫᱩᱲᱩᱵ ᱟᱠᱟᱱᱟ ᱦᱟᱸᱜ᱾ ᱱᱚᱣᱟ ᱠᱚᱨᱮ ᱢᱟ, ᱚᱲᱟᱜ ᱥᱮᱫ ᱨᱮᱢᱟ ᱡᱩᱫᱤᱭᱳ ᱚᱲᱟᱜ ᱦᱚᱲ ᱥᱟᱞᱟᱜ ᱦᱚᱸ ᱫᱮᱠᱷᱟᱣ ᱜᱟᱱ ᱠᱚᱜᱼᱟ, ᱚᱱᱟ ᱠᱚᱨᱮ ᱢᱟ ᱱᱮᱴᱣᱟᱨᱠ ᱠᱟᱹᱴᱤᱡ ᱦᱚᱸ ᱵᱟᱭ ᱥᱟᱯᱟᱭ᱾ ᱚᱱᱟ ᱠᱟᱨᱚᱱ ᱛᱮ ᱦᱚᱸᱜᱼᱚᱭ ᱮᱠᱫᱚᱢ ᱵᱟᱲᱜᱮ ᱞᱟᱛᱟᱨ ᱥᱮᱫ ᱨᱤᱧ ᱦᱮᱡ ᱟᱠᱟᱱᱟ᱾ ᱟᱨ ᱟᱹᱛᱩ ᱫᱤᱥᱚᱢ ᱛᱟᱯᱮ ᱫᱚ ᱚᱠᱟᱨᱮ ᱵᱤᱢᱚᱞ ᱢᱟᱱᱰᱤ? ᱟᱨ ᱦᱤᱱᱫᱤ ᱨᱚᱲ ᱫᱚᱢᱮ ᱵᱟᱹᱧ ᱵᱟᱲᱟᱭᱟ, ᱦᱤᱱᱫᱤ ᱚᱱᱟᱜᱤᱧ ᱞᱟᱹᱭᱟᱠᱚ ᱠᱟᱱ ᱛᱟᱦᱮᱸᱫ, ᱦᱤᱱᱫᱤ ᱨᱚᱲ ᱡᱟᱦᱟᱸ ᱞᱮᱠᱟ ᱜᱤᱧ ᱥᱮᱬᱟ ᱟᱠᱟᱫᱟ ᱚᱱᱠᱟ ᱜᱮ ᱟᱸᱡᱚᱢ ᱛᱟᱵᱚᱱ ᱯᱮ ᱥᱮ, ᱟᱨ ᱤᱧ ᱵᱩᱡᱷᱟᱹᱣ ᱦᱚᱪᱚ ᱯᱮᱭᱟ, ᱡᱟᱦᱟᱸ ᱯᱨᱚᱠᱟᱨ ᱛᱮ ᱦᱚᱸᱧ ᱵᱩᱡᱷᱟᱹᱣ ᱦᱚᱪᱚ ᱯᱮᱭᱟ᱾ ᱟᱨ ᱩᱱᱠᱩ ᱢᱟ ᱟᱹᱲᱤᱥ ᱯᱟᱹᱲᱤᱥ ᱠᱚ ᱠᱚᱢᱮᱱᱴᱮᱫ ᱛᱟᱦᱮᱸᱫ, ᱞᱟᱹᱭᱫᱟᱭ, "ᱦᱤᱱᱫᱤ ᱵᱷᱟᱜᱮ ᱡᱩᱛ ᱵᱟᱢ ᱵᱟᱲᱟᱭᱟ, ᱪᱮᱫᱟᱜ ᱮᱢ ᱨᱚᱲ ᱠᱟᱱᱟ?" ᱚ, ᱟᱹᱛᱩ ᱫᱤᱥᱚᱢ ᱫᱚ ᱦᱩᱭᱩᱜ ᱠᱟᱱᱟ ᱯᱩᱨᱩᱞᱤᱭᱟᱹ, ᱟᱵᱚ ᱳᱭᱮᱥᱴ ᱵᱮᱝᱜᱚᱞ ᱨᱮᱜᱮ ᱦᱟᱸᱜ᱾ ᱴᱷᱤᱠ ᱜᱮᱭᱟ, ᱟᱹᱰᱤ ᱱᱟᱯᱟᱭ, ᱟᱭᱢᱟ ᱥᱟᱨᱦᱟᱣ᱾ ᱜᱟᱰᱟ ᱟᱲᱮ ᱫᱟᱫᱟ, ᱟᱢᱟᱜ ᱟᱭᱢᱟ ᱟᱭᱢᱟ ᱡᱚᱦᱟᱨ ᱵᱚᱭᱦᱟ, ᱪᱮᱫ ᱞᱮᱠᱟ ᱢᱮᱱᱟᱢ ᱯᱮᱭᱟ? ᱵᱞᱚᱜ ᱥᱳᱱᱟᱢᱟᱞᱟ ᱞᱟᱭᱤᱵᱷ ᱨᱮ᱾ ᱚ, ᱟᱹᱰᱤ ᱱᱟᱯᱟᱭ, ᱟᱭᱢᱟ ᱟᱭᱢᱟ ᱥᱟᱨᱦᱟᱣ ᱤᱧ ᱯᱟᱦᱴᱟ ᱠᱷᱚᱱᱟᱜ ᱦᱚᱸ, ᱟᱞᱮ ᱯᱟᱦᱴᱟ ᱠᱷᱚᱱᱟᱜ ᱦᱚᱸ, ᱜᱟᱰᱟ ᱟᱲᱮ ᱫᱟᱫᱟ᱾ ᱟᱨ ᱟᱹᱰᱤ ᱱᱟᱯᱟᱭ ᱜᱮᱭᱟᱞᱮ ᱦᱟᱸᱜ ᱟᱯᱮ ᱠᱚᱣᱟᱜ ᱟᱥᱤᱨᱵᱟᱫᱽ ᱛᱮ, ᱵᱚᱸᱜᱟ ᱵᱩᱨᱩ ᱠᱚᱣᱟᱜ ᱟᱥᱤᱨᱵᱟᱫᱽ ᱛᱮ, ᱟᱨ ᱱᱚᱝᱠᱟ ᱜᱮ ᱱᱟᱯᱟᱭ ᱵᱚ ᱛᱟᱦᱮᱱ ᱢᱟ᱾ SK Star, नहीं दादा, अच्छा चेक कर लेता हूँ बाद में। कल नंबर तो दे दिया हूँ डिस्क्रिप्शन में। ᱞᱟᱭᱤᱵᱷ ᱨᱮ ᱞᱟᱭᱤᱠ, ᱟᱪᱪᱷᱟ, ᱟᱭᱢᱟ ᱥᱟᱨᱦᱟᱣ ᱞᱟᱭᱤᱠ ᱞᱟᱹᱜᱤᱫ ᱛᱮ᱾ ᱟᱨ ᱫᱟᱠᱟ ᱠᱚᱧ ᱞᱟᱹᱭᱮᱫ ᱛᱟᱦᱮᱸᱫ, ᱪᱮᱫ ᱠᱚᱪᱚ ᱦᱟᱸᱜ ᱤᱧ ᱞᱟᱹᱭᱮᱫᱟ᱾ ᱟᱨ ᱦᱤᱢᱟᱝᱥᱩ ᱨᱟᱡᱽᱣᱟᱛ ᱵᱤ, ᱴᱷᱤᱠ ᱦᱮ᱾ ᱟᱨ ᱪᱮᱫ ᱞᱮᱠᱟ ᱢᱮᱱᱟᱢ ᱛᱟᱵᱚᱱᱟ ᱦᱟᱸᱜ? ᱫᱚᱦᱲᱟ ᱛᱮ ᱟᱨᱦᱚᱸᱧ ᱠᱩᱞᱤ ᱞᱮᱢ ᱜᱮ ᱜᱟᱰᱟ ᱟᱲᱮ ᱫᱟᱫᱟ ᱦᱟᱸᱜ᱾ ᱟᱞᱮ ᱫᱚ ᱱᱟᱯᱟᱭ ᱜᱮᱭᱟᱞᱮ, ᱥᱟᱱᱟᱢ ᱦᱚᱲ ᱡᱚᱛᱚ ᱜᱩᱞᱟᱹ ᱟᱞᱮ ᱯᱷᱮᱢᱮᱞᱤ ᱨᱮ ᱢᱮᱱᱟᱜ ᱠᱚᱣᱟ, ᱥᱟᱱᱟᱢ ᱠᱚᱜᱮ ᱦᱟᱸᱜ ᱱᱟᱯᱟᱭ ᱜᱮᱭᱟᱞᱮ᱾ ᱟᱨ ᱦᱚᱸᱜᱼᱚᱭ ᱞᱟᱭᱤᱵᱷ ᱤᱧ ᱪᱟᱹᱞᱩ ᱟᱠᱟᱫ ᱛᱟᱵᱚᱱᱟ, ᱵᱷᱤᱰᱤᱭᱳ ᱠᱚ ᱠᱟᱹᱴᱤᱡ ᱤᱧ ᱮᱰᱤᱴᱤᱝ ᱠᱮᱫ ᱛᱮ ᱦᱟᱸᱜ᱾ ᱵᱚᱞᱵᱤᱨ ᱠᱚ ᱢᱟᱯ ᱠᱟᱨ ᱫᱮᱱᱟ᱾ ᱢᱚᱡᱽ ᱜᱤᱭᱟᱹᱧ ᱤᱧ ᱫᱚ ᱵᱚᱭᱦᱟ᱾ ᱟᱪᱪᱷᱟ, ᱟᱹᱰᱤ ᱟᱭᱢᱟ ᱥᱟᱨᱦᱟᱣ, ᱢᱚᱡᱽ ᱜᱮᱭᱟᱢ᱾ ᱟᱨ ᱱᱤᱝᱠᱟᱹ ᱜᱮ ᱢᱚᱡᱽ ᱵᱚ ᱛᱟᱦᱮᱱᱟ ᱟᱨ ᱟᱹᱰᱤ ᱵᱮᱥ ᱪᱮᱦᱨᱟ ᱵᱚ ᱨᱚᱯᱚᱲᱟ, ᱟᱹᱰᱤ ᱢᱚᱡᱽ ᱥᱟᱞᱟᱜ ᱵᱚ ᱨᱚᱯᱚᱲᱟ᱾ ᱟᱹᱰᱤ ᱢᱚᱡᱟ ᱟᱹᱭᱠᱟᱹᱜ ᱠᱟᱱ ᱛᱟᱦᱮᱸᱫ ᱮᱱᱟᱝᱟᱜ ᱞᱟᱭᱤᱵᱷ ᱨᱮᱦᱚᱸ, ᱮᱥᱴᱤ ᱫᱟ ᱛᱟᱹᱠᱤᱱᱟᱜ ᱞᱟᱭᱤᱵᱷ ᱨᱮᱦᱚᱸ ᱟᱹᱰᱤ ᱢᱚᱡᱟ ᱥᱟᱺᱦᱤᱡ ᱟᱹᱭᱠᱟᱹᱜ ᱠᱟᱱ ᱛᱟᱦᱮᱸᱫ, ᱟᱹᱰᱤ ᱵᱮᱥ ᱵᱩᱡᱷᱟᱹᱜ ᱠᱟᱱ ᱛᱟᱦᱮᱸᱫ᱾ ᱥᱟᱹᱨᱤ ᱫᱚ ᱥᱟᱹᱨᱤ ᱜᱮ ᱢᱤᱫᱴᱟᱝ ᱡᱤᱱᱤᱥ ᱟᱹᱰᱤ ᱫᱤᱥᱟᱹ ᱠᱟᱛᱮ ᱤᱧ ᱧᱮᱞ ᱠᱟᱫᱟ, ᱢᱚᱱᱮ ᱵᱟᱹᱲᱤᱡ ᱜᱚᱫᱚᱜ ᱨᱮᱦᱚᱸ ᱞᱟᱭᱤᱵᱷ ᱡᱚᱠᱷᱚᱱ ᱜᱮᱵᱚ ᱦᱤᱡᱩᱜᱼᱟ, ᱟᱵᱚ ᱡᱚᱛᱚ ᱜᱩᱞᱟᱹ ᱢᱮᱱᱟᱜ ᱵᱚᱱᱟ ᱦᱟᱸᱜ, ᱟᱹᱰᱤ ᱯᱷᱟᱱᱤ ᱛᱟᱹᱨᱤᱠᱟ ᱛᱮᱵᱚ ᱠᱚᱢᱮᱱᱴᱟ ᱥᱮ, ᱮᱛᱚ ᱢᱟᱡᱟ ᱟᱹᱭᱠᱟᱹᱜᱼᱟ, ᱮᱠᱞᱟ ᱮᱠᱞᱟ ᱛᱟᱦᱮᱸ ᱠᱟᱛᱮ ᱦᱚᱸ ᱞᱟᱸᱫᱟ ᱜᱮ ᱵᱟᱝ ᱟᱴᱠᱟᱣ ᱛᱟᱦᱮᱱᱟ᱾ ᱢᱟᱱᱮ ᱱᱩᱱᱟᱹᱜ ᱵᱮᱥ ᱥᱟᱺᱦᱤᱡ ᱵᱩᱡᱷᱟᱹᱜᱼᱟ ᱥᱮ ᱵᱟᱝ, ᱟᱹᱰᱤ ᱢᱚᱡᱟ ᱟᱹᱭᱠᱟᱹᱜᱼᱟ᱾ ᱱᱟᱱᱟ ᱦᱩᱱᱟᱹᱨ ᱪᱤᱱᱛᱟᱹ ᱢᱟ ᱛᱟᱦᱮᱱ ᱜᱮ, ᱮᱱᱛᱮ ᱨᱮᱦᱚᱸ ᱡᱮ ᱢᱤᱫ ᱜᱷᱟᱹᱲᱤ ᱟᱫᱷ ᱜᱷᱚᱱᱴᱟ ᱠᱤ 1 ᱜᱷᱚᱱᱴᱟ ᱞᱮᱠᱟ ᱵᱚ ᱛᱟᱦᱮᱱᱟ, ᱢᱟᱱᱮ ᱮᱛᱚ ᱯᱷᱟᱱᱤ ᱛᱟᱹᱨᱤᱠᱟ ᱛᱮ ᱢᱤᱫᱴᱟᱝ ᱡᱷᱚᱛᱚ ᱦᱚᱲ ᱮᱛᱚ ᱪᱮᱦᱨᱟ ᱵᱚ, ᱢᱟᱱᱮ ᱪᱮᱫ ᱤᱧ ᱞᱟᱹᱭᱟ, ᱦᱟᱱᱮ ᱢᱟᱱᱮ ᱮᱛᱚ ᱡᱩᱛ ᱵᱚ ᱜᱟᱱᱫᱟ, ᱢᱟᱱᱮ ᱮᱛᱚ ᱢᱟᱡᱟ ᱟᱹᱭᱠᱟᱹᱜ ᱠᱟᱱᱟ ᱥᱮ ᱵᱟᱝ, ᱢᱟᱱᱮ ᱡᱟᱦᱟᱸ ᱫᱚ ᱞᱟᱹᱭ ᱛᱮᱦᱚᱸ ᱵᱟᱹᱧ ᱯᱩᱨᱟᱹᱣ ᱫᱟᱲᱮᱭᱟᱜ ᱠᱟᱱᱟ᱾ ᱦᱮᱸ, ᱦᱮᱸ, ᱴᱷᱤᱠ ᱜᱮᱭᱟ, ᱴᱷᱤᱠ ᱜᱮᱭᱟ᱾ ᱦᱚᱸᱜᱼᱚ ᱱᱚᱝᱠᱟ ᱟᱹᱰᱤ ᱵᱮᱥ ᱵᱩᱡᱷᱟᱹᱜᱼᱟ᱾ ᱡᱮᱫᱤᱱ ᱠᱷᱚᱱᱟᱜ ᱩᱱᱠᱤᱱᱟᱜ ᱞᱟᱭᱤᱵᱷ ᱨᱮ ᱡᱚᱭᱮᱱ ᱦᱩᱭ ᱠᱟᱱᱟ, ᱢᱟᱲᱟᱝ ᱢᱟ ᱟᱞᱟᱝ ᱫᱚᱞᱟᱝ ᱛᱟᱦᱮᱸ ᱠᱟᱱ ᱛᱟᱦᱮᱸᱫ ᱦᱟᱹᱱᱤ ᱤᱭᱟᱹᱣᱟᱜ ᱨᱮ᱾ हिमांशु भैया, अच्छी तरीके से कमेंट कीजिए ना भाई, हिमांशु। ᱢᱟᱲᱟᱝ ᱫᱚ ᱦᱟᱸᱜ ᱢᱤᱱᱤ ᱡᱟᱶᱟᱭ ᱵᱞᱚᱜ ᱨᱮ ᱛᱟᱦᱮᱸ ᱦᱩᱭ ᱞᱮᱱ ᱛᱟᱦᱮᱸᱫ, ᱞᱟᱭᱤᱵᱷ ᱨᱮ ᱥᱮᱴᱮᱨ ᱠᱚᱜ᱾ ᱱᱮᱛᱟᱨ ᱢᱟ ᱩᱱᱤ ᱵᱷᱤᱰᱤᱭᱳ ᱠᱚᱨᱮ ᱦᱚᱸ, ᱟᱵᱚᱣᱟᱜ ᱵᱷᱤᱰᱤᱭᱳ ᱠᱚᱨᱮ ᱢᱟ ᱵᱟᱹᱧ ᱧᱮᱞᱮᱫ ᱛᱟᱭᱟ ᱠᱚᱢᱮᱱᱴ ᱜᱮ, ᱚᱠᱚᱭᱟᱜ ᱵᱷᱤᱰᱤᱭᱳ ᱠᱚᱨᱮ ᱦᱚᱸ ᱵᱟᱭ ᱠᱚᱢᱮᱱᱴ ᱵᱟᱲᱟᱭᱮᱫᱟᱭ᱾ ᱟᱨ ᱪᱮᱫ ᱮᱢ ᱞᱟᱹᱭᱟ, ᱪᱮᱫᱠᱟ ᱟᱫᱚ, ᱤᱧ ᱫᱚ ᱟᱫᱚ ᱞᱟᱹᱭ ᱛᱮᱱᱟᱜ ᱢᱟ ᱪᱮᱫ ᱦᱚᱸ ᱵᱟᱝ ᱛᱟᱦᱮᱱ ᱠᱟᱱ ᱛᱤᱧᱟᱹ᱾ हिमांशु भाई, आप अच्छी तरीके से कमेंट कीजिए ना। हिमांशु, हेलो भाई, मुझको माफ़ कर देना, मैंने थोड़ा गलत बोल दिया भाई, मैंने तुमसे थोड़ा गलत बोल दिया था। ठीक है भाई, आप, क्या बोलूँ, हिमांशु भाई, आप, ᱪᱮᱫ ᱤᱧ ᱢᱮᱛᱟᱭᱟ, तू समझ ले लिया आपका गलती, यही बड़ी बात है भाई, यही बड़ी बात है। तू समझ ले लिया अपनी गलती, यही सुधरना चाहती है। सभी लोगों को अपना गलती खुद जो आदमी मान लेता है ना, उसी ᱵᱟᱭ ᱠᱚᱢᱮᱱᱴ ᱵᱟᱲᱟᱭ᱾ ᱱᱮᱛᱟᱨ ᱫᱚ ᱡᱷᱚᱛᱚ ᱦᱚᱲ ᱜᱮᱠᱚ ᱠᱚᱭᱮᱠ ᱵᱷᱤᱰᱤᱭᱳ ᱨᱮᱜᱮ, ᱵᱟᱭ ᱠᱚᱢᱮᱱᱴ ᱵᱟᱲᱟᱭ ᱱᱮᱛᱟᱨ ᱫᱚ ᱡᱷᱚᱛᱚ ᱦᱚᱲ ᱠᱚᱣᱟᱜ ᱵᱷᱤᱰᱤᱭᱳ ᱨᱮᱜᱮ᱾ ᱮᱠᱫᱚᱢ ᱤᱧ ᱫᱚ ᱡᱷᱚᱛᱚ ᱦᱚᱲᱟᱜ, ᱟᱵᱚ ᱛᱤᱱᱟᱹᱜ ᱜᱟᱱ ᱵᱚ ᱧᱟᱯᱟᱢ ᱮᱱᱟ, ᱵᱟᱹᱲᱛᱤ ᱠᱟᱭᱛᱮ ᱡᱮᱦᱮᱛᱩ ᱟᱢᱟᱜ ᱟᱨ ᱤᱧᱟᱹᱜ ᱫᱚ ᱦᱟᱸᱜ ᱵᱮᱥ ᱴᱷᱤᱠ ᱜᱮ ᱪᱤᱱᱦᱟᱹᱣ ᱠᱮᱞᱟᱝᱟᱭ᱾ ᱟᱫᱚ ᱟᱢᱟᱜ ᱵᱷᱤᱰᱤᱭᱳ ᱨᱮᱦᱚᱸ ᱡᱷᱚᱛᱚ ᱨᱮᱜᱮᱧ ᱧᱮᱞᱟ ᱦᱟᱸᱜ, ᱤᱧ ᱞᱟᱹᱭ ᱫᱮᱠᱷᱤ ᱩᱱᱤᱭᱟᱜ ᱠᱚᱢᱮᱱᱴ ᱠᱚ ᱦᱤᱡᱩᱜ ᱠᱟᱱᱟ ᱥᱮ ᱵᱟᱝ᱾ ᱥᱟᱹᱨᱤ ᱩᱛᱟᱹᱨ ᱜᱮ ᱤᱧᱟᱹᱜ ᱵᱷᱤᱰᱤᱭᱳ ᱨᱮᱢᱟ ᱢᱤᱫᱴᱟᱝ ᱦᱚᱸ ᱠᱚᱢᱮᱱᱴ ᱵᱟᱹᱱᱩᱜ ᱛᱟᱭᱟ, ᱟᱢᱟᱜ ᱵᱷᱤᱰᱤᱭᱳ ᱨᱮᱦᱚᱸ ᱢᱤᱫᱴᱟᱝ ᱦᱚᱸ ᱠᱚᱢᱮᱱᱴ ᱵᱟᱹᱱᱩᱜ ᱛᱟᱭᱟ᱾ भाई तुम लाइक करता हूँ। ठीक है भाई, ठीक है, thank you. ᱟᱨ ᱵᱟᱹᱲᱛᱤ ᱠᱟᱭᱛᱮ ᱟᱞᱟᱝ ᱫᱚ ᱦᱟᱸᱜ ᱮ ᱪᱤᱱᱦᱟᱹᱣ ᱞᱟᱝ ᱜᱮᱭᱟ, ᱡᱮᱦᱮᱛᱩ ᱯᱳᱭᱞᱳ ᱠᱷᱚᱱᱟᱜ ᱛᱟᱦᱮᱸ ᱦᱩᱭ ᱞᱮᱱᱟ, ᱵᱷᱟᱜᱮ ᱵᱷᱟᱵᱽ ᱛᱮᱜᱮ ᱦᱟᱸᱜ ᱱᱚᱣᱟ ᱪᱮᱱᱮᱞ ᱧᱩᱛᱩᱢ ᱫᱚ ᱵᱮᱥ ᱪᱮᱦᱨᱟ ᱜᱮ ᱴᱷᱤᱠᱟᱹ ᱜᱮ ᱛᱟᱦᱮᱸᱫ᱾ ᱟᱫᱚ ᱵᱟᱭ ᱠᱚᱢᱮᱱᱟ, ᱟᱫᱚ ᱪᱮᱫ ᱮᱢ ᱞᱟᱹᱭᱟ ᱢᱟᱥᱮ ᱞᱟᱹᱭ ᱢᱮ, ᱞᱟᱹᱭ ᱛᱮᱱᱟᱜ ᱢᱟ ᱵᱟᱹᱱᱩᱜᱼᱟ᱾ ᱠᱚᱢᱮᱱᱴ ᱫᱚ ᱫᱚᱨᱠᱟᱨ ᱛᱟᱦᱮᱸ ᱠᱟᱱ ᱛᱟᱭᱟ, ᱡᱮᱦᱮᱛᱩ ᱯᱨᱚᱛᱛᱮᱠᱴᱤ ᱞᱟᱭᱤᱵᱷ ᱨᱮᱜᱮ ᱮᱴᱮᱢ ᱛᱟᱦᱮᱸ ᱦᱩᱭ ᱞᱮᱱᱟ, ᱛᱟᱨᱯᱚᱨ ᱵᱷᱤᱰᱤᱭᱳ ᱠᱚᱦᱚᱸ ᱧᱮᱞ ᱵᱟᱲᱟ ᱦᱩᱭ ᱞᱮᱱ ᱛᱟᱦᱮᱸᱫ᱾ ᱟᱫᱚ ᱪᱮᱫ ᱮᱢ ᱞᱟᱹᱭᱟ, ᱞᱟᱹᱭ ᱛᱮᱱᱟᱜ ᱢᱟ ᱪᱮᱫ ᱦᱚᱸ ᱵᱟᱹᱱᱩᱜ᱾ ᱟᱫᱚ ᱯᱟᱞᱮ ᱴᱟᱠᱟ ᱯᱚᱭᱥᱟ ᱠᱚ ᱵᱷᱤᱰᱤᱭᱳ ᱤᱭᱩᱴᱩᱵᱽ ᱠᱷᱚᱱᱟᱜ ᱮ ᱧᱟᱢ ᱠᱮᱫ ᱛᱮ ᱦᱤᱲᱤᱧ ᱮᱢᱟᱱ ᱠᱮᱫ ᱵᱚᱱᱟᱭ ᱥᱮ ᱪᱤᱠᱟᱹ ᱠᱮᱫ ᱵᱚᱱᱟᱭ, ᱚᱱᱟᱜᱮ ᱵᱟᱹᱧ ᱵᱟᱲᱟᱭ ᱫᱟᱲᱮᱭᱟᱜ ᱠᱟᱱᱟ᱾ हिमांशु भाई, ठीक है, ठीक है, लाइक कर दिया। तो कोई किसी से गलत नहीं कमेंट करना चाहिए भाई। ᱤᱧ ᱫᱚ ᱟᱭᱟᱜ ᱵᱷᱤᱰᱤᱭᱳ ᱨᱮᱱ ᱠᱚᱢᱮᱱᱴ ᱟᱨ ᱞᱟᱭᱤᱠ ᱦᱚᱸ᱾ ᱦᱮᱸ, ᱟᱢ, ᱤᱧ ᱦᱚᱸᱧ ᱞᱟᱭᱤᱠ ᱛᱟᱭᱟ, ᱠᱚᱢᱮᱱᱴ ᱵᱟᱲᱟᱭ ᱛᱟᱭ ᱜᱤᱭᱟᱹᱧ, ᱟᱫᱚᱧ ᱧᱮᱞ ᱛᱟᱭ ᱜᱮᱭᱟ᱾ ᱫᱮᱠᱷᱤ ᱠᱚᱢᱮᱱᱴ ᱞᱮᱠᱷᱟᱱ ᱟᱡ ᱡᱩᱫᱤ ᱟᱞᱟᱝᱟᱜ, ᱡᱮᱢᱚᱱ ᱟᱞᱟᱝᱟᱜ ᱵᱷᱤᱰᱤᱭᱳ ᱠᱚᱨᱮ ᱡᱩᱫᱤ ᱠᱚᱢᱮᱱᱴ ᱠᱮᱭᱟ ᱥᱮ, ᱠᱟᱹᱴᱤᱡ ᱵᱮᱥ ᱵᱩᱡᱷᱟᱹᱣ ᱠᱚᱜᱼᱟ᱾ ᱵᱤᱢᱚᱞ ᱢᱟᱱᱰᱤ, ᱦᱳᱲᱳ ᱠᱚᱫᱚ ᱯᱮ ᱵᱟᱜᱟᱣ ᱠᱮᱫᱟ ᱯᱮ? ᱦᱮᱸ, ᱵᱟᱜᱟᱣ ᱠᱮᱫᱟ᱾ ᱦᱮᱸ, ᱦᱳᱲᱳ ᱠᱚᱫᱚ ᱥᱟᱱᱟᱢᱟᱜ ᱜᱮᱞᱮ ᱥᱟᱢᱴᱟᱣ ᱪᱟᱵᱟ ᱟᱠᱟᱫᱟ ᱦᱟᱸᱜ ᱠᱤᱪᱷᱩ ᱫᱤᱱ ᱞᱟᱦᱟᱨᱮ᱾ ᱠᱚᱴᱟ ᱫᱤᱱ ᱞᱟᱦᱟ ᱨᱮᱜᱮ ᱟᱹᱰᱤ ᱡᱳᱨᱳᱥᱳᱨᱳ ᱜᱮ ᱦᱟᱸᱜ ᱫᱚᱢᱮ ᱡᱟᱹᱥᱛᱤ ᱧᱚᱜ ᱠᱟᱹᱢᱤ ᱠᱟᱛᱮᱫ ᱜᱮ ᱦᱟᱸᱜ ᱥᱟᱢᱴᱟᱣ ᱦᱩᱭ ᱟᱠᱟᱱᱟ᱾ ᱦᱤᱢᱟᱝᱥᱩ ᱨᱟᱡᱽᱯᱩᱛ, thank you, thank you. और ऐसा नहीं कमेंट करना चाहिए भाई, कोई किसी पे लाइव पे आएगा तो कुछ गलत कमेंट नहीं कीजिए, बुरा लगेगा। ᱤᱧ ᱫᱚ ᱟᱭᱟᱜ ᱵᱷᱤᱰᱤᱭᱳ ᱨᱮ, ᱦᱮᱸ, ᱠᱚᱢᱮᱱᱴ ᱞᱮᱠᱷᱟᱱᱮ ᱵᱷᱟᱜᱮ ᱠᱚᱜᱼᱟ, ᱟᱹᱰᱤ ᱢᱚᱡᱽ ᱵᱩᱡᱷᱟᱹᱣ ᱠᱚᱜᱼᱟ᱾ ᱵᱟᱝ, ᱩᱱᱤ ᱦᱚᱸᱭ ᱠᱚᱢᱮᱱᱴ ᱵᱚᱱᱟᱭ, ᱱᱚᱝᱠᱟ ᱠᱟᱹᱴᱤᱡ ᱵᱮᱥ ᱵᱩᱡᱷᱟᱹᱣ ᱠᱚᱜᱼᱟ᱾ ᱢᱤᱫᱴᱟᱝ ᱠᱚᱢᱮᱱᱴ ᱜᱮ ᱟᱭᱟᱜ ᱫᱚ ᱢᱤᱫᱴᱟᱝ ᱟᱹᱰᱤ ᱱᱟᱯᱟᱭ ᱵᱩᱡᱷᱟᱹᱣ ᱠᱚᱜᱼᱟ᱾ ᱟᱫᱚ ᱵᱟᱭ ᱠᱚᱢᱮᱱᱴ ᱠᱷᱟᱱ ᱫᱚ ᱚᱸᱰᱮ ᱪᱮᱫ ᱪᱤᱠᱟᱹ ᱛᱮᱱᱟᱜ ᱦᱚᱸ ᱵᱟᱹᱱᱩᱜᱼᱟ᱾ ᱟᱨ ᱢᱟᱲᱟᱝ ᱢᱟ ᱡᱚᱠᱷᱚᱱ ᱯᱳᱭᱞᱳ ᱯᱳᱭᱞᱳ ᱞᱟᱭᱤᱵᱷ ᱵᱟᱲᱟ ᱦᱩᱭ ᱠᱚᱜᱼᱟ, ᱥᱮᱴᱮᱨ ᱵᱟᱲᱟ ᱠᱚᱜ ᱛᱟᱦᱮᱸᱫ, ᱱᱮᱛᱟᱨ ᱢᱟ ᱮᱠᱟᱞ ᱜᱮ ᱵᱟᱭ ᱥᱮᱴᱮᱨᱚᱜ ᱠᱟᱱᱟ᱾ TH lottery ᱮᱰᱤᱴᱚᱨ, ᱜᱚᱞᱚᱛ ᱠᱚᱢᱮᱱᱴ᱾ TC lottery ᱮᱰᱤᱴᱚᱨ, ᱜᱚᱞᱚᱛ ᱠᱚᱢᱮᱱᱴ᱾ ᱪᱮᱫ ᱢᱮᱛᱟ ᱠᱚᱣᱟ ᱞᱟᱹᱭ ᱢᱮᱥᱮ ᱱᱩᱠᱩ? ᱩᱱᱤ ᱠᱤᱪᱷᱩ ᱠᱷᱚᱱ ᱢᱟᱲᱟᱝ ᱨᱮ ᱩᱞᱴᱟᱹ ᱯᱟᱞᱴᱟᱭ ᱠᱚᱢᱮᱱᱴ ᱮᱫ ᱛᱟᱦᱮᱸᱫ, ᱚᱱᱟᱜᱤᱧ ᱢᱮᱛᱟ ᱫᱮᱭᱟ᱾ ᱯᱷᱮᱨ ᱟᱭᱟᱜ ᱜᱟᱹᱞᱛᱤ ᱥᱩᱫᱷᱟᱹᱨ ᱠᱮᱫ ᱛᱟᱭᱟᱭ, ᱵᱩᱡᱽ ᱧᱟᱢ ᱠᱮᱫᱟᱭ ᱡᱮ ᱟᱫᱚ ᱵᱟᱹᱧ ᱠᱚᱢᱮᱱᱴᱟ, ᱴᱷᱤᱠ ᱜᱮᱭᱟ᱾ ᱟᱨ ᱢᱤᱫᱴᱟᱝ ᱮ ᱦᱮᱡ ᱮᱱᱟᱭ, ᱜᱚᱢᱚᱴ ᱠᱚᱢᱮᱱᱴ᱾ Thank you भाई, thank you. Himanshu, thank you, हमारी तरफ से thank you. और आपका यूट्यूब पे चैनल है तो बता दीजिए। TC lottery ᱦᱚᱸ ᱩᱱᱤ ᱞᱟᱹᱭᱫᱟ ᱜᱚᱞᱚᱛ ᱠᱚᱢᱮᱱᱴ᱾ ᱟᱫᱚ ᱱᱩᱠᱩ ᱫᱚ ᱪᱮᱫ ᱮᱢ ᱢᱮᱛᱟ ᱠᱚᱣᱟ ᱞᱟᱹᱭ ᱢᱮᱥᱮ? ᱡᱟᱦᱟᱸᱭ ᱠᱚᱯᱮ ᱧᱮᱞᱮᱫ ᱛᱟᱵᱚᱱᱟ ᱥᱟᱱᱛᱟᱲ ᱠᱚ, ᱢᱟᱱᱮ ᱠᱤᱪᱷᱩ ᱦᱚᱲ ᱫᱚᱠᱚ ᱦᱤᱡᱩᱜ ᱜᱮᱭᱟ ᱱᱚᱝᱠᱟᱱ ᱠᱚ ᱩᱞᱴᱟᱹ ᱯᱟᱞᱴᱟ᱾ ᱡᱚᱠᱷᱚᱱ ᱱᱚᱜᱼᱚᱭ ᱥᱟᱱᱛᱟᱞᱤ ᱛᱤᱧ ᱨᱚᱲ ᱮᱫᱟ ᱥᱮ, ᱟᱫᱚ ᱦᱚᱭᱛᱳ ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱫᱚᱧ ᱢᱮᱛᱟ ᱠᱚ ᱠᱟᱱᱟ, ᱤᱧ ᱢᱟ ᱦᱤᱱᱫᱤ ᱱᱟᱥᱮ ᱫᱷᱟᱨᱟᱧ ᱵᱟᱲᱟᱭ ᱛᱟᱵᱚᱱᱟ᱾ ᱵᱟᱭ ᱵᱟᱭ, ᱴᱷᱤᱠ ᱦᱮ, ᱴᱷᱤᱠ ᱦᱮ᱾ ᱦᱤᱢᱟᱝᱥᱩ, ᱱᱩᱭ ᱜᱮ ᱠᱚᱢᱮᱱᱴ ᱮᱫ ᱛᱟᱦᱮᱸᱫ, ᱵᱟᱹᱲᱤᱡ ᱵᱟᱹᱲᱤᱡ ᱫᱚᱭ ᱠᱚᱢᱮᱱᱴ ᱮᱫ ᱛᱟᱦᱮᱸᱫ ᱯᱳᱭᱞᱳ ᱫᱚᱯᱷᱟ ᱠᱷᱚᱱᱟᱜ ᱜᱮ᱾ ᱟᱫᱚ ᱟᱡᱛᱮ ᱵᱷᱩᱞᱮ ᱵᱩᱡᱽ ᱧᱟᱢ ᱠᱮᱫᱟ, ᱱᱚᱣᱟ ᱜᱮ ᱟᱹᱰᱤ ᱢᱟᱨᱟᱝ ᱡᱤᱱᱤᱥ ᱠᱟᱱᱟ, ᱡᱮ ᱵᱩᱡᱽ ᱧᱟᱢ ᱠᱟᱛᱮ ᱦᱚᱸᱜᱼᱚᱭ ᱡᱮ ᱞᱟᱹᱭ ᱠᱮᱫᱟ, ᱤᱡᱟᱹ ᱠᱟᱹᱧ ᱢᱮ, ᱤᱠᱟᱹ ᱠᱟᱹᱧ ᱢᱮ, ᱱᱚᱣᱟ ᱜᱮ ᱟᱹᱰᱤ ᱢᱟᱨᱟᱝ ᱠᱟᱛᱷᱟ ᱠᱟᱱᱟ᱾ ᱡᱮ ᱟᱡᱛᱮ ᱵᱩᱡᱽ ᱧᱟᱢ ᱠᱟᱛᱮ ᱤᱠᱟᱹᱭ ᱠᱚᱠᱚᱭ ᱠᱟᱱᱟ, ᱱᱚᱣᱟ ᱜᱮ ᱟᱹᱰᱤ ᱢᱟᱨᱟᱝ ᱠᱟᱛᱷᱟ ᱠᱟᱱᱟ᱾ ᱦᱮᱸ᱾ ᱟᱫᱚ ᱱᱚᱝᱠᱟ ᱠᱚ ᱠᱚᱢᱮᱱᱴ ᱫᱚᱠᱚ ᱦᱤᱡᱩᱜ ᱜᱮᱭᱟ ᱠᱚ᱾ ᱟᱫᱚ ᱟᱵᱚ ᱦᱚᱲ ᱜᱤᱫᱽᱨᱟᱹ ᱢᱟᱵᱚᱱ ᱚᱠᱟ ᱨᱮᱵᱚᱱ ᱠᱚᱢᱟ? ᱟᱵᱚᱱᱟᱜ ᱠᱤ ᱢᱚᱪᱟ ᱠᱷᱚᱱᱟᱜ ᱠᱤ ᱵᱟᱹᱲᱤᱡ ᱵᱷᱟᱥᱟ ᱵᱟᱝ ᱩᱰᱩᱠᱚᱜᱼᱟ? ᱪᱮᱫᱟᱜ ᱵᱚᱱ ᱞᱟᱹᱭ ᱟᱠᱚᱣᱟ? ᱟᱨ ᱞᱟᱹᱭ ᱨᱮᱱᱟᱜ ᱦᱚᱸ ᱫᱚᱨᱠᱟᱨ ᱵᱟᱝ ᱠᱟᱱᱟ᱾ ᱮᱢᱚᱱ ᱵᱷᱟᱵᱽᱛᱮ ᱞᱟᱹᱭᱟᱭ ᱦᱩᱭᱩᱜᱼᱟ, ᱩᱱᱤ ᱡᱮᱢᱚᱱ ᱞᱟᱡᱟᱣ ᱛᱮ ᱟᱡ ᱛᱮᱜᱮ ᱟᱭᱟᱜ ᱵᱷᱩᱞᱮ ᱥᱩᱫᱷᱨᱟᱹᱣ ᱫᱟᱲᱮᱭᱟᱛᱟᱭ ᱢᱟ᱾ ᱤᱧ ᱢᱟ ᱱᱩᱱᱫᱤᱱ ᱠᱚ ᱦᱤᱡᱩᱜ ᱜᱮᱭᱟ ᱠᱚ, ᱤᱧ ᱴᱷᱮᱱ ᱦᱚᱸᱠᱚ ᱯᱷᱟᱥᱴ ᱠᱚᱢᱮᱱᱴ ᱨᱮᱠᱚ ᱵᱚᱞᱚᱱ ᱜᱮᱭᱟ ᱠᱚ, ᱡᱮ ᱩᱞᱴᱟᱹ ᱯᱟᱞᱴᱟ ᱠᱚ ᱠᱚᱢᱮᱱᱴ ᱜᱮᱭᱟ ᱠᱚ᱾ ᱤᱧ ᱫᱚ ᱵᱟᱹᱧ ᱞᱟᱹᱭ ᱵᱟᱲᱟ ᱟᱠᱟᱫ ᱠᱚᱣᱟ ᱩᱞᱴᱟᱹ ᱯᱟᱞᱴᱟ, ᱮᱜᱮᱨ ᱦᱚᱸ ᱵᱟᱹᱧ ᱮᱜᱮᱨ ᱟᱠᱟᱫ ᱠᱚᱣᱟ᱾ ᱢᱮᱛᱟ ᱠᱚᱣᱟᱹᱧ, ᱟᱯᱮ ᱫᱚ ᱡᱩᱫᱤ ᱵᱟᱯᱮ ᱧᱮᱞ ᱥᱟᱱᱟ ᱯᱮ ᱠᱷᱟᱱ ᱟᱞᱚᱯᱮ ᱧᱮᱞᱟ, ᱛᱟᱦᱮᱸ ᱦᱚᱪᱚᱱᱤᱡ᱾ ᱟᱨᱦᱚᱸ ᱚᱯᱥᱮᱱ ᱢᱮᱱᱟᱜᱼᱟ, ᱜᱩᱪᱟᱹᱫ ᱚᱯᱥᱮᱱ ᱢᱮᱱᱟᱜᱼᱟ᱾ ᱦᱮᱸ, ᱥᱳᱥᱟᱞ ᱢᱤᱰᱤᱭᱟ ᱨᱮ ᱟᱹᱰᱤ ᱜᱟᱱ ᱚᱯᱥᱮᱱ ᱢᱮᱱᱟᱜᱼᱟ᱾ हिमांशु, बलबीर, मैं फ्री फायर आऊँगा। मैं तो नहीं, फ्री फायर नहीं खेलता हूँ भाई। फ्री फायर तो नहीं खेलता हूँ भाई। ᱟᱫᱚ ᱠᱚ ᱦᱤᱡᱩᱜ ᱜᱮᱭᱟ ᱠᱚ ᱱᱚᱝᱠᱟ, ᱟᱫᱚ ᱤᱧ ᱫᱚ ᱵᱟᱹᱧ ᱢᱮᱛᱟ ᱠᱚᱜᱮᱭᱟ, ᱩᱞᱴᱟᱹ ᱯᱟᱞᱴᱟ ᱠᱚᱫᱚ ᱪᱮᱫ ᱦᱚᱸ ᱵᱟᱹᱧ ᱢᱮᱱ ᱵᱟᱲᱟ ᱟᱠᱟᱫ ᱠᱚᱣᱟ᱾ ᱠᱚᱢᱮᱱᱴ ᱠᱷᱟᱱ ᱠᱚᱢᱮᱱᱴ ᱯᱮᱥᱮ, ᱪᱮᱫ ᱯᱮ ᱧᱟᱢᱟ? ᱱᱤᱭᱟᱹ ᱠᱟᱛᱷᱟ ᱜᱤᱧ ᱢᱮᱛᱟ ᱠᱚᱣᱟ᱾ ᱠᱟᱛᱷᱟᱧ ᱥᱟᱵ ᱠᱮᱫᱟ, ᱩᱞᱴᱟᱹ ᱯᱟᱞᱴᱟᱢ ᱠᱚᱢᱮᱱᱴ ᱠᱮᱫᱟ, ᱵᱟᱹᱲᱤᱡ ᱮᱢ ᱠᱚᱢᱮᱱᱴ ᱠᱮᱫᱟ, ᱪᱮᱫ ᱮᱢ ᱧᱟᱢᱟ? ᱪᱮᱫ ᱦᱚᱸ ᱵᱟᱢ ᱧᱟᱢᱟ᱾ ᱵᱤᱢᱚᱞ ᱢᱟᱨᱟᱱᱰᱤ, ᱟᱹᱛᱩ ᱫᱤᱥᱚᱢ ᱥᱮᱫ ᱪᱮᱫ ᱞᱮᱠᱟ ᱨᱟᱵᱟᱝ ᱠᱟᱱᱟ? ᱠᱟᱹᱴᱤᱡ ᱵᱟᱹᱲᱛᱤ ᱨᱟᱵᱟᱝ ᱠᱟᱱᱟ᱾ ᱦᱚᱸᱜᱼᱚᱭ ᱡᱟᱹᱯᱩᱫ ᱛᱟᱭᱱᱚᱢ, ᱦᱚᱸᱜᱼᱚᱭ ᱠᱤᱪᱷᱩ ᱚᱭᱮᱫᱟᱨ ᱪᱮᱧᱡᱽ ᱛᱟᱭᱱᱚᱢ ᱠᱷᱚᱱᱟᱜ ᱫᱚ ᱢᱚᱴᱟᱢᱩᱴᱤ ᱴᱷᱤᱠ ᱴᱷᱟᱠ ᱜᱮ᱾ ᱤᱧ ᱢᱟ ᱟᱹᱰᱤ ᱜᱚᱴᱟᱝ ᱤᱧ ᱦᱚᱨᱚᱜ ᱟᱠᱟᱫᱟ, ᱵᱟᱯᱮ ᱵᱤᱥᱣᱟᱹᱥᱚᱜᱼᱟ᱾ ᱦᱚᱸᱜᱼᱚᱭ ᱵᱷᱤᱛᱤᱨ ᱨᱮ ᱢᱤᱫᱴᱟᱝ ᱤᱧ ᱦᱚᱨᱚᱜ ᱟᱠᱟᱫᱟ ᱦᱚᱸᱜᱼᱚᱭ, ᱟᱨ ᱚᱱᱟ ᱛᱟᱭᱱᱚᱢ ᱦᱚᱸᱜᱼᱚᱭ ᱢᱤᱫᱴᱟᱝ ᱜᱚᱨᱚᱢ ᱴᱟᱭᱤᱯᱟᱜ, ᱚᱱᱟ ᱪᱮᱛᱟᱱ ᱨᱮ ᱦᱟᱸᱜ ᱱᱚᱣᱟᱧ ᱦᱚᱨᱚᱜ ᱟᱠᱟᱫ ᱛᱮ ᱦᱚᱸᱜᱼᱚᱭ ᱵᱟᱲᱜᱮ ᱞᱟᱛᱟᱨ ᱥᱮᱫ ᱨᱮ ᱢᱤᱱᱟᱹᱧᱟ᱾ ᱟᱨ ᱱᱚᱣᱟ ᱫᱷᱟᱨᱮ ᱯᱮ ᱧᱮᱞ ᱮᱫᱟ ᱛᱚ, ᱯᱩᱨᱟᱹᱴᱟ ᱜᱮ ᱦᱟᱸᱜ ᱠᱩᱣᱟᱹᱥᱟ ᱠᱩᱣᱟᱹᱥᱟ ᱜᱮ ᱦᱟᱸᱜ ᱢᱮᱱᱟᱜᱼᱟ᱾ ᱛᱟᱨ ᱢᱟᱱᱮ ᱨᱟᱵᱟᱝ ᱛᱤᱱᱟᱹᱜ ᱵᱟᱹᱲᱛᱤ ᱧᱚᱜ ᱵᱩᱡᱷᱟᱹᱣ ᱫᱟᱲᱮᱭᱟᱜᱼᱟ ᱦᱟᱸᱜ ᱟᱨ ᱢᱤᱫ ᱜᱷᱟᱹᱲᱤ ᱛᱟᱭᱱᱚᱢ ᱠᱷᱟᱱ ᱜᱮ᱾ ᱟᱹᱰᱤ ᱵᱟᱹᱲᱛᱤ ᱧᱚᱜ ᱵᱩᱡᱷᱟᱹᱜ ᱠᱟᱱᱟ᱾ ᱟᱯᱮ ᱢᱟ ᱥᱚᱦᱚᱨ ᱱᱟᱜᱟᱨ ᱨᱮᱯᱮ ᱛᱟᱦᱮᱱᱟ ᱦᱟᱸᱜ, ᱛᱤᱱᱟᱹᱜ ᱴᱟ ᱯᱮ ᱵᱩᱡᱷᱟᱹᱣ ᱫᱟᱲᱮᱭᱟᱜ ᱠᱟᱱᱟ ᱥᱮ ᱵᱟᱝ? ᱟᱨ ᱱᱚᱣᱟ ᱫᱷᱟᱨᱮ ᱨᱮᱱᱟᱜ ᱯᱩᱨᱟᱹ ᱮᱨᱤᱭᱟ ᱡᱩᱫᱤᱧ ᱩᱫᱩᱜ ᱟᱯᱮᱭᱟ ᱠᱩᱣᱟᱹᱥᱟ ᱛᱮ ᱪᱮᱫ ᱞᱮᱠᱟ ᱟᱠᱟᱱᱟ, ᱦᱚᱸᱜᱼᱚᱭ ᱧᱮᱞ ᱛᱟᱵᱚᱱ ᱯᱮ᱾ ᱦᱚᱸᱜᱼᱚᱭ ᱜᱚᱴᱟ ᱪᱟᱨᱚ ᱯᱟᱥᱴᱟ ᱜᱮ ᱠᱩᱣᱟᱹᱥᱟ ᱠᱩᱣᱟᱹᱥᱟ ᱦᱮᱡ ᱟᱠᱟᱱᱟ᱾ ᱦᱚᱸᱜᱼᱚᱭ ᱜᱚᱴᱟ ᱫᱷᱟᱨᱮ ᱜᱮ ᱠᱩᱣᱟᱹᱥᱟ ᱠᱩᱣᱟᱹᱥᱟ ᱦᱮᱡ ᱟᱠᱟᱱᱟ᱾ ᱟᱨ ᱨᱟᱵᱟᱝ ᱫᱚ ᱟᱹᱰᱤ ᱠᱟᱡᱟᱠ ᱜᱮ ᱵᱩᱡᱷᱟᱹᱜ ᱠᱟᱱᱟ᱾ ᱢᱚᱴᱟᱢᱩᱴᱤ ᱠᱷᱩᱵ ᱵᱟᱹᱲᱛᱤ ᱧᱚᱜ ᱜᱮ, ᱧᱤᱫᱟᱹ ᱠᱟᱛᱮ ᱢᱟ ᱟᱹᱰᱤ ᱵᱟᱹᱲᱛᱤ ᱧᱚᱜ ᱜᱮ ᱵᱩᱡᱷᱟᱹᱜᱼᱟ᱾ ᱮᱱᱛᱮ ᱨᱮᱦᱚᱸ ᱟᱫᱚ ᱨᱟᱵᱟᱝ ᱫᱤᱱ ᱫᱚ ᱡᱟᱦᱟᱸ ᱵᱟᱠᱚ ᱞᱟᱹᱭᱟ ᱠᱚ, ᱡᱟᱦᱟᱸ ᱚᱭᱮᱫᱟᱨ ᱨᱮ, ᱪᱮᱫ ᱠᱚ ᱞᱟᱹᱭᱟ ᱠᱚ, ᱥᱤᱡᱤᱱ ᱨᱮᱱᱟᱜ ᱚᱭᱮᱫᱟᱨ ᱠᱟᱱᱟ, ᱚᱱᱟ ᱫᱚ ᱟᱯᱱᱟᱨ ᱛᱮᱜᱮ ᱦᱩᱭᱩᱜᱼᱟ᱾ ᱵᱟᱹᱲᱛᱤ ᱠᱟᱭᱛᱮ ᱡᱟᱦᱟᱸᱭ ᱟᱹᱛᱩ ᱫᱤᱥᱚᱢ ᱠᱚᱨᱮ ᱠᱚ ᱛᱟᱦᱮᱱᱟ ᱥᱮ, ᱦᱳᱭ, ᱱᱚᱛᱮ ᱢᱟ ᱨᱟᱵᱟᱝ ᱜᱮ ᱵᱟᱝ᱾ ᱟᱪᱪᱷᱟ, ᱱᱚᱣᱟ ᱠᱚᱨᱮ ᱢᱟ ᱟᱹᱰᱤ ᱵᱟᱹᱲᱛᱤ ᱨᱟᱵᱟᱝ, ᱵᱩᱡᱽ ᱫᱟᱲᱮᱭᱟᱜ ᱠᱟᱱᱟ ᱛᱚ᱾ ᱦᱚᱸᱜᱼᱚᱭ ᱵᱟᱨᱭᱟ, ᱢᱟᱱᱮ ᱯᱮᱭᱟ ᱡᱟᱢᱟᱧ ᱦᱚᱨᱚᱜ ᱟᱠᱟᱫᱟ, ᱛᱚᱵᱮ ᱟᱱᱟ ᱢᱮᱱᱴᱮᱱ ᱫᱟᱲᱮ ᱠᱟᱣᱫᱟᱹᱧ ᱟᱨᱠᱤ᱾ ᱟᱨᱦᱚᱸ ᱛᱟᱣ ᱞᱩᱛᱩᱨ ᱠᱚᱫᱚ ᱦᱟᱸᱜ ᱤᱭᱟᱹ ᱜᱮᱭᱟ, ᱯᱷᱟᱸᱠᱟ ᱜᱮᱭᱟ, ᱱᱚᱣᱟ ᱟᱨᱦᱚᱸ ᱴᱩᱯᱤ ᱦᱚᱨᱚᱜ ᱦᱩᱭᱩᱜᱼᱟ᱾ ᱟᱫᱚ ᱵᱟᱠᱚ ᱞᱟᱹᱭᱟ, ᱥᱤᱡᱤᱱ ᱨᱮᱱᱟᱜ ᱡᱟᱦᱟᱱ ᱡᱤᱱᱤᱥ ᱠᱚ ᱦᱤᱡᱩᱜᱼᱟ, ᱚᱱᱟ ᱠᱚᱫᱚ ᱟᱯᱱᱟᱨ ᱢᱮ, ᱚᱱᱟ ᱫᱚ ᱟᱯᱱᱟᱨᱟᱜ ᱵᱮᱱᱟᱣ ᱛᱮᱛᱚ ᱵᱟᱝ ᱠᱟᱱᱟ᱾ ᱜᱟᱰᱟ ᱟᱲᱮ ᱫᱟᱫᱟ, 1K subscriber complete ᱵᱟᱠᱚ ᱦᱩᱭ ᱟᱠᱟᱱᱟ ᱵᱚᱭᱦᱟ, ᱟᱹᱰᱤ ᱫᱩᱠ᱾ ᱥᱟᱹᱨᱤ ᱩᱛᱟᱹᱨ ᱜᱮ ᱦᱚᱸᱜᱼᱚᱭ ᱱᱚᱣᱟ ᱥᱤᱡᱤᱱ ᱨᱮ ᱟᱹᱰᱤ ᱫᱩᱠ ᱠᱟᱛᱷᱟ᱾ ᱚᱱᱟ ᱮᱱᱟᱝ ᱜᱮ, ᱤᱧ ᱵᱟᱹᱦᱩ ᱥᱟᱞᱟᱜ ᱞᱤᱧ ᱨᱚᱯᱚᱲ ᱠᱟᱱ ᱛᱟᱦᱮᱸᱫ, ᱟᱫᱚᱧ ᱢᱮᱛᱟᱭ ᱠᱟᱱᱟ, "ᱟᱢ ᱯᱟᱞᱮ ᱵᱟᱢ ᱨᱚᱲᱮᱫ ᱛᱮ, ᱵᱞᱚᱜ ᱠᱚᱨᱮ ᱵᱟᱢ ᱦᱤᱡᱩᱜ ᱠᱟᱱᱛᱮ?" ᱩᱱᱤ ᱯᱳᱭᱞᱳ ᱯᱳᱭᱞᱳ ᱵᱞᱚᱜ ᱨᱮ ᱛᱟᱦᱮᱸ ᱠᱟᱱᱟ᱾ ᱪᱤᱠᱟᱹ ᱠᱟᱱᱟ, ᱟᱹᱛᱩ ᱫᱤᱥᱚᱢ ᱨᱮᱱᱟᱜ ᱦᱟᱞᱪᱟᱞ ᱛᱚᱵᱚᱱ ᱵᱟᱲᱟᱭ ᱜᱮᱭᱟ᱾ ᱢᱟᱱᱮ ᱪᱮᱫ ᱤᱧ ᱞᱟᱹᱭᱟ, ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱹᱰᱤ ᱜᱟᱱ ᱫᱩᱠ ᱮᱱᱛᱮ ᱨᱮᱦᱚᱸ ᱛᱟᱦᱮᱱᱟ, ᱚᱱᱟ ᱵᱷᱤᱛᱤᱨ ᱠᱷᱚᱱᱟᱜ ᱜᱮ ᱟᱯᱮ ᱥᱟᱞᱟᱜ ᱟᱹᱰᱤ ᱠᱩᱥᱤ ᱥᱟᱞᱟᱜ ᱜᱤᱧ ᱨᱚᱲᱟ, ᱡᱟᱛᱮ ᱵᱟᱹᱧ ᱵᱩᱡᱽ ᱦᱚᱪᱚ ᱟᱯᱮᱭᱟ᱾ ᱟᱹᱰᱤ ᱜᱟᱱ ᱵᱷᱤᱛᱤᱨ ᱨᱮ ᱫᱩᱠ ᱛᱟᱦᱮᱱᱟ᱾ ᱩᱱᱤ ᱦᱚᱸ ᱢᱟᱲᱟᱝ ᱢᱟᱲᱟᱝ ᱫᱚ ᱟᱹᱰᱤ ᱱᱟᱯᱟᱭ ᱛᱮᱜᱮᱞᱤᱧ ᱦᱤᱡᱩᱜ ᱠᱟᱱ ᱛᱟᱦᱮᱸᱫ, ᱵᱟᱱᱟ ᱦᱚᱲ ᱨᱚᱲ ᱢᱮᱥᱟᱢᱤᱥᱤ ᱛᱮᱜᱮ ᱵᱞᱚᱜ ᱠᱚᱞᱤᱧ ᱵᱮᱱᱟᱣᱮᱫ ᱛᱟᱦᱮᱸᱫ᱾ ᱛᱟᱞᱟᱨᱮ ᱢᱟᱱᱮ ᱮᱛᱚ ᱵᱷᱟᱵᱽᱛᱮ ᱴᱚᱨᱪᱟᱨ ᱠᱮᱫᱟ ᱠᱚ, ᱵᱟᱠᱚ ᱞᱟᱹᱭᱟ, ᱪᱮᱫ ᱠᱚ ᱞᱟᱹᱭᱟ ᱠᱚ, ᱢᱟᱱᱮ ᱟᱹᱰᱤ ᱵᱷᱟᱵᱽᱛᱮ ᱢᱟᱱᱚᱥᱤᱠ ᱴᱚᱨᱪᱟᱨ ᱞᱮᱠᱟ, ᱢᱟᱱᱮ ᱠᱚ ᱨᱚᱲ ᱥᱤᱬᱤᱡ ᱞᱮᱠᱟ ᱠᱮᱫᱟ ᱠᱚ, ᱟᱞᱮ ᱚᱲᱟᱜ ᱨᱮᱱ ᱫᱚ ᱵᱟᱝ, ᱯᱟᱥᱟᱯᱟᱥᱤ ᱤᱭᱟᱹ ᱠᱚᱨᱮᱱ᱾ ᱟᱫᱚ ᱩᱱ ᱨᱮᱜᱮ ᱩᱱᱤ ᱫᱚᱭ ᱟᱹᱲᱤᱥ ᱩᱛᱟᱹᱨ ᱞᱮᱱ ᱛᱟᱦᱮᱸᱫ ᱡᱮ, "ᱤᱧ ᱫᱚ ᱵᱷᱤᱰᱤᱭᱳ ᱨᱮᱜᱮ ᱟᱞᱚᱢ ᱫᱮᱠᱷᱟᱣᱤᱧᱟ", ᱱᱚᱝᱠᱟᱭ ᱢᱚᱱᱮ ᱩᱛᱟᱹᱨ, ᱞᱟᱹᱭ ᱩᱛᱟᱹᱨ ᱞᱮᱫ ᱛᱟᱦᱮᱸᱫ, "ᱵᱷᱤᱰᱤᱭᱳ ᱨᱮᱜᱮ ᱵᱟᱹᱧ ᱛᱟᱦᱮᱱᱟ ᱟᱨ ᱵᱟᱹᱧ ᱛᱟᱦᱮᱱ ᱜᱮᱭᱟ ᱵᱷᱤᱰᱤᱭᱳ ᱨᱮᱜᱮ, ᱱᱚᱝᱠᱟ ᱦᱚᱲ ᱦᱤᱡᱩᱜ ᱥᱮᱱᱚᱜ ᱨᱮᱠᱚ ᱨᱚᱲᱟᱠᱚ᱾" ᱟᱫᱚᱧ ᱢᱮᱛᱟᱭ ᱠᱟᱱᱟ, "ᱫᱮᱠ, ᱩᱱᱠᱩ ᱫᱚ ᱦᱟᱸᱜ ᱵᱟᱠᱚ ᱵᱩᱡᱷᱟᱹᱣ ᱮᱫᱟ, ᱟᱨ ᱟᱞᱟᱝ ᱢᱟ ᱵᱟᱹᱲᱤᱡᱟᱜ ᱢᱟ ᱵᱟᱞᱟᱝ ᱠᱚᱨᱟᱣ ᱮᱫᱟ, ᱥᱚᱨᱴ ᱵᱷᱤᱰᱤᱭᱳ ᱞᱟᱝ ᱮᱢ ᱮᱫᱟ, ᱨᱤᱞ ᱨᱮᱱᱟᱜ ᱡᱟᱦᱟᱸ ᱥᱚᱨᱴ ᱵᱷᱤᱰᱤᱭᱳ ᱟᱨ ᱵᱞᱚᱜ ᱵᱷᱤᱰᱤᱭᱳ, ᱫᱤᱱᱟᱹᱢ ᱫᱤᱱ ᱨᱮᱭᱟᱜ ᱡᱟᱦᱟᱸ ᱢᱟᱱᱮ ᱵᱚ ᱛᱟᱦᱮᱱᱟ, ᱪᱮᱫ ᱞᱮᱠᱟ ᱵᱷᱟᱵᱽ ᱵᱚ ᱛᱟᱦᱮᱱᱟ, ᱪᱮᱫ ᱠᱚᱵᱚ ᱩᱛᱩᱭᱮᱫᱟ, ᱪᱮᱫ ᱠᱚᱵᱚ ᱪᱤᱠᱟᱹᱭᱮᱫᱟ, ᱱᱤᱭᱟᱹ ᱜᱮᱞᱟᱝ ᱮᱢ ᱮᱫᱟ, ᱟᱫᱟᱨᱥ ᱫᱚ ᱚᱱᱠᱟ ᱛᱚ ᱵᱟᱞᱟᱝ ᱮᱢ ᱮᱫᱟ᱾" ᱟᱫᱚ ᱢᱮᱱᱫᱟ, ᱮᱱᱛᱮ ᱨᱮᱦᱚᱸ ᱦᱚᱲ ᱠᱚ ᱨᱚᱲ ᱠᱟᱱᱟ ᱠᱚ, ᱠᱟᱹᱴᱤᱡ ᱟᱹᱲᱤᱥ ᱧᱚᱜ ᱜᱮ ᱵᱩᱡᱷᱟᱹᱣ ᱠᱮᱫ ᱛᱮ, ᱟᱫᱚ ᱛᱮᱦᱮᱧ ᱜᱮ ᱦᱟᱸᱜ ᱵᱷᱤᱰᱤᱭᱳ ᱨᱮᱜᱮᱧ ᱢᱮᱛᱟᱭ ᱠᱟᱱ ᱛᱟᱦᱮᱸᱫ, ᱛᱮᱦᱮᱧ ᱜᱮ ᱟᱹᱰᱤ ᱨᱟᱹᱥᱠᱟᱹᱭ ᱵᱩᱡᱷᱟᱹᱣ ᱠᱮᱫᱟ ᱡᱚᱠᱷᱚᱱ ᱥᱟᱵᱥᱠᱨᱟᱭᱵᱟᱨ ᱮ ᱧᱮᱞ ᱠᱮᱫ ᱠᱚᱣᱟ ᱡᱮ 1K ᱠᱚ ᱥᱮᱴᱮᱨ ᱞᱟᱹᱜᱤᱫᱚᱜ ᱠᱟᱱᱟ ᱟᱨ 20 ᱡᱚᱱ ᱞᱮᱠᱟ ᱵᱟᱹᱠᱤ ᱢᱮᱱᱟᱜ ᱠᱚᱣᱟ᱾ ᱞᱟᱹᱭᱫᱟᱭ, "ᱟᱫᱚ ᱦᱟᱸᱜ ᱤᱧ ᱦᱤᱡᱩᱜᱼᱟ ᱟᱨ ᱥᱟᱯᱳᱨᱴ ᱠᱚᱦᱚᱸᱧ ᱮᱢᱟᱢᱟ᱾" ᱮᱱᱟᱝᱟᱜ ᱵᱷᱤᱰᱤᱭᱳ ᱨᱮᱜᱮ ᱦᱟᱸᱜ, ᱵᱷᱤᱰᱤᱭᱳ ᱢᱟᱫᱽᱫᱷᱚᱢ ᱛᱮᱜᱮ ᱦᱟᱸᱜ ᱚᱱᱟ ᱠᱟᱛᱷᱟ ᱠᱚ ᱢᱮᱱᱟᱜᱼᱟ᱾ ᱟᱫᱚ ᱟᱹᱰᱤ ᱛᱮᱫ ᱜᱮ ᱟᱹᱲᱤᱥ ᱩᱛᱟᱹᱨ ᱞᱮᱱᱟᱭ, ᱛᱟᱞᱟ ᱨᱮᱫᱚ ᱴᱳᱴᱟᱞᱤ ᱜᱮ ᱵᱟᱹᱧ ᱫᱮᱠᱷᱟᱣ ᱵᱟᱲᱟᱭ ᱠᱟᱱ ᱛᱟᱦᱮᱸᱫ, ᱵᱟᱭ ᱦᱤᱡᱩᱜ ᱠᱟᱱ ᱛᱟᱦᱮᱸᱫ, ᱱᱩᱱᱟᱹᱜ ᱟᱹᱲᱤᱥ ᱩᱛᱟᱹᱨ ᱞᱮᱱ ᱛᱟᱦᱮᱸᱫ᱾ ᱟᱫᱚ ᱡᱟᱭᱦᱳᱠ, ᱦᱤᱡᱩᱜᱼᱟ, ᱱᱚᱝᱠᱟᱱᱟᱜ ᱴᱚᱨᱪᱟᱨ ᱠᱚᱫᱚ ᱦᱤᱡᱩᱜᱼᱟ᱾ ᱤᱧ ᱴᱷᱮᱱ ᱢᱟ ᱟᱹᱰᱤ ᱜᱚᱴᱟᱝ ᱱᱚᱝᱠᱟᱱᱟᱜ ᱫᱚ ᱢᱮᱱᱟᱜᱼᱟ, ᱢᱟᱱᱮ ᱠᱚ ᱞᱟᱹᱭ ᱵᱟᱲᱟᱭ ᱜᱮᱭᱟ ᱠᱚ, ᱨᱚᱲᱟ ᱠᱚ ᱩᱢᱩᱠ ᱛᱩᱥᱩᱠ ᱦᱚᱨ ᱦᱤᱡᱩᱜ ᱥᱮᱱᱚᱜ ᱨᱮ᱾ ᱟᱫᱚ ᱠᱩᱲᱤ ᱦᱚᱯᱚᱱ ᱢᱟ ᱵᱟᱠᱚ ᱥᱚᱡᱽᱡᱚ ᱫᱟᱲᱮᱭᱟᱜᱼᱟ, ᱱᱟᱥᱮᱱᱟᱜ ᱛᱮᱜᱮ ᱢᱚᱱᱮ ᱨᱟᱹᱯᱩᱫᱚᱜ ᱛᱟᱠᱚᱣᱟ᱾ ᱟᱨ ᱤᱧ ᱫᱚ ᱟᱹᱰᱤ ᱜᱟᱱ ᱠᱚ ᱨᱚᱲᱤᱧ ᱨᱮᱦᱚᱸ, ᱚᱱᱟ ᱠᱚ ᱫᱮᱭᱟ ᱠᱟᱛᱮ ᱟᱯᱮ ᱥᱟᱞᱟᱜ ᱟᱹᱰᱤ ᱠᱩᱥᱤ ᱥᱟᱞᱟᱜ ᱜᱤᱧ ᱨᱚᱲᱟ ᱞᱟᱸᱫᱟᱭᱟ, ᱵᱮᱥ ᱞᱮᱠᱟ, ᱡᱟᱛᱮ ᱤᱧᱟᱹᱜ ᱡᱚᱛᱚ ᱜᱩᱞᱟᱹ ᱫᱩᱠ ᱛᱟᱦᱮᱱᱟ, ᱚᱱᱟ ᱠᱚ ᱡᱟᱛᱮ ᱫᱟᱯᱟᱞ ᱠᱟᱛᱮ ᱦᱟᱸᱜ ᱢᱤᱫ ᱵᱮᱲᱟ ᱨᱮᱦᱚᱸ ᱵᱮᱥ ᱫᱷᱟᱨᱟᱧ ᱨᱚᱲ ᱫᱟᱲᱮᱭᱟᱜ ᱢᱟ, ᱱᱚᱝᱠᱟ ᱠᱟᱛᱮᱫ ᱜᱮ ᱦᱟᱸᱜ ᱯᱟᱨᱚᱢ ᱦᱮᱡ ᱥᱮᱴᱮᱨ ᱦᱩᱭ ᱠᱟᱱᱟ᱾ 1 ᱥᱟᱞ ᱯᱩᱨᱟᱹᱣ ᱞᱟᱹᱜᱤᱫᱚᱜ ᱠᱟᱱᱟ, ᱮᱱᱛᱮ ᱨᱮᱦᱚᱸ ᱦᱟᱸᱜ ᱟᱹᱰᱤ ᱫᱩᱠ ᱨᱮᱭᱟᱜ ᱠᱟᱛᱷᱟ ᱠᱟᱱ ᱛᱟᱵᱚᱱᱟ, 1K ᱜᱮ ᱵᱟᱠᱚ ᱥᱮᱴᱮᱨ ᱞᱟᱹᱜᱤᱫᱚᱜ ᱠᱟᱱᱟ᱾ ᱱᱤᱭᱟᱹ ᱢᱟᱭᱱᱮ ᱪᱟᱵᱟ ᱞᱮᱱᱠᱷᱟᱱ, ᱱᱚᱣᱟ ᱰᱤᱥᱮᱢᱵᱚᱨ ᱪᱟᱵᱟ ᱞᱮᱱᱠᱷᱟᱱ ᱜᱮ ᱦᱟᱸᱜ 1 ᱥᱟᱞ ᱯᱩᱨᱚᱱ ᱩᱛᱟᱹᱨᱚᱜᱼᱟ᱾ ᱟᱨ ᱟᱥᱟ ᱠᱚᱨᱟ ᱡᱟᱭ ᱱᱤᱭᱟᱹ ᱢᱟᱭᱱᱮ ᱨᱮᱜᱮ ᱠᱚ ᱯᱩᱨᱚᱱ ᱞᱮᱱᱠᱷᱟᱱ ᱜᱮ ᱟᱹᱰᱤ ᱜᱮ ᱱᱟᱯᱟᱭ ᱠᱚᱜᱼᱟ᱾ ᱪᱟᱸᱫᱚ ᱵᱚᱸᱜᱟ ᱴᱷᱮᱱ ᱱᱚᱣᱟ ᱜᱤᱧ ᱱᱮᱦᱚᱨᱚᱜ ᱠᱟᱱ ᱛᱟᱦᱮᱸᱫ, ᱚᱱᱛᱚᱛᱚ ᱱᱤᱭᱟᱹ ᱛᱮᱫ ᱜᱮ ᱯᱩᱨᱚᱱ ᱦᱩᱭ ᱞᱮᱱᱠᱷᱟᱱ ᱫᱚ ᱟᱹᱰᱤ ᱜᱮ ᱱᱟᱯᱟᱭ ᱠᱚᱜᱼᱟ᱾ ᱮᱴᱟᱜ ᱠᱤᱪᱷᱩ ᱣᱟᱪ ᱴᱟᱭᱤᱢ ᱵᱚᱪᱷᱚᱢ ᱫᱮᱨᱤ ᱠᱚᱜ ᱨᱮᱦᱚᱸ, ᱟᱫᱚ ᱪᱮᱫ, ᱣᱟᱪ ᱴᱟᱭᱤᱢ ᱛᱚ ᱵᱷᱤᱰᱤᱭᱳ ᱠᱚᱦᱚᱸ ᱥᱮᱨᱚᱠᱚᱢ ᱵᱟᱝ ᱵᱷᱟᱭᱨᱟᱞ ᱟᱠᱟᱱ ᱛᱟᱵᱚᱱᱟ᱾ ᱟᱨ ᱦᱚᱸᱜᱼᱚ ᱱᱚᱝᱠᱟ ᱠᱟᱛᱮᱫ ᱜᱮ ᱦᱟᱸᱜ ᱵᱚᱱ, ᱟᱹᱰᱤ ᱢᱚᱡᱽ ᱠᱟᱛᱷᱟᱢ ᱞᱟᱹᱭ ᱠᱮᱫᱟ ᱵᱚᱭᱦᱟ᱾ ᱦᱮᱸ, ᱥᱟᱹᱨᱤ ᱩᱛᱟᱹᱨ ᱜᱮ ᱟᱹᱰᱤ ᱛᱮᱫ ᱜᱮ ᱴᱚᱨᱪᱟᱨ ᱞᱮᱠᱟ ᱛᱟᱦᱮᱸ ᱠᱟᱱᱟᱭ, ᱢᱟᱱᱮ ᱢᱟᱱᱚᱥᱤᱠ ᱴᱚᱨᱪᱟᱨ ᱞᱮᱠᱟ᱾ ᱟᱫᱚ ᱟᱹᱛᱩ ᱫᱤᱥᱚᱢ ᱨᱮᱱᱟᱜ ᱢᱟᱵᱚᱱ ᱵᱟᱲᱟᱭ ᱜᱮᱭᱟ, ᱫᱟᱜ ᱞᱩ ᱜᱷᱟᱴ ᱨᱮ, ᱠᱩᱧ ᱜᱷᱟᱴ ᱨᱮ, ᱠᱟᱹᱢᱤ ᱠᱚᱨᱮ, ᱦᱮᱱᱛᱮᱱ ᱠᱚᱨᱮ, ᱮᱱᱟ ᱱᱚᱝᱠᱟ ᱵᱷᱤᱰᱤᱭᱳ ᱵᱤᱱ ᱵᱮᱱᱟᱣ ᱮᱫᱟ, ᱚᱱᱠᱟ ᱵᱤᱱ ᱵᱷᱤᱰᱤᱭᱳ ᱮᱫᱟ, ᱪᱮᱫ ᱵᱤᱱ ᱧᱟᱢᱟ? ᱟᱢ ᱫᱚᱭ ᱪᱟᱵᱟ ᱢᱮᱭᱟᱭ ᱥᱮ ᱩᱢᱩᱠ ᱢᱮᱭᱟᱭ, ᱛᱩᱥᱩᱠ ᱢᱮᱭᱟᱭ, ᱦᱟᱯᱮᱱ ᱫᱤᱱ ᱦᱤᱞᱳᱜ ᱱᱚᱝᱠᱟ ᱦᱚᱲ ᱠᱚ ᱨᱚᱲ ᱵᱤᱱᱟ, ᱦᱟᱯᱮᱱ ᱫᱤᱱ ᱦᱤᱞᱳᱜ ᱚᱠᱚᱭ ᱥᱟᱝ ᱦᱚᱸ ᱵᱟᱹᱵᱤᱱ ᱯᱮᱲᱟ ᱫᱟᱲᱮᱭᱟᱜᱼᱟ, ᱱᱚᱣᱟ ᱫᱚ ᱛᱟᱦᱮᱸ ᱩᱛᱟᱹᱨᱚᱜ ᱛᱟᱹᱵᱤᱱᱟ᱾ ᱢᱟᱱᱮ ᱱᱚᱝᱠᱟ ᱵᱷᱟᱵᱽ ᱛᱮᱠᱚ ᱞᱩᱛᱩᱨ ᱨᱮᱠᱚ ᱞᱟᱹᱭ ᱠᱟᱣᱫᱮᱭᱟ ᱥᱮ ᱩᱱᱤ ᱫᱚ ᱦᱮᱡ ᱥᱟᱶ ᱛᱮᱜᱮ ᱟᱜᱮ ᱨᱟᱜ ᱟᱠᱟᱫᱟᱭ ᱤᱧ ᱴᱷᱮᱱ᱾ ᱟᱜᱮ ᱨᱟᱜ ᱟᱠᱟᱫᱟᱭ ᱡᱮ, "ᱵᱷᱤᱰᱤᱭᱳ ᱵᱮᱱᱟᱣ ᱯᱩᱨᱟᱹ ᱵᱚᱱᱫᱚ ᱪᱟᱵᱟᱭ ᱢᱮ ᱟᱨ ᱱᱚᱣᱟ ᱠᱚ ᱡᱷᱚᱛᱚ ᱤᱭᱟᱹᱭ ᱛᱟᱢ, ᱰᱤᱞᱤᱴ ᱢᱮ, ᱪᱮᱱᱮᱞ ᱢᱮᱱᱮᱞ ᱠᱚ ᱰᱤᱞᱤᱴ ᱛᱟᱢ᱾" ᱤᱧ ᱫᱚᱧ ᱦᱚᱴᱟᱛ ᱢᱮᱱᱛᱮ ᱪᱮᱫᱟᱜ? ᱞᱟᱹᱭ ᱱᱚᱝᱠᱟ ᱱᱚᱝᱠᱟ ᱠᱚ ᱨᱚᱲ ᱠᱟᱱᱟ ᱠᱚ᱾ ᱟᱫᱚ ᱵᱩᱡᱷᱟᱹᱣ ᱠᱟᱛᱮᱧ ᱢᱮᱛᱟ ᱫᱮᱭᱟ, "ᱧᱮᱞ ᱢᱮ, ᱱᱚᱣᱟ ᱫᱚ ᱟᱞᱟᱝ ᱢᱟ ᱢᱤᱫᱴᱟᱝ ᱦᱚᱸ ᱵᱟᱞᱟᱝ ᱮᱢ ᱠᱟᱫᱟ, ᱠᱷᱟᱨᱟᱯ ᱵᱷᱤᱰᱤᱭᱳ ᱜᱮ ᱵᱟᱹᱱᱩᱜ ᱛᱟᱞᱟᱝᱟ, ᱥᱩᱫᱷᱩ ᱤᱥᱤᱱ ᱵᱟᱥᱟᱝ ᱟᱨ ᱪᱮᱫᱠᱟᱱ ᱚᱵᱚᱥᱛᱟ ᱨᱮᱵᱚ ᱛᱟᱦᱮᱱᱟ ᱚᱱᱠᱟᱱ ᱚᱵᱚᱥᱛᱟ ᱨᱮᱜᱮ ᱤᱧ ᱦᱚᱸ ᱚᱱᱠᱟ ᱜᱮ ᱪᱮᱫᱠᱟᱱ ᱚᱵᱚᱥᱛᱟ ᱨᱤᱧ ᱛᱟᱦᱮᱱᱟ, ᱜᱟᱢᱪᱷᱟ ᱫᱷᱩᱛᱤ ᱠᱟᱛᱮ ᱠᱷᱟᱱ ᱜᱟᱢᱪᱷᱟ ᱵᱷᱟᱜᱽᱣᱟ ᱠᱟᱛᱮ ᱜᱮ ᱨᱤᱞ ᱠᱚᱧ ᱥᱩᱴ ᱠᱮᱫᱟ᱾ ᱱᱚᱣᱟ ᱞᱟᱹᱜᱤᱫ ᱛᱮ ᱮᱠᱥᱴᱨᱟ ᱛᱚ ᱵᱟᱞᱟᱝ ᱡᱮ ᱚᱸᱰᱮ ᱞᱟᱝ ᱪᱟᱞᱟᱣ ᱠᱟᱱᱟ ᱥᱮ ᱱᱚᱰᱮ ᱞᱟᱝ ᱪᱟᱞᱟᱣ ᱠᱟᱱᱟ, ᱮᱠᱥᱴᱨᱟ ᱛᱮ ᱥᱚᱢᱚᱭ ᱞᱟᱝ ᱱᱚᱥᱴᱚ ᱠᱟᱫᱟ, ᱱᱚᱝᱠᱟ ᱫᱚ ᱵᱟᱝ᱾ ᱡᱟ ᱢᱟᱫ ᱞᱟᱴᱟ ᱠᱷᱟᱱ ᱢᱟᱫ ᱞᱟᱴᱟ, ᱜᱟᱡᱟᱲ ᱠᱷᱟᱱ ᱜᱟᱡᱟᱲ ᱠᱷᱚᱱᱟᱜ ᱜᱮ ᱢᱤᱫᱴᱟᱝ ᱨᱤᱞ ᱵᱷᱤᱰᱤᱭᱳ ᱞᱤᱧ ᱵᱮᱱᱟᱣ ᱮᱫᱟ, ᱢᱟᱱᱮ ᱡᱮ ᱠᱳᱱᱳ ᱚᱵᱚᱥᱛᱟ ᱨᱮᱜᱮ᱾ ᱮᱱᱛᱮ ᱨᱮᱦᱚᱸ ᱵᱷᱟᱹᱭ ᱧᱮᱞ ᱯᱮ, ᱪᱮᱫᱠᱟ ᱦᱚᱲ ᱠᱚ ᱨᱚᱲᱟ᱾ ᱢᱟᱱᱚᱥᱤᱠᱚᱛᱟ ᱠᱟᱹᱴᱤᱡ ᱪᱤᱱᱛᱟᱹ ᱠᱟᱛᱮ ᱧᱮᱞ ᱛᱟᱠᱚ ᱯᱮ, ᱢᱟᱱᱮ ᱵᱷᱟᱹᱜᱤᱭᱟᱜ ᱜᱮ ᱱᱤᱭᱟᱹ ᱡᱩᱜᱽ ᱨᱮᱫᱚ ᱥᱟᱹᱨᱤ ᱠᱟᱛᱷᱟ ᱢᱮᱱᱛᱮ ᱵᱟᱠᱚ ᱥᱚᱡᱽᱡᱚ, ᱢᱟᱱᱮ ᱪᱮᱫ ᱪᱚ ᱪᱮᱫ ᱠᱚ ᱪᱤᱠᱟᱹᱭᱟ ᱠᱚ ᱦᱮᱸ ᱪᱚᱝ᱾ ᱟᱫᱚ ᱱᱩᱱᱟᱹᱜ ᱵᱷᱟᱵᱽ ᱛᱮᱠᱚ ᱨᱚᱲ ᱞᱮᱫᱮᱭᱟ, ᱦᱮᱡ ᱥᱟᱶ ᱛᱮᱜᱮ ᱨᱟᱜ ᱟᱠᱟᱫᱟᱭ, ᱫᱚᱢᱮ ᱨᱟᱜ ᱮᱫᱟᱭ ᱡᱮ ᱱᱚᱝᱠᱟ ᱟᱫᱚ ᱵᱷᱤᱰᱤᱭᱳ ᱵᱮᱱᱟᱣ ᱜᱮ ᱵᱚᱱᱫᱚᱭ᱾ ᱟᱫᱚᱧ ᱢᱮᱛᱟᱭ ᱠᱟᱱᱟ, ᱫᱮᱠᱷ, ᱱᱚᱝᱠᱟ ᱫᱚᱠᱚ ᱨᱚᱲᱟ ᱠᱚ, ᱟᱞᱟᱝ ᱢᱟ ᱠᱷᱟᱨᱟᱯ ᱫᱚ ᱵᱟᱞᱟᱝ ᱠᱚᱨᱟᱣ ᱮᱫᱟ, ᱠᱷᱟᱨᱟᱯ ᱜᱮ ᱢᱤᱫᱴᱟᱝ ᱦᱚᱸ, ᱱᱩᱱᱟᱹᱜ ᱜᱟᱱ ᱵᱷᱤᱰᱤᱭᱳ, 600, 500, 600 ᱴᱤ ᱵᱷᱤᱰᱤᱭᱳ ᱢᱮᱱᱟᱜᱼᱟ, ᱢᱤᱫᱴᱟᱝ ᱦᱚᱸ ᱠᱷᱟᱨᱟᱯ ᱵᱷᱤᱰᱤᱭᱳ ᱜᱮ ᱵᱟᱹᱱᱩᱜ ᱛᱟᱞᱟᱝᱟ᱾ ᱟᱨ ᱩᱱᱠᱩ ᱢᱟ ᱵᱟᱭᱨᱮ ᱦᱚᱲ ᱠᱟᱱᱟ ᱠᱚ, ᱟᱵᱚ ᱚᱲᱟᱜ ᱦᱚᱲ ᱢᱟ ᱥᱟᱱᱟᱢ ᱡᱷᱚᱛᱚ ᱜᱮᱵᱚ ᱴᱷᱤᱠ ᱜᱮᱭᱟ ᱵᱚ, ᱫᱟᱫᱟ ᱛᱟᱠᱚ ᱢᱮᱱᱟᱜ ᱠᱚᱣᱟ, ᱵᱟᱹᱦᱩ ᱛᱟᱠᱚ, ᱦᱤᱞᱤ ᱛᱟᱠᱚ ᱢᱮᱱᱟᱜ ᱠᱚᱣᱟ, ᱩᱱᱠᱩ ᱢᱟ ᱪᱮᱫ ᱦᱚᱸ ᱵᱟᱠᱚ ᱞᱟᱹᱭᱫᱟ, ᱟᱨ ᱠᱷᱟᱨᱟᱯ ᱵᱷᱤᱰᱤᱭᱳ ᱜᱮ ᱵᱟᱞᱟᱝ ᱮᱢ ᱟᱠᱟᱫᱟ᱾ ᱦᱮᱸ ᱵᱚᱭᱦᱟ, ᱥᱟᱹᱨᱤ ᱠᱟᱛᱷᱟ ᱠᱟᱱᱟ ᱵᱚᱭᱦᱟ, ᱥᱟᱹᱨᱤ ᱩᱛᱟᱹᱨ ᱱᱩᱱᱟᱹᱜ ᱵᱷᱟᱵᱽᱛᱮ ᱴᱚᱨᱪᱟᱨ ᱢᱟᱱᱮ ᱠᱚ ᱞᱟᱹᱭᱟᱫᱮ ᱛᱟᱦᱮᱸᱫ, ᱱᱩᱱᱟᱹᱜ ᱵᱷᱟᱵᱽ ᱛᱮᱠᱚ ᱞᱟᱹᱭᱟᱫᱮ ᱛᱟᱦᱮᱸᱫ, ᱢᱟᱱᱮ ᱩᱱᱤ ᱵᱷᱤᱰᱤᱭᱳ ᱨᱮᱜᱮ ᱠᱮᱢᱨᱟ ᱦᱮᱡ ᱢᱟᱱᱮ ᱢᱮᱫᱦᱟ ᱠᱚ ᱜᱚᱥᱚ ᱪᱟᱵᱟ ᱠᱚᱜ ᱛᱟᱭ ᱛᱟᱦᱮᱸᱫ, ᱠᱮᱢᱨᱟ ᱢᱟᱱᱮ ᱜᱮ ᱵᱚᱛᱚᱨ ᱜᱮ ᱛᱟᱦᱮᱸᱫ, ᱱᱩᱱᱟᱹᱜ ᱵᱷᱟᱵᱽᱛᱮ ᱪᱮᱫ, ᱡᱩᱫᱤᱭᱳ ᱯᱷᱟᱥᱴᱮ ᱯᱷᱟᱥᱴᱮ ᱠᱟᱹᱴᱤᱡ ᱮ ᱦᱤᱡᱩᱜ ᱵᱟᱲᱟᱜ ᱠᱟᱱ ᱛᱟᱦᱮᱸᱫ, ᱚᱱᱟ ᱛᱟᱞᱟᱨᱮ ᱨᱚᱲ ᱯᱚᱨᱮ ᱠᱷᱚᱱᱟᱜ ᱜᱮ ᱟᱫᱚ ᱤᱧ ᱦᱚᱸᱧ ᱪᱤᱱᱛᱟᱹ ᱠᱮᱫᱟ, ᱪᱮᱱᱮᱞ ᱰᱤᱞᱤᱴ ᱨᱮᱱᱟᱜ ᱦᱚᱸᱧ ᱩᱭᱦᱟᱹᱨ ᱵᱷᱟᱵᱤᱛ ᱞᱮᱫ ᱛᱟᱦᱮᱸᱫ, ᱤᱧ ᱪᱮᱱᱮᱞ ᱦᱚᱸᱧ ᱰᱤᱞᱤᱴ ᱜᱤᱰᱤ ᱠᱟᱜᱼᱟ ᱟᱨ ᱥᱳᱥᱟᱞ ᱢᱤᱰᱤᱭᱟ ᱨᱮᱜᱮ ᱵᱟᱹᱧ ᱛᱟᱦᱮᱱᱟ᱾ ᱟᱨ ᱱᱚᱝᱠᱟ ᱢᱤᱫᱴᱟᱝ ᱟᱹᱰᱤ ᱟᱹᱲᱤᱥ ᱦᱮᱡ ᱮᱱᱟ᱾ ᱮᱱᱛᱮ ᱨᱮᱦᱚᱸ ᱚᱱᱟ ᱛᱟᱞᱟ ᱠᱷᱚᱱᱟᱜ ᱜᱮ ᱪᱮᱫ ᱠᱚᱪᱚᱧ ᱢᱚᱱᱮ ᱠᱮᱫᱟ, ᱵᱟᱝ, ᱦᱚᱲ ᱫᱚᱠᱚ ᱨᱚᱲ ᱦᱚᱪᱚᱱᱤᱡ, ᱦᱚᱲ ᱫᱚ ᱡᱚᱢ ᱦᱚᱸ ᱵᱟᱭ ᱮᱢᱟᱹᱧ ᱠᱟᱱᱟ ᱟᱨ ᱪᱮᱫ ᱦᱚᱸ ᱵᱟᱭ ᱮᱢᱟᱹᱧ ᱠᱟᱱᱟᱭ, ᱤᱧ ᱫᱚ ᱤᱧᱟᱹᱜ ᱜᱤᱧ ᱡᱚᱢ ᱮᱫᱟ, ᱤᱧᱟᱹᱜ ᱜᱤᱧ ᱠᱚᱨᱟᱣ ᱮᱫᱟ᱾ ᱱᱚᱝᱠᱟ ᱢᱚᱱᱮ ᱠᱚᱧ ᱠᱮᱴᱮᱡ ᱠᱮᱫ ᱛᱮ ᱟᱨᱦᱚᱸ ᱫᱚᱦᱲᱟ ᱩᱱᱤ ᱥᱟᱝ ᱨᱚᱯᱚᱲ ᱦᱩᱭᱱᱟ, ᱤᱧ ᱵᱟᱹᱦᱩ ᱥᱟᱝ ᱨᱚᱯᱚᱲ ᱦᱩᱭᱱᱟ ᱡᱮ ᱱᱚᱝᱠᱟ ᱱᱚᱝᱠᱟ, ᱤᱧ ᱴᱩᱠᱩᱱᱤᱧ, ᱟᱪᱪᱷᱟ ᱟᱢ ᱡᱮᱫᱤᱱ ᱵᱟᱢ ᱦᱤᱡᱩᱜᱼᱟ ᱟᱞᱚᱢ ᱦᱤᱡᱩᱜ ᱛᱟᱢᱟ, ᱟᱨ ᱤᱧ ᱜᱮ ᱡᱟᱦᱟᱸ ᱞᱮᱠᱟ ᱡᱚᱛᱚᱴᱟ ᱡᱟᱦᱟᱸ ᱞᱮᱠᱟ ᱠᱟᱛᱮ ᱜᱤᱧ ᱫᱟᱲᱮᱭᱟᱜᱼᱟ, ᱡᱟᱦᱟᱸ ᱞᱮᱠᱟ ᱜᱮ, ᱡᱩᱫᱤ ᱢᱤᱫᱴᱟᱝ ᱵᱷᱤᱰᱤᱭᱳᱧ ᱟᱲᱟᱜᱟ, 10 ᱫᱤᱱ ᱨᱮ 10ᱴᱤ ᱦᱚᱲ ᱠᱚ ᱧᱮᱞ ᱨᱮᱦᱚᱸ ᱤᱱᱟᱹᱜᱮ ᱟᱹᱰᱤ ᱠᱩᱥᱤᱧ ᱵᱩᱡᱷᱟᱹᱣᱟ᱾ ᱚᱱᱠᱟ ᱠᱟᱛᱮᱫ ᱟᱹᱰᱤ ᱠᱚᱥᱴᱚ ᱫᱟᱨᱟ ᱛᱮᱜᱮ, ᱟᱹᱰᱤ ᱦᱟᱨᱠᱮᱛ ᱧᱚᱜ ᱛᱮᱜᱮ ᱱᱚᱝᱠᱟ ᱠᱟᱛᱮᱫ ᱦᱚᱸᱜᱼᱚᱭ ᱱᱤᱱᱟᱹᱜ ᱴᱟ ᱦᱮᱡ ᱥᱮᱴᱮᱨ ᱦᱩᱭ ᱠᱟᱱᱟ᱾ ᱟᱨ ᱡᱟᱭᱦᱳᱠ, ᱟᱯᱮ ᱠᱚ ᱦᱚᱸᱜᱼᱚᱭ ᱞᱟᱭᱤᱵᱷ ᱠᱚᱨᱮ ᱵᱚ ᱧᱟᱯᱟᱢᱟ, ᱢᱳᱴᱤᱵᱷᱮᱴ ᱞᱮᱠᱟᱱᱟᱜ ᱠᱟᱛᱷᱟ ᱵᱚ ᱨᱚᱯᱚᱲ ᱵᱟᱲᱟᱜ ᱟᱵᱚ, ᱟᱯᱮ ᱠᱚ ᱦᱚᱸᱜᱼᱚᱭ ᱡᱮ ᱥᱟᱯᱳᱨᱴ ᱠᱚᱯᱮ ᱮᱢᱚᱜ ᱛᱟᱵᱚᱱᱟ ᱟᱨ ᱟᱹᱰᱤ ᱵᱩᱜᱤ ᱵᱟᱹᱲᱤᱡ ᱵᱚ ᱨᱚᱯᱚᱲᱚᱜᱼᱟ᱾ ᱱᱚᱣᱟ ᱛᱟᱞᱟᱛᱮ ᱱᱤᱛᱚᱜ ᱫᱚ ᱟᱹᱰᱤᱴᱟ ᱜᱮ ᱢᱚᱱᱮ ᱠᱮᱴᱮᱡ ᱦᱩᱭ ᱠᱟᱱᱟ᱾ ᱯᱷᱟᱥᱴᱮ ᱯᱷᱟᱥᱴᱮ ᱫᱚ ᱮᱛᱚ ᱢᱤᱫᱴᱟᱝ, ᱪᱮᱫ ᱠᱚ ᱞᱟᱹᱭᱟ ᱠᱚ, ᱢᱟᱱᱚᱥᱤᱠ ᱪᱟᱯ ᱞᱮᱠᱟ ᱟᱹᱰᱤ ᱢᱟᱨᱟᱝ ᱥᱨᱤᱥᱴᱤ ᱞᱮᱱᱟ, ᱢᱟᱱᱮ ᱟᱹᱰᱤ ᱢᱟᱨᱟᱝ ᱜᱮ ᱥᱨᱤᱥᱴᱤ ᱩᱛᱟᱹᱨ ᱮᱱᱟ᱾ ᱢᱟᱱᱮ ᱤᱱᱟᱹ ᱦᱤᱞᱳᱜ ᱡᱮ ᱨᱟᱜ ᱞᱮᱫᱟᱭ, ᱢᱟᱱᱮ ᱚᱱᱟ ᱫᱚ ᱞᱟᱹᱭ ᱛᱮᱦᱚᱸ ᱟᱫᱚ ᱵᱟᱹᱧ ᱵᱩᱡᱷᱟᱹᱣ ᱦᱚᱪᱚ ᱫᱟᱲᱮᱭᱟᱯᱮᱭᱟ᱾ ᱢᱟᱱᱮ ᱢᱤᱫᱴᱟᱝ ᱵᱷᱤᱰᱤᱭᱳ ᱠᱷᱟᱹᱛᱤᱨ, ᱚᱛᱷᱚᱪᱚ ᱵᱟᱹᱲᱤᱡ ᱵᱟᱭ ᱠᱚᱨᱟᱣ ᱠᱟᱫᱟ, ᱪᱮᱫ ᱦᱚᱸ ᱚᱱᱠᱟᱱᱟᱜ ᱵᱷᱤᱰᱤᱭᱳ ᱨᱮ ᱪᱮᱫ ᱦᱚᱸ ᱵᱟᱹᱱᱩᱜᱼᱟ ᱡᱮ ᱩᱞᱴᱟᱹ ᱯᱟᱞᱴᱟ ᱰᱮᱱᱮᱥ ᱠᱟᱱᱟ ᱥᱮ ᱪᱮᱫ ᱥᱮ ᱪᱮᱫ, ᱢᱟᱱᱮ ᱱᱚᱣᱟ ᱠᱷᱚᱱ ᱠᱷᱟᱨᱟᱯ ᱠᱷᱟᱨᱟᱯ ᱵᱷᱤᱰᱤᱭᱳ ᱵᱚᱱ ᱧᱮᱞ ᱵᱟᱲᱟᱭᱮᱫᱟ, ᱥᱳᱥᱟᱞ ᱢᱤᱰᱤᱭᱟ ᱨᱮ ᱢᱮᱱᱟᱜᱼᱟ᱾ ᱩᱱᱠᱩ ᱠᱚᱫᱚ ᱪᱮᱫᱠᱟ ᱠᱚ ᱨᱚᱲᱮᱫ ᱠᱚᱣᱟ ᱥᱮ ᱦᱮᱸ ᱪᱚᱝ, ᱚᱱᱟ ᱫᱚ ᱵᱟᱲᱟᱭ ᱵᱟᱹᱱᱩᱜᱼᱟ᱾ ᱟᱨ ᱟᱯᱱᱟᱨ ᱢᱟ ᱵᱷᱟᱜᱮ ᱵᱷᱤᱰᱤᱭᱳ ᱠᱚᱨᱟᱣ ᱦᱩᱭᱩᱜ ᱠᱟᱱᱟ, ᱥᱟᱢᱟᱱᱱᱚ ᱢᱤᱫᱴᱟᱝ ᱨᱤᱞ ᱞᱤᱯ ᱥᱤᱱ ᱴᱩᱠᱩᱱ ᱢᱮᱪᱤᱝ ᱫᱚᱦᱚ ᱦᱩᱭᱩᱜ ᱠᱟᱱᱟ, ᱤᱱᱟᱹᱴᱟᱜ ᱧᱮᱞ ᱛᱮᱜᱮ ᱦᱚᱲ ᱫᱚᱭ ᱪᱮᱫ ᱮᱢ ᱢᱮᱛᱟ ᱠᱚᱣᱟ ᱥᱮ? ᱟᱫᱚ ᱟᱹᱰᱤ ᱫᱩᱠ ᱫᱤᱱ ᱠᱚᱦᱚᱸ ᱯᱟᱨᱚᱢ ᱟᱠᱟᱱᱟ, ᱟᱹᱰᱤ ᱟᱹᱲᱤᱥ ᱧᱚᱜ ᱜᱮ ᱵᱩᱡᱷᱟᱹᱜ ᱜᱮᱭᱟ᱾ ᱮᱱᱛᱮ ᱨᱮᱦᱚᱸ ᱱᱤᱱᱟᱹᱜ ᱴᱟ ᱵᱚ ᱦᱮᱡ ᱟᱠᱟᱱᱟ, ᱟᱫᱚ ᱱᱤᱛ ᱢᱟ ᱵᱟᱵᱚ ᱵᱟᱹᱜᱤᱭᱟᱜ ᱜᱮᱭᱟ᱾ ᱚᱱᱟ ᱠᱟᱨᱚᱱ ᱛᱮᱜᱮ ᱩᱱ ᱥᱚᱢᱚᱭ ᱪᱮᱱᱮᱞ ᱰᱤᱞᱤᱴ ᱨᱮᱱᱟᱜ ᱦᱚᱸᱧ ᱩᱭᱦᱟᱹᱨ ᱵᱷᱟᱵᱽᱱᱟ ᱞᱮᱫ ᱛᱟᱦᱮᱸᱫ᱾ ᱮᱠᱫᱚᱢ ᱤᱧ ᱢᱚᱱᱮ ᱩᱛᱟᱹᱨ ᱞᱮᱫᱟ ᱡᱮ ᱪᱮᱱᱮᱞ ᱤᱧ ᱰᱤᱞᱤᱴᱟ, ᱟᱨ ᱢᱚᱱᱮ ᱠᱚᱧ ᱜᱚᱴᱟ ᱩᱛᱟᱹᱨ ᱞᱮᱫᱟ ᱡᱮ ᱱᱚᱣᱟ ᱪᱮᱱᱮᱞ ᱫᱚ ᱟᱫᱚ ᱩᱱᱟᱹᱜ ᱫᱚ ᱛᱤᱱᱟᱹᱜ ᱜᱟᱱ ᱠᱚ ᱦᱩᱭ ᱟᱠᱟᱱᱟ ᱠᱚ, ᱛᱤᱱᱟᱹᱜ ᱜᱟᱱ ᱪᱚᱠᱚ ᱦᱩᱭ ᱞᱮᱱᱟ, 400 ᱞᱮᱠᱟ ᱯᱟᱞᱮ ᱠᱚ ᱦᱩᱭ ᱞᱮᱱᱟ, 400 ᱪᱚ 300 ᱪᱚ ᱤᱱᱠᱟᱹ ᱠᱚ ᱦᱩᱭ ᱞᱮᱱ ᱛᱟᱦᱮᱸᱫ᱾ ᱟᱫᱚ ᱪᱮᱱᱮᱞ ᱰᱤᱞᱤᱴ ᱨᱮᱱᱟᱜ ᱜᱮ ᱯᱩᱨᱟᱹᱧ ᱪᱤᱱᱛᱟᱹ ᱜᱚᱴᱟ ᱩᱛᱟᱹᱨ ᱟᱠᱟᱫ ᱛᱮ ᱫᱚᱥᱟᱨ ᱪᱮᱱᱮᱞ ᱤᱧ ᱞᱟᱲᱟ ᱠᱟᱫᱟ ᱡᱮ ᱤᱧ ᱮᱠᱞᱟ ᱥᱩᱢᱩᱝ ᱤᱧ ᱛᱟᱦᱮᱱᱟ, ᱟᱨ ᱚᱱᱟ ᱫᱚᱧ ᱧᱩᱛᱩᱢ ᱟᱹᱛᱤᱧᱟ ᱱᱟᱢᱟᱞ ᱛᱩᱭᱩ ᱠᱚᱢᱮᱰᱤ ᱵᱷᱤᱰᱤᱭᱳ᱾ ᱡᱟᱦᱟᱸ ᱞᱮᱠᱟ ᱜᱮ ᱤᱧ ᱥᱩᱢᱩᱝ ᱜᱤᱧ ᱛᱟᱦᱮᱱᱟ, ᱟᱫᱚ ᱚᱠᱚᱭ ᱦᱚᱸ ᱵᱟᱹᱧ ᱢᱮᱥᱟ ᱛᱚᱨᱟ ᱠᱚᱣᱟ ᱱᱚᱣᱟ ᱵᱷᱤᱰᱤᱭᱳ ᱠᱚᱨᱮ, ᱚᱠᱚᱭ ᱦᱚᱸ ᱵᱟᱹᱧ ᱟᱹᱜᱩ ᱠᱚᱣᱟ᱾ ᱟᱫᱚ ᱪᱮᱫ ᱞᱮᱠᱟ ᱪᱚ ᱦᱚᱴᱟᱛ ᱜᱤᱧ ᱩᱭᱦᱟᱹᱨ ᱠᱮᱫᱟ, ᱵᱟᱝ, ᱦᱚᱲ ᱢᱟᱠᱚ ᱨᱚᱲ ᱜᱮᱭᱟ ᱠᱚ ᱱᱚᱝᱠᱟ, ᱩᱱᱠᱩᱣᱟᱜ ᱦᱚᱲ ᱨᱚᱲᱟᱜ ᱛᱮ ᱤᱧ ᱢᱟ ᱵᱟᱹᱲᱤᱡ ᱵᱟᱹᱧ ᱠᱚᱨᱟᱣ ᱠᱟᱫᱟ, ᱛᱟᱦᱚᱞᱮ ᱵᱚᱛᱚᱨᱚᱜ ᱟᱹᱧ ᱪᱮᱫᱟᱜ? ᱱᱚᱣᱟᱴᱟᱜ ᱢᱚᱱᱮᱨᱮ ᱢᱤᱫᱴᱟᱝ ᱤᱭᱟᱹ ᱦᱩᱫᱤᱥ ᱦᱮᱡ ᱟᱹᱫᱤᱧᱟ, ᱤᱧ ᱢᱟ ᱠᱷᱟᱨᱟᱯ ᱜᱮ ᱵᱟᱹᱧ ᱠᱚᱨᱟᱣ ᱠᱟᱫᱟ, ᱱᱚᱣᱟ ᱠᱷᱚᱱᱟᱜ ᱠᱷᱟᱨᱟᱯ ᱵᱷᱤᱰᱤᱭᱳ ᱢᱟ ᱟᱹᱰᱤ ᱜᱟᱱ ᱢᱮᱱᱟᱜᱼᱟ᱾ ᱟᱨ ᱥᱳᱥᱟᱞ ᱢᱤᱰᱤᱭᱟ ᱨᱮ ᱱᱤᱛᱚᱜ ᱡᱩᱫᱤ ᱜᱷᱟᱱᱴᱟ ᱠᱟᱛᱮ ᱵᱚᱱ ᱧᱮᱞᱟ, ᱟᱹᱰᱤ ᱜᱟᱱ ᱠᱷᱟᱨᱟᱯ ᱵᱷᱤᱰᱤᱭᱳ ᱢᱮᱱᱟᱜᱼᱟ᱾ ᱱᱚᱣᱟ ᱢᱟ ᱥᱮᱢᱯᱤᱞ ᱵᱞᱚᱜ ᱵᱷᱤᱰᱤᱭᱳ ᱠᱟᱱ ᱛᱟᱵᱚᱱᱟ, ᱫᱤᱱ ᱨᱮᱱᱟᱜ ᱩᱛᱩ, ᱤᱥᱤᱱ, ᱫᱟᱠᱟ, ᱛᱩᱯᱩ, ᱱᱚᱣᱟ ᱢᱮᱨᱚᱢ ᱠᱚ, ᱟᱞᱮ ᱠᱚᱣᱟᱜ ᱫᱚ ᱵᱟᱹᱲᱛᱤ ᱢᱮᱨᱚᱢ ᱠᱚᱨᱮᱱᱟᱜ ᱜᱮ ᱛᱟᱦᱮᱱᱟ᱾ ᱟᱨ ᱚᱱᱟ ᱠᱟᱹᱢᱤ ᱠᱟᱡᱽ ᱠᱚᱨᱮᱱᱟᱜ ᱜᱮ ᱛᱟᱦᱮᱱᱟ, ᱟᱫᱟᱨᱥ ᱚᱱᱠᱟᱱᱟᱜ ᱵᱷᱤᱰᱤᱭᱳ ᱠᱚᱫᱚ ᱟᱫᱚ ᱪᱮᱫ ᱦᱚᱸ ᱵᱟᱝ ᱛᱟᱦᱮᱱᱟ᱾ ᱟᱫᱚ ᱤᱱᱟᱹ ᱚᱠᱛᱚ ᱨᱤᱧ ᱪᱤᱱᱛᱟᱹ ᱞᱮᱫ ᱛᱟᱦᱮᱸᱫ ᱡᱮ ᱛᱟᱦᱚᱞᱮ ᱪᱮᱱᱮᱞ ᱫᱚᱧ ᱰᱤᱞᱤᱴᱟ, ᱫᱚᱥᱟᱨ ᱠᱟᱨ ᱪᱮᱱᱮᱞ ᱤᱧ ᱞᱟᱲᱟ ᱠᱮᱫᱟ ᱱᱟᱢᱟᱞ ᱛᱩᱭᱩ ᱢᱮᱱᱛᱮ, ᱡᱮ ᱚᱱᱟ ᱫᱚ ᱤᱧ ᱥᱩᱢᱩᱝ ᱜᱤᱧ ᱛᱟᱦᱮᱱᱟ᱾ ᱮᱱᱛᱮ ᱨᱮᱦᱚᱸ ᱤᱧᱟᱹᱜ ᱢᱚᱱᱮ ᱨᱮᱫᱚ ᱟᱹᱲᱤᱥ ᱦᱤᱡᱩᱜ ᱠᱟᱱ ᱛᱟᱦᱮᱸᱫ ᱡᱮ ᱥᱳᱥᱟᱞ ᱢᱤᱰᱤᱭᱟ ᱠᱷᱚᱱᱟᱜ ᱫᱚ ᱵᱟᱹᱧ ᱥᱟᱦᱟᱜᱼᱟ, ᱱᱚᱝᱠᱟ ᱢᱤᱫᱴᱟᱝ ᱟᱹᱲᱤᱥ ᱤᱭᱟᱹ ᱞᱮᱫ ᱛᱟᱦᱮᱸᱫ᱾ ᱛᱟᱦᱚᱞᱮ ᱟᱫᱚ ᱱᱚᱣᱟ ᱪᱮᱱᱮᱞ ᱫᱚᱧ ᱰᱤᱞᱤᱴᱟ᱾ ᱟᱨ ᱡᱟᱭᱦᱳᱠ, ᱟᱯᱮ ᱠᱚᱣᱟᱜ ᱦᱚᱸᱜᱼᱚᱭ ᱡᱮ ᱥᱟᱯᱳᱨᱴ ᱡᱮ ᱧᱟᱢ ᱮᱱᱟ, ᱵᱩᱜᱤ ᱨᱮᱭᱟᱜ ᱢᱤᱫᱴᱟᱝ ᱟᱹᱰᱤ ᱫᱩᱠ ᱥᱚᱢᱚᱭ ᱨᱮᱦᱚᱸ ᱢᱤᱫᱴᱟᱝ ᱢᱤᱫ ᱵᱟᱨ ᱠᱟᱛᱷᱟ ᱡᱟᱦᱟᱸᱭ ᱠᱚᱠᱚ ᱨᱚᱲ ᱟᱠᱟᱫ ᱛᱟᱵᱚᱱᱟ ᱡᱮ ᱵᱟᱝ, ᱟᱞᱮ ᱠᱚ ᱢᱮᱱᱟᱜ ᱞᱮᱭᱟ, ᱥᱟᱯᱳᱨᱴ ᱞᱮ ᱮᱢᱚᱜᱼᱟ, ᱦᱚᱸᱜᱼᱚ ᱱᱚᱝᱠᱟ ᱠᱟᱛᱮᱫ ᱜᱮ ᱱᱤᱛᱚᱜ ᱱᱚᱣᱟ ᱪᱮᱱᱮᱞ ᱱᱤᱛ ᱫᱷᱟᱹᱵᱤᱡ ᱥᱮᱴᱮᱨ ᱟᱠᱟᱱ ᱛᱟᱵᱚᱱᱟ᱾ ᱟᱨ ᱥᱟᱹᱨᱤ ᱩᱛᱟᱹᱨ ᱜᱮ ᱢᱤᱫᱴᱟᱝ ᱦᱚᱸᱜᱼᱚᱭ ᱡᱮ ᱞᱟᱭᱤᱵᱷ ᱠᱚᱨᱮ, ᱡᱟᱦᱟᱸᱭᱟᱜ ᱞᱟᱭᱤᱵᱷ ᱠᱚᱨᱮ ᱵᱚ ᱨᱚᱯᱚᱲ ᱵᱟᱲᱟᱜᱼᱟ, ᱟᱹᱰᱤ ᱵᱮᱥ ᱵᱩᱡᱷᱟᱹᱜᱼᱟ᱾ ᱟᱫᱚ ᱱᱤᱛᱚᱜ ᱢᱟ ᱟᱹᱰᱤ ᱜᱟᱱ ᱜᱮ ᱢᱚᱱᱮ ᱠᱚ ᱠᱮᱴᱮᱡ ᱩᱨᱤᱡ ᱦᱩᱭ ᱟᱠᱟᱱᱟ ᱡᱮ ᱟᱫᱚ ᱵᱟᱝ, ᱠᱷᱟᱨᱟᱯ ᱵᱟᱹᱧ ᱠᱚᱨᱟᱣ ᱮᱫᱟ, ᱵᱟᱹᱧ ᱵᱚᱛᱚᱨᱚᱜᱼᱟ᱾ ᱱᱤᱭᱟᱹᱴᱟᱜ ᱴᱩᱠᱩᱱ ᱢᱤᱫᱴᱟᱝ ᱦᱩᱫᱤᱥ ᱢᱮᱱᱟᱜᱼᱟ ᱡᱮ ᱵᱟᱹᱲᱤᱡ ᱛᱚ ᱵᱟᱹᱧ ᱠᱚᱨᱟᱣ ᱮᱫᱟ, ᱛᱟᱦᱚᱞᱮ ᱵᱚᱛᱚᱨᱚᱜ ᱟᱹᱧ ᱪᱮᱫᱟᱜ? ᱟᱨ ᱡᱟᱭᱦᱳᱠ, ᱱᱚᱝᱠᱟ ᱠᱟᱛᱮ ᱵᱚ ᱥᱮᱴᱮᱨ ᱦᱮᱡ ᱟᱠᱟᱱᱟ᱾ ᱟᱹᱰᱤ ᱫᱩᱠ ᱪᱟᱞᱟᱣ ᱟᱠᱟᱱᱟ, ᱤᱱᱟᱹ ᱛᱟᱞᱟ ᱨᱮᱫᱚ ᱟᱹᱰᱤ ᱫᱩᱠ ᱜᱮ ᱪᱟᱞᱟᱣ ᱟᱠᱟᱱᱟ᱾ ᱟᱫᱚ ᱱᱤᱛ ᱫᱷᱟᱹᱵᱤᱡ ᱛᱮᱦᱚᱸ ᱵᱟᱹᱦᱩ ᱠᱚᱫᱚ ᱵᱟᱭ ᱦᱮᱡ ᱵᱟᱲᱟ ᱟᱠᱟᱱ ᱛᱟᱵᱚᱱᱟ ᱵᱞᱚᱜ ᱨᱮ ᱚᱱᱠᱟ ᱞᱮᱠᱟ ᱛᱮᱫᱚ᱾ ᱢᱟᱱᱮ ᱟᱡ ᱡᱮ ᱢᱤᱫᱴᱟᱝ ᱮᱛᱚᱦᱚᱵ ᱠᱷᱚᱱᱟᱜ ᱠᱤᱪᱷᱩ ᱵᱟᱹᱲᱛᱤ ᱧᱚᱜ ᱠᱟᱛᱷᱟᱭ ᱨᱚᱲᱟ, ᱚᱱᱟ ᱵᱚᱛᱚᱨ ᱛᱮᱜᱮ ᱦᱟᱸᱜ ᱟᱫᱚ ᱵᱟᱭ ᱦᱮᱡ ᱞᱮᱱ ᱛᱟᱵᱚᱱᱟ᱾ ᱟᱫᱚ ᱚᱱᱟ ᱠᱟᱛᱷᱟ ᱢᱟ ᱠᱳᱱᱳ ᱫᱤᱱ ᱵᱟᱹᱧ ᱞᱟᱹᱭ ᱵᱟᱲᱟ ᱟᱠᱟᱫᱟ, ᱟᱨ ᱛᱮᱦᱮᱧ ᱠᱟᱹᱴᱤᱡ ᱤᱧ ᱥᱟᱞᱟᱜ ᱛᱚᱨᱟ ᱟᱫᱟ᱾ ᱱᱚᱜᱼᱚ ᱱᱚᱝᱠᱟᱱ ᱠᱟᱨᱚᱱ ᱛᱮ ᱵᱟᱭ ᱥᱮᱴᱮᱨ ᱵᱟᱲᱟ ᱟᱠᱟᱱ ᱛᱟᱵᱚᱱᱟ᱾ ᱚᱱᱟ ᱛᱮᱜᱮ ᱨᱚᱲ ᱠᱚᱦᱚᱸ ᱴᱳᱴᱟᱞᱤ ᱜᱮ ᱵᱚᱱᱫᱚ ᱩᱛᱟᱹᱨ ᱞᱮᱫ ᱛᱟᱦᱮᱸᱫ᱾ ᱵᱷᱤᱰᱤᱭᱳ ᱠᱮᱢᱮᱨᱟ ᱚᱱ ᱢᱟᱱᱮ ᱜᱮ ᱩᱱᱤ ᱥᱚᱨᱟᱣ ᱠᱚᱜᱼᱟᱭ, ᱟᱢ ᱥᱩᱫᱷᱩ ᱛᱟᱦᱮᱱ ᱢᱮ, ᱟᱹᱰᱤ ᱠᱚᱥᱴᱚ ᱫᱷᱟᱨᱟ ᱛᱤᱧ ᱢᱮᱱ ᱠᱮᱭᱟ, ᱟᱢ ᱥᱩᱫᱷᱩ ᱯᱟᱥᱮ ᱨᱮ ᱛᱤᱸᱜᱩ ᱠᱚᱜ ᱢᱮ, ᱤᱧᱤᱧ ᱨᱚᱲᱟ, ᱟᱢ ᱫᱚ ᱥᱩᱫᱷᱩᱢ ᱛᱟᱦᱮᱸ ᱞᱮᱱᱠᱷᱟᱱ ᱜᱮ ᱡᱮ ᱥᱟᱶ ᱨᱮ ᱢᱮᱱᱟᱜ ᱠᱤᱱᱟ ᱡᱩᱨᱤᱯᱟᱹᱨᱤ᱾ ᱟᱹᱞᱤᱧᱟᱜ ᱫᱚ ᱵᱟᱝᱠᱷᱟᱱ ᱫᱚ ᱮᱴᱠᱮᱴᱚᱬᱮ ᱫᱚ ᱪᱮᱫ ᱦᱚᱸ ᱵᱟᱹᱱᱩᱜᱼᱟ᱾ ᱚᱱᱟ ᱪᱮᱫ ᱠᱚ ᱞᱟᱹᱭᱟ ᱠᱚ, ᱯᱟᱵᱽᱞᱤᱠᱟᱜ ᱨᱚᱲ ᱛᱮ ᱢᱤᱫᱴᱟᱝ ᱟᱹᱰᱤ ᱦᱟᱨᱠᱮᱛ ᱧᱚᱜ ᱮ ᱵᱩᱡᱷᱟᱹᱣ ᱞᱮᱫ ᱛᱟᱦᱮᱸᱫ᱾ ᱟᱫᱚ ᱱᱚᱝᱠᱟᱱᱟᱜ ᱤᱭᱟᱹ ᱠᱚᱨᱮ ᱡᱟᱦᱟᱸᱭ ᱠᱚᱯᱮ ᱯᱟᱲᱟᱣ ᱵᱟᱲᱟ ᱟᱠᱟᱱᱟ, ᱧᱩᱨᱦᱟᱹ ᱵᱟᱲᱟ ᱟᱠᱟᱱᱟ ᱯᱮ, ᱩᱱᱠᱩ ᱠᱚᱜᱮ ᱯᱮ ᱵᱟᱲᱟᱭ ᱫᱟᱲᱮᱭᱟᱜᱼᱟ ᱡᱮ ᱛᱤᱱᱟᱹᱜ ᱴᱟ ᱢᱤᱫᱴᱟᱝ ᱢᱚᱱᱮ ᱠᱷᱟᱨᱟᱯᱚᱜᱼᱟ, ᱟᱹᱰᱤ ᱛᱮᱫ ᱜᱮ ᱢᱚᱱᱮ ᱠᱷᱟᱨᱟᱯ ᱜᱚᱫᱚᱜᱼᱟ᱾ ᱮᱱᱛᱮ ᱨᱮᱦᱚᱸ ᱠᱷᱟᱨᱟᱯ ᱫᱚ ᱟᱹᱰᱤ ᱛᱮᱫ ᱜᱮ ᱠᱷᱟᱨᱟᱯᱚᱜᱼᱟ, ᱟᱹᱰᱤ ᱛᱮᱫ ᱠᱷᱟᱱ ᱟᱹᱰᱤ ᱛᱮᱫ ᱜᱮ ᱠᱷᱟᱨᱟᱯ ᱜᱚᱫᱚᱜᱼᱟ᱾ ᱟᱫᱚ ᱥᱳᱥᱟᱞ ᱢᱤᱰᱤᱭᱟ ᱨᱮᱜᱮ ᱠᱤᱝᱵᱟ ᱤᱭᱩᱴᱩᱵᱽ ᱠᱚᱨᱮ ᱜᱮ ᱛᱟᱦᱮᱸ ᱜᱮ ᱵᱟᱝ ᱥᱟᱱᱟ ᱟᱹᱱᱤᱡᱼᱟ᱾ ᱱᱚᱝᱠᱟ ᱢᱟᱱᱮ ᱢᱮᱫ ᱠᱷᱚᱱᱟᱜ ᱢᱮᱫ ᱫᱟᱜ ᱫᱷᱟᱹᱵᱤᱡ ᱦᱚᱸ ᱡᱚᱨᱚ ᱜᱚᱫᱚᱜ ᱜᱮᱭᱟ᱾ ᱢᱟᱱᱮ ᱪᱮᱫ ᱮᱢ ᱞᱟᱹᱭᱟ, ᱢᱟᱱᱮ ᱞᱟᱹᱭ ᱛᱮᱱᱟᱜ ᱵᱟᱹᱱᱩᱜᱼᱟ᱾ ᱡᱟᱭᱦᱳᱠ, ᱱᱤᱛᱚᱜ ᱫᱚ ᱟᱫᱚ ᱚᱱᱟ ᱠᱚᱫᱚ ᱪᱷᱟᱲᱚ, ᱯᱟᱨᱚᱢ ᱟᱠᱟᱱ ᱫᱤᱱ ᱠᱚᱫᱚ ᱡᱟᱭᱦᱳᱠ ᱡᱟᱦᱟᱸ ᱞᱮᱠᱟ ᱠᱟᱛᱮ ᱜᱮᱵᱚ ᱯᱟᱨᱚᱢ ᱟᱹᱜᱩ ᱠᱟᱫᱟ᱾ ᱟᱨ ᱱᱤᱛᱚᱜ ᱫᱚ ᱵᱟᱝ, ᱠᱟᱹᱴᱤᱡ ᱫᱩᱠ ᱵᱩᱡᱷᱟᱹᱜ ᱜᱮᱭᱟ, ᱮᱱᱛᱮ ᱨᱮᱦᱚᱸ ᱟᱹᱰᱤ ᱛᱮᱫ ᱜᱮ ᱫᱩᱠ ᱵᱩᱡᱷᱟᱹᱣ ᱜᱚᱫᱚᱜ ᱜᱮᱭᱟ ᱡᱮ ᱠᱷᱟᱨᱟᱯ ᱵᱟᱹᱧ ᱠᱚᱨᱟᱣ ᱠᱟᱫᱟ, ᱮᱱᱛᱮ ᱨᱮᱦᱚᱸ ᱪᱮᱫᱟᱜ ᱱᱚᱝᱠᱟ ᱟᱹᱲᱤᱥ ᱯᱟᱹᱲᱤᱥ ᱦᱚᱲ ᱠᱚ ᱨᱚᱲ ᱟᱹᱱᱤᱡᱼᱟ, ᱱᱚᱝᱠᱟ ᱢᱤᱫᱴᱟᱝ ᱫᱩᱠ ᱵᱩᱡᱷᱟᱹᱣ ᱜᱚᱫᱚᱜ ᱜᱮᱭᱟ᱾ ᱟᱫᱚ ᱚᱱᱟ ᱠᱚᱫᱚ ᱯᱟᱨᱚᱢ ᱟᱠᱟᱱᱟ᱾ ᱡᱟᱭᱦᱳᱠ, ᱟᱹᱰᱤᱴᱟ ᱵᱚ ᱥᱮᱴᱮᱨ ᱟᱠᱟᱱᱟ, ᱟᱨ ᱠᱤᱪᱷᱩ ᱠᱷᱟᱱ ᱜᱮ 1K ᱠᱚ ᱥᱮᱴᱮᱨ ᱞᱮᱱᱠᱷᱟᱱ ᱟᱹᱰᱤ ᱜᱮ ᱱᱟᱯᱟᱭ ᱠᱚᱜᱼᱟ᱾ 1K ᱦᱚᱸ ᱵᱟᱠᱚ ᱥᱮᱴᱮᱨ ᱦᱚᱫᱚᱜ ᱠᱟᱱ ᱛᱟᱵᱚᱱᱟ ᱟᱨ ᱵᱷᱤᱰᱤᱭᱳ ᱠᱚᱦᱚᱸ ᱵᱟᱝ ᱵᱷᱟᱭᱨᱟᱞ ᱞᱮᱱ ᱛᱟᱵᱚᱱᱟ᱾ ᱟᱨ ᱚᱱᱠᱟᱱᱟᱜ ᱵᱷᱤᱰᱤᱭᱳ ᱠᱚᱜᱮ ᱵᱟᱝ ᱰᱟᱞᱟᱣ ᱦᱩᱭ ᱞᱮᱱᱟ᱾ ᱠᱷᱟᱨᱟᱯ ᱵᱷᱤᱰᱤᱭᱳ ᱢᱟ ᱟᱹᱞᱤᱧ ᱫᱚ ᱢᱤᱫᱴᱟᱝ ᱦᱚᱸ ᱯᱟᱞᱮ ᱵᱟᱹᱱᱩᱜ ᱛᱟᱹᱞᱤᱧ ᱜᱮᱭᱟ, ᱚᱱᱠᱟᱱᱟᱜ ᱠᱷᱟᱨᱟᱯ ᱞᱮᱠᱟᱱᱟᱜ ᱵᱷᱤᱰᱤᱭᱳ ᱠᱚᱫᱚ ᱵᱟᱹᱱᱩᱜ ᱜᱮ᱾ ᱥᱩᱫᱷᱩ ᱥᱮᱢᱯᱤᱞ ᱞᱤᱯᱥᱤᱝ ᱜᱮ ᱥᱩᱫᱷᱩ ᱢᱮᱱᱟᱜᱼᱟ, ᱚᱱᱟ ᱥᱚᱨᱴ ᱵᱷᱤᱰᱤᱭᱳ ᱠᱚᱜᱮ, ᱤᱱᱟᱹ ᱠᱚᱜᱮ᱾ ᱟᱫᱚ ᱱᱚᱝᱠᱟᱱᱟᱜ ᱤᱭᱟᱹ ᱠᱚᱨᱮ ᱡᱟᱦᱟᱸᱭ, ᱪᱮᱫ ᱠᱚ ᱞᱟᱹᱭᱟ ᱠᱚ, ᱱᱚᱝᱠᱟᱱᱟᱜ ᱢᱩᱥᱠᱤᱞ ᱠᱚᱨᱮ ᱡᱟᱦᱟᱸᱭ ᱯᱮ ᱧᱩᱨᱦᱟᱹ ᱵᱟᱲᱟ ᱟᱠᱟᱱᱟ, ᱩᱱᱠᱩ ᱜᱮ ᱵᱟᱲᱟᱭ ᱫᱟᱲᱮᱭᱟᱜᱼᱟ ᱯᱮ ᱡᱮ ᱢᱤᱫᱴᱟᱝ ᱵᱷᱤᱰᱤᱭᱳ ᱵᱮᱱᱟᱣ ᱛᱟᱭᱱᱚᱢ ᱨᱮᱦᱚᱸ ᱛᱤᱱᱟᱹᱜ ᱢᱤᱫᱴᱟᱝ ᱦᱚᱲ ᱠᱚ ᱨᱚᱲᱟ, ᱛᱤᱱᱟᱹᱜ ᱢᱤᱫᱴᱟᱝ ᱦᱚᱲ, ᱪᱮᱫ ᱠᱚ ᱞᱟᱹᱭᱟ, ᱦᱚᱲ ᱢᱤᱫᱴᱟᱝ ᱵᱟᱹᱲᱤᱡ ᱢᱮᱫ ᱛᱮᱠᱚ ᱧᱮᱞ ᱟᱹᱱᱤᱡᱼᱟ, ᱵᱟᱹᱲᱤᱡ ᱢᱮᱫ ᱛᱮᱠᱚ ᱨᱚᱲ ᱟᱹᱱᱤᱡᱼᱟ᱾ ᱟᱹᱰᱤ ᱛᱮᱫ ᱜᱮ ᱟᱹᱛᱩ ᱫᱤᱥᱚᱢ ᱨᱮᱫᱚ ᱟᱹᱰᱤ ᱛᱮᱫ ᱜᱮ ᱤᱭᱟᱹ ᱧᱚᱜᱚᱜ ᱜᱮᱭᱟ ᱟᱨᱠᱤ, ᱢᱟᱱᱮ ᱠᱚᱥᱴᱚᱠᱚᱨ ᱜᱮᱭᱟ᱾ ᱟᱫᱚ ᱦᱟᱯᱮᱱ ᱫᱤᱱ ᱦᱤᱞᱳᱜ ᱫᱚ ᱵᱮᱱᱟᱣ ᱟᱠᱟ ᱜᱮ ᱛᱟᱦᱮᱸ ᱦᱩᱭᱩᱜᱼᱟ, ᱚᱱᱟ ᱠᱚᱫᱚ ᱯᱟᱨᱚᱢ ᱦᱮᱡ ᱟᱠᱟᱱᱟ, ᱟᱹᱰᱤᱴᱟ ᱜᱮ ᱢᱚᱱᱮ ᱠᱚᱦᱚᱸ ᱠᱮᱴᱮᱡ ᱦᱩᱭ ᱟᱠᱟᱱᱟ ᱡᱮ ᱟᱫᱚ ᱨᱚᱲ ᱫᱚᱠᱚ ᱨᱚᱲ ᱦᱚᱪᱚᱱᱤᱡ, ᱦᱚᱲ ᱢᱟᱠᱚ ᱨᱚᱲ ᱜᱮᱭᱟ᱾ ᱟᱫᱚ ᱩᱱᱠᱩ ᱫᱚ ᱪᱮᱫ ᱟᱨᱚ ᱠᱚᱢᱮᱱᱴ ᱛᱟᱵᱚᱱ ᱯᱮ ᱦᱟᱸᱜ᱾ ᱤᱧ ᱠᱟᱹᱴᱤᱡ ᱫᱩᱠ ᱧᱚᱜ ᱤᱧ ᱞᱟᱹᱭ ᱠᱮᱫ ᱛᱟᱵᱚᱱᱟ ᱦᱟᱸᱜ, ᱵᱟᱥᱛᱚᱵ ᱠᱟᱛᱷᱟ ᱜᱮ ᱠᱟᱱᱟ ᱱᱚᱣᱟ ᱫᱚ, ᱫᱩᱠ ᱨᱮᱭᱟᱜ ᱜᱮ ᱠᱟᱛᱷᱟ ᱜᱮ, ᱡᱟᱦᱟᱸ ᱜᱷᱚᱴᱚᱱᱟ ᱜᱷᱚᱴᱟᱣ ᱞᱮᱱᱟ ᱚᱱᱟ ᱠᱟᱛᱷᱟ ᱜᱮ ᱠᱟᱱᱟ᱾ ᱚᱱᱟ ᱠᱟᱨᱚᱱ ᱛᱮᱜᱮ ᱤᱧᱟᱹᱜ ᱵᱷᱤᱰᱤᱭᱳ ᱨᱮᱫᱚ ᱧᱮᱞ ᱯᱮ ᱥᱮ ᱦᱟᱸᱜ, ᱤᱧ ᱵᱟᱹᱦᱩ ᱫᱚ ᱦᱟᱸᱜ ᱫᱚᱢᱮ ᱫᱚ ᱵᱟᱭ ᱨᱚᱲ ᱟᱠᱟᱫᱟᱭ, ᱟᱹᱰᱤᱜᱟᱱ ᱵᱷᱤᱰᱤᱭᱳ ᱨᱮ ᱥᱟᱶ ᱨᱮ ᱛᱟᱦᱮᱸ ᱠᱟᱱᱟᱭ, ᱠᱚᱢ ᱫᱷᱟᱨᱟᱭ ᱨᱚᱲ ᱟᱠᱟᱫᱟᱭ᱾ ᱚᱱᱟ ᱟᱥᱚᱞ ᱤᱭᱟᱹ ᱫᱚ ᱚᱱᱟ ᱜᱮ ᱠᱟᱱᱟ ᱟᱨᱠᱤ᱾ ᱢᱟᱱᱮ ᱠᱚ ᱱᱩᱱᱟᱹᱜ ᱵᱷᱟᱵᱽᱛᱮ ᱯᱳᱭᱞᱳ ᱢᱟᱲᱟᱝ ᱢᱟᱲᱟᱝ ᱢᱟ ᱴᱩᱠ ᱴᱟᱠ ᱡᱟᱭᱦᱳᱠ ᱮ ᱵᱮᱱᱟᱣᱮᱫ ᱛᱟᱦᱮᱸᱫ, ᱤᱱᱟᱹᱜᱮ ᱵᱮᱱᱟᱣ ᱨᱮᱱᱟᱜ ᱢᱤᱫᱴᱟᱝ ᱤᱭᱟᱹ ᱨᱟᱠᱟᱵ ᱞᱮᱱ ᱛᱟᱭᱟ, ᱢᱤᱫᱴᱟᱝ ᱨᱟᱹᱥᱠᱟᱹ ᱜᱚᱫ ᱞᱮᱱᱟᱭ᱾ ᱟᱫᱚ ᱚᱱᱟ ᱛᱟᱞᱟ ᱨᱮᱜᱮ ᱦᱚᱲ ᱠᱚ ᱪᱷᱟᱲᱚ, ᱟᱫᱚ ᱚᱱᱟ ᱠᱟᱛᱷᱟ ᱠᱚᱫᱚ ᱟᱨᱚ ᱠᱚᱢᱮᱱᱴ ᱛᱟᱵᱚᱱ ᱯᱮ ᱫᱮᱞᱟ᱾ ᱫᱩᱠ ᱫᱚ ᱫᱩᱠ ᱜᱮᱭᱟ ᱵᱷᱟᱹᱭ, ᱟᱹᱰᱤ ᱛᱮᱫ ᱜᱮ᱾ ᱟᱫᱚ ᱱᱟᱢᱟᱞ ᱛᱚᱭᱚ ᱨᱮᱦᱚᱸ ᱦᱟᱸᱜ ᱵᱷᱤᱰᱤᱭᱳ ᱠᱚ ᱰᱟᱞᱟᱣ ᱨᱮᱱᱟᱜ ᱤᱧ ᱪᱤᱱᱛᱟᱹ ᱵᱷᱟᱵᱽᱱᱟᱧ ᱦᱟᱛᱟᱣ ᱠᱟᱫᱟ, ᱟᱨ ᱠᱤᱪᱷᱩ ᱫᱤᱱ ᱛᱟᱭᱱᱚᱢ ᱠᱷᱟᱱ ᱜᱮ ᱱᱤᱭᱟᱹ ᱦᱚᱯᱛᱟ ᱥᱮᱥ ᱠᱷᱚᱱᱟᱜ ᱜᱮ ᱦᱟᱸᱜ ᱤᱧ ᱢᱚᱱᱮ ᱠᱟᱫᱟ ᱚᱱᱟ ᱨᱮᱦᱚᱸ ᱟᱫᱚ ᱠᱚᱱᱴᱤᱱᱤᱭᱩ ᱵᱷᱤᱰᱤᱭᱳ ᱠᱚᱧ ᱟᱹᱜᱩᱭᱟ, ᱢᱤᱫ ᱫᱤᱱ ᱵᱟᱨᱥᱤᱧ ᱪᱷᱟᱰᱟ ᱪᱷᱟᱰᱟ ᱦᱟᱸᱜ ᱤᱧ ᱟᱹᱜᱩᱭ ᱨᱮᱱᱟᱜ ᱤᱧ ᱪᱤᱱᱛᱟᱹ ᱵᱷᱟᱵᱽᱱᱟ ᱠᱟᱫᱟ᱾ ᱟᱫᱚ ᱱᱚᱣᱟ 1K ᱠᱚ ᱥᱮᱴᱮᱨ ᱞᱮᱱᱠᱷᱟᱱ ᱟᱨᱦᱚᱸ ᱨᱟᱹᱥᱠᱟᱹ ᱧᱚᱜ ᱵᱩᱡᱷᱟᱹᱣ ᱠᱚᱜᱼᱟ ᱡᱮ 1K family ᱢᱮᱱᱟᱜ ᱵᱚᱱᱟ, 1K subscriber ᱢᱮᱱᱟᱜ ᱵᱚᱱᱟ, ᱟᱹᱰᱤ ᱢᱚᱡᱽ ᱵᱩᱡᱷᱟᱹᱣ ᱠᱚᱜᱼᱟ᱾ ᱟᱫᱚ 1K ᱜᱮ ᱟᱹᱣᱨᱤ ᱠᱚ ᱥᱮᱴᱮᱨ ᱧᱚᱜᱚᱜ ᱛᱟᱵᱚᱱᱟ ᱦᱟᱸᱜ᱾ ᱨᱟᱵᱟᱝ ᱠᱚᱨᱮᱱᱟᱜ ᱠᱟᱛᱷᱟ ᱫᱚ ᱢᱚᱴᱟᱢᱩᱴᱤ ᱴᱷᱤᱠ ᱜᱮ, ᱵᱷᱟᱜᱮ ᱜᱮ ᱨᱟᱵᱟᱝ ᱵᱩᱡᱷᱟᱹᱜ ᱠᱟᱱᱟ᱾ ᱱᱚᱜᱼᱚᱭ ᱢᱟ ᱱᱤᱛᱚᱜ ᱫᱚ ᱟᱨᱦᱚᱸ ᱠᱩᱣᱟᱹᱥᱟ ᱢᱟ ᱵᱟᱹᱲᱛᱤ ᱜᱮ ᱦᱤᱡᱩᱜ ᱠᱟᱱᱟ᱾ ᱡᱚᱛᱚ ᱥᱤᱸᱜᱟᱹᱲ ᱥᱮᱫᱚᱜᱼᱟ, ᱟᱨᱦᱚᱸ ᱚᱱᱠᱟᱜᱮ ᱠᱩᱣᱟᱹᱥᱟ ᱟᱹᱰᱤ ᱵᱟᱹᱲᱛᱤ ᱦᱮᱡ ᱜᱚᱫᱚᱜᱼᱟ᱾ ᱟᱨ ᱦᱤᱱᱫᱤ ᱨᱚᱲ ᱠᱚᱦᱚᱸ ᱫᱚᱢᱮ ᱵᱟᱹᱧ ᱵᱟᱲᱟᱭᱟ᱾ ᱱᱚᱰᱮ ᱦᱚᱸ ᱱᱩᱠᱩ ᱮᱴᱟᱜ ᱠᱚᱠᱚ ᱡᱟᱦᱟᱸ ᱩᱞᱴᱟᱹ ᱨᱚᱲ ᱠᱚ ᱦᱤᱡᱩᱜ ᱜᱮᱭᱟ ᱠᱚ, ᱟᱹᱰᱤ ᱵᱟᱝ ᱴᱷᱤᱠ ᱵᱟᱝ ᱴᱷᱤᱠ ᱠᱚ ᱠᱚᱢᱮᱱᱴ ᱜᱮᱭᱟ᱾ ᱟᱫᱚ ᱩᱱᱠᱩ ᱠᱚᱫᱚ ᱵᱟᱹᱧ ᱮᱸᱰᱮᱞ ᱟᱠᱚ ᱜᱮᱭᱟ᱾ ᱤᱧ ᱧᱮᱞ ᱠᱷᱟᱱ ᱯᱮ ᱧᱮᱞ ᱛᱟᱵᱚᱱ ᱯᱮ ᱦᱟᱸᱜ, ᱤᱧ ᱪᱮᱥᱴᱟᱭᱮᱫ ᱛᱟᱵᱚᱱᱟ, ᱤᱧ ᱛᱚ ᱠᱷᱟᱨᱟᱯ ᱵᱟᱹᱧ ᱢᱮᱱᱮᱫ ᱛᱟᱵᱚᱱᱟ, ᱩᱞᱴᱟᱹ ᱯᱟᱞᱴᱟ ᱠᱟᱛᱷᱟ ᱠᱚᱫᱚ ᱵᱟᱹᱧ ᱢᱮᱱᱫᱟ᱾ ᱪᱮᱫᱠᱟᱧ ᱟᱫᱚᱧ ᱢᱮᱛᱟ ᱠᱚᱜᱮᱭᱟ ᱡᱮ ᱟᱞᱮ ᱳᱭᱮᱥᱴ ᱵᱮᱝᱜᱚᱞ ᱨᱮᱫᱚ ᱦᱟᱸᱜ ᱵᱮᱥᱤ ᱤᱧ ᱢᱟ ᱟᱹᱛᱩ ᱫᱤᱥᱚᱢ ᱨᱮᱜᱮᱧ ᱛᱟᱦᱮᱱ ᱛᱟᱵᱚᱱᱟ᱾ ᱟᱨ ᱚᱱᱟ ᱠᱟᱨᱚᱱ ᱛᱮ ᱦᱤᱱᱫᱤ ᱨᱚᱲ ᱨᱮᱱᱟᱜ ᱤᱧ ᱪᱮᱥᱴᱟ ᱨᱮ ᱢᱮᱱᱟᱧᱟ ᱦᱟᱸᱜ, ᱦᱟᱯᱮᱱ ᱫᱤᱱ ᱦᱤᱞᱳᱜ ᱫᱚ ᱱᱟᱯᱟᱭ ᱠᱷᱚᱱ ᱱᱟᱯᱟᱭ ᱫᱷᱟᱹᱵᱤᱡ ᱤᱧ, ᱱᱟᱯᱟᱭ ᱠᱷᱚᱱ ᱱᱟᱯᱟᱭ ᱥᱟᱺᱦᱤᱡ ᱤᱧ ᱨᱚᱲ ᱫᱟᱲᱮᱭᱟᱜᱼᱟ, ᱱᱚᱣᱟ ᱪᱤᱱᱛᱟᱹ ᱢᱮᱱᱟᱜ ᱛᱤᱧᱟᱹ᱾ ᱱᱚᱝᱠᱟ ᱨᱚᱲ ᱨᱚᱲ ᱛᱮᱜᱮ ᱦᱟᱸᱜ ᱤᱧ ᱪᱮᱥᱴᱟᱭᱮᱫ ᱛᱟᱵᱚᱱᱟ ᱵᱷᱟᱜᱮ ᱥᱟᱺᱦᱤᱡ ᱤᱧ ᱨᱚᱲ ᱫᱟᱲᱮᱭᱟᱜ ᱢᱟ᱾ ᱟᱨ ᱛᱟᱣ ᱠᱚ ᱞᱟᱹᱭ ᱠᱚᱢᱮᱱᱴ ᱜᱚᱫ ᱜᱮᱭᱟ ᱠᱚ, "ᱵᱟᱝ ᱜᱟᱱᱚᱜ ᱠᱟᱱ ᱛᱟᱢᱟ, ᱟᱹᱰᱤ ᱵᱟᱹᱲᱤᱡ ᱠᱚᱢ ᱨᱚᱲ ᱫᱟ᱾" ᱟᱨ ᱡᱟᱦᱟᱸᱭ ᱠᱚ ᱵᱷᱤᱰᱤᱭᱳ ᱵᱮᱱᱟᱣ ᱠᱚᱨᱮ ᱫᱩᱠ ᱯᱮ ᱧᱟᱢ ᱵᱟᱲᱟ ᱟᱠᱟᱫᱟ ᱦᱟᱸᱜ, ᱵᱟᱲᱟᱭ ᱦᱚᱪᱚᱧ ᱛᱟᱵᱚᱱ ᱯᱮ ᱪᱮᱫᱠᱟ ᱫᱩᱠ ᱠᱚᱯᱮ ᱧᱟᱢ ᱟᱠᱟᱫᱟ᱾ ᱤᱧ ᱢᱟᱧ ᱞᱟᱹᱭ ᱠᱮᱫ ᱛᱟᱵᱚᱱᱟ ᱦᱚᱸᱜᱼᱚ ᱱᱚᱝᱠᱟ ᱫᱩᱠ ᱧᱟᱢ ᱦᱩᱭ ᱠᱟᱱᱟ, ᱮᱱᱛᱮ ᱨᱮᱦᱚᱸ ᱱᱤᱛ ᱫᱷᱟᱹᱵᱤᱡ ᱵᱮᱱᱟᱣ ᱟᱠᱟ ᱜᱮ ᱛᱟᱦᱮᱸ ᱦᱩᱭᱩᱜ ᱠᱟᱱᱟ᱾ ᱦᱟᱯᱮᱱ ᱫᱤᱱ ᱦᱤᱞᱳᱜ ᱫᱮᱠᱷᱤ ᱦᱟᱸᱜ ᱟᱨᱦᱚᱸ ᱵᱷᱟᱜᱮ ᱧᱚᱜ ᱵᱚ ᱵᱮᱱᱟᱣ ᱤᱫᱤᱭᱟ᱾ ᱟᱨ ᱥᱟᱹᱨᱤᱜᱮ ᱡᱟᱦᱟᱱ ᱡᱤᱱᱤᱥ ᱨᱮᱫᱚ ᱞᱟᱹᱭ ᱜᱮᱵᱚᱱ ᱟᱸᱡᱚᱢ ᱵᱟᱲᱟ ᱟᱠᱟᱫᱟ ᱡᱮ ᱡᱟᱦᱟᱱ ᱡᱤᱱᱤᱥ ᱪᱮᱥᱴᱟ ᱨᱮᱢ ᱛᱟᱦᱮᱱ ᱢᱟ, ᱚᱱᱟᱨᱮ ᱢᱩᱥᱠᱤᱞ ᱟᱹᱰᱤ ᱛᱮᱫ ᱜᱮ ᱯᱟᱨᱚᱢ ᱤᱫᱤ ᱦᱩᱭᱩᱜ ᱛᱟᱢᱟ᱾ ᱵᱟᱥᱛᱚᱵ ᱜᱮ ᱡᱮᱠᱳᱱᱳ ᱡᱤᱱᱤᱥ ᱨᱮᱜᱮ ᱥᱚᱡᱷᱮ ᱥᱟᱺᱦᱤᱡ ᱫᱚ ᱪᱮᱫ ᱦᱚᱸ ᱵᱟᱹᱱᱩᱜᱼᱟ᱾ ᱡᱟᱦᱟᱱ ᱡᱤᱱᱤᱥ ᱨᱮᱭᱟᱜ ᱜᱮ ᱟᱹᱰᱤ ᱢᱩᱥᱠᱤᱞ ᱢᱮᱱᱟᱜᱼᱟ᱾ ᱢᱟᱱᱮ ᱟᱹᱰᱤ ᱡᱟᱹᱱᱩᱢ ᱡᱷᱟᱹᱱᱴᱤ ᱠᱚ ᱯᱟᱨᱚᱢ ᱤᱫᱤ ᱦᱩᱭᱩᱜᱼᱟ, ᱛᱚᱵᱮ ᱟᱱᱟ ᱢᱤᱫᱴᱟᱝ ᱵᱷᱟᱜᱮ ᱡᱟᱭᱜᱟ ᱨᱮ, ᱚᱱᱟ ᱫᱷᱳᱨᱡᱚ ᱟᱨ ᱥᱚᱡᱽᱡᱚ ᱨᱮ ᱡᱩᱫᱤᱢ ᱛᱟᱦᱮᱸ ᱫᱟᱲᱮᱭᱟᱜ ᱠᱷᱟᱱ, ᱛᱟᱦᱚᱞᱮ ᱱᱤᱥᱪᱳᱭ ᱵᱟᱝ ᱢᱤᱫ ᱫᱤᱱ ᱵᱟᱝ ᱢᱤᱫ ᱫᱤᱱ ᱵᱷᱟᱜᱮ ᱡᱟᱭᱜᱟ ᱨᱮᱢ ᱥᱮᱴᱮᱨ ᱫᱟᱲᱮᱭᱟᱜᱼᱟ᱾ ᱱᱚᱣᱟ ᱫᱷᱳᱨᱡᱚ ᱟᱨ ᱥᱚᱡᱽᱡᱚ ᱜᱮ ᱢᱤᱫᱴᱟᱝ ᱟᱹᱰᱤ ᱢᱚᱱᱮ ᱨᱟᱹᱯᱩᱫ ᱜᱚᱫᱚᱜ ᱜᱮᱭᱟ, ᱵᱟᱭ ᱦᱩᱭ ᱜᱚᱫᱚᱜ ᱜᱮᱭᱟᱭ, ᱱᱚᱝᱠᱟ ᱦᱚᱸ ᱦᱩᱭ ᱜᱚᱫᱚᱜᱼᱟ ᱟᱨᱠᱤ᱾ ᱢᱚᱱᱮ ᱢᱤᱢᱤᱫ ᱥᱚᱢᱚᱭ ᱱᱚᱝᱠᱟ ᱢᱤᱫᱴᱟᱝ ᱢᱚᱱᱮ ᱵᱟᱹᱲᱤᱡ ᱜᱚᱫᱚᱜᱼᱟ ᱥᱮ, ᱢᱟᱱᱮ ᱟᱹᱰᱤ ᱵᱟᱹᱲᱤᱡ ᱜᱚᱫᱚᱜᱼᱟ, ᱟᱹᱲᱤᱥ ᱜᱚᱫᱚᱜᱼᱟ᱾ ᱟᱨ ᱤᱧ ᱢᱟ ᱱᱟᱥᱮᱱᱟᱜ ᱛᱮᱜᱮ ᱦᱟᱸᱜ ᱢᱮᱫ ᱫᱟᱜ ᱠᱚᱫᱚ ᱡᱚᱨᱚ ᱜᱚᱫᱚᱜ ᱛᱤᱧ ᱜᱮᱭᱟ᱾ ᱱᱟᱥᱮᱱᱟᱜ ᱤᱧ ᱩᱭᱦᱟᱹᱨ ᱵᱟᱹᱲᱛᱤ ᱜᱚᱫ ᱞᱮᱠᱷᱟᱱ ᱜᱮ ᱟᱹᱰᱤ ᱵᱟᱝ ᱴᱷᱤᱠ ᱜᱤᱧ ᱵᱩᱡᱷᱟᱹᱣ ᱜᱚᱫᱟ᱾ ᱱᱚᱝᱠᱟ ᱦᱚᱸ ᱦᱩᱭ ᱜᱚᱫᱚᱜ ᱜᱮᱭᱟ᱾ ᱟᱫᱚ ᱚᱱᱟ ᱠᱚᱫᱚ ᱛᱟᱦᱮᱱᱟ, ᱟᱵᱚ ᱦᱚᱸ ᱵᱷᱤᱰᱤᱭᱳ ᱠᱚᱵᱚ ᱵᱮᱱᱟᱣ ᱤᱫᱤᱭᱟ᱾ ᱟᱨᱦᱚᱸ ᱠᱚᱢᱮᱱᱴ ᱛᱟᱵᱚᱱ ᱯᱮ ᱦᱟᱸᱜ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮᱛᱟ ᱵᱚᱱᱟ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾ ᱟᱨ ᱡᱟᱦᱟᱸ ᱞᱮᱠᱟ ᱜᱮ ᱪᱮᱥᱴᱟ ᱨᱮ ᱢᱮᱱᱟᱜ ᱞᱮᱭᱟ, ᱵᱩᱜᱤ ᱠᱷᱚᱱ ᱵᱩᱜᱤ ᱵᱷᱤᱰᱤᱭᱳ ᱞᱮ ᱵᱮᱱᱟᱣ ᱫᱟᱲᱮᱭᱟᱜ ᱢᱟ᱾ ᱟᱨ ᱵᱞᱚᱜ ᱵᱷᱤᱰᱤᱭᱳ ᱠᱚᱞᱮ ᱰᱟᱞᱟᱣᱟ, ᱥᱚᱨᱴ ᱵᱷᱤᱰᱤᱭᱳ ᱠᱚᱞᱮ ᱰᱟᱞᱟᱣᱟ᱾ ᱡᱟᱦᱟᱸᱭ ᱪᱮᱱᱮᱞ ᱠᱚᱯᱮ ᱱᱟᱣᱟ ᱜᱮᱛᱟ ᱵᱚᱱᱟ, ᱟᱨ ᱪᱮᱱᱮᱞ ᱠᱚᱫᱚ ᱥᱟᱵᱥᱠᱨᱟᱭᱤᱵ ᱛᱚᱨᱟ ᱠᱟᱛᱟ ᱵᱚᱱ ᱯᱮ᱾ ᱟᱨ ᱟᱯᱮ ᱠᱚᱣᱟᱜ ᱦᱚᱸ ᱡᱩᱫᱤ ᱤᱭᱩᱴᱩᱵᱽ ᱨᱮ ᱪᱮᱱᱮᱞ ᱢᱮᱱᱟᱜ ᱠᱷᱟᱱ, ᱚᱱᱟ ᱠᱚᱦᱚᱸ ᱞᱟᱹᱭ ᱟᱵᱚᱱ ᱯᱮ᱾ ᱱᱚᱰᱮ ᱛᱤᱱᱟᱹᱜ ᱜᱟᱱ ᱟᱵᱚ ᱢᱮᱱᱟᱜ ᱵᱚᱱᱟ ᱞᱟᱭᱤᱵᱷ ᱨᱮ, ᱩᱱᱠᱩ ᱠᱚᱦᱚᱸ ᱠᱚ ᱥᱟᱵᱥᱠᱨᱟᱭᱤᱵᱟ᱾ ᱟᱨ ᱤᱧ ᱦᱚᱸᱧ ᱥᱟᱵᱥᱠᱨᱟᱭᱤᱵᱟ, ᱟᱯᱮ ᱠᱚᱦᱚᱸ ᱥᱟᱯᱳᱨᱴ ᱞᱮ ᱮᱢᱟ ᱯᱮᱭᱟ, ᱟᱞᱮ ᱠᱚᱦᱚᱸ ᱥᱟᱯᱳᱨᱴ ᱮᱢᱟ ᱞᱮᱯᱮ᱾ ᱠᱚᱢᱮᱱᱴ ᱠᱚᱜᱮ ᱵᱚᱱᱫᱚᱭᱮᱱ ᱛᱟᱵᱚᱱ ᱫᱚ ᱯᱟᱞᱮ᱾ ᱟᱨ ᱨᱚᱲ ᱠᱚᱯᱮ ᱟᱸᱡᱚᱢ ᱫᱟ ᱥᱮ ᱵᱟᱝ? ᱢᱤᱫ ᱫᱷᱟᱣ ᱱᱚᱝᱠᱟ ᱠᱟᱛᱮ ᱜᱮ ᱠᱚᱢᱮᱱᱴ ᱵᱚᱱᱫᱚ ᱠᱟᱛᱮ ᱦᱟᱸᱜ ᱤᱧ ᱦᱚᱸ ᱱᱚᱝᱠᱟ ᱜᱤᱧ ᱨᱚᱲ ᱨᱚᱲ ᱛᱤᱧ ᱛᱷᱤᱨ ᱮᱱᱟ᱾ ᱟᱫᱚ ᱠᱚᱢᱮᱱᱴ ᱜᱮ ᱵᱟᱝ ᱦᱮᱡ, ᱤᱧ ᱴᱷᱮᱱ ᱵᱟᱝ ᱥᱳᱜ ᱠᱟᱱᱟ᱾ ᱱᱚᱝᱠᱟ ᱦᱚᱸ ᱦᱩᱭᱩᱜ ᱜᱮᱭᱟ ᱢᱟᱡᱷᱮ ᱢᱟᱡᱷᱮ᱾ ᱢᱤᱫ ᱫᱷᱟᱣ ᱦᱩᱭ ᱞᱮᱱ ᱛᱤᱧᱟᱹ, ᱤᱧᱟᱹᱜ ᱯᱷᱟᱥᱴ ᱵᱟᱨ ᱦᱩᱭ ᱞᱮᱱᱟ᱾ ᱤᱧ ᱢᱟ ᱱᱚᱝᱠᱟ ᱜᱤᱧ ᱛᱷᱤᱨ ᱟᱠᱟᱱᱟ, ᱠᱤᱪᱷᱩ ᱠᱚᱢᱮᱱᱴ ᱦᱮᱡ ᱠᱟᱛᱮ ᱜᱮ ᱵᱚᱱᱫᱚᱭᱮᱱᱟ᱾ ᱟᱫᱚ ᱚᱠᱟ ᱦᱚᱸ ᱵᱟᱹᱧ ᱵᱩᱡᱽ ᱫᱟᱲᱮᱭᱟᱜ ᱠᱟᱱᱟ ᱡᱮ ᱪᱮᱫ ᱨᱮ ᱪᱤᱠᱟᱹᱭᱮᱱᱟ᱾ ᱟᱨ ᱱᱤᱛᱚᱜ ᱡᱟᱦᱟᱸᱭ ᱯᱮ ᱧᱮᱞᱮᱫ ᱛᱟᱵᱚᱱᱟ, ᱠᱚᱢᱮᱱᱴ ᱛᱟᱵᱚᱱ ᱯᱮᱥᱮ, ᱵᱚᱱᱫᱚ ᱟᱠᱟᱱᱟ ᱥᱮ ᱠᱚᱢᱮᱱᱴ ᱦᱤᱡᱩᱜ ᱠᱟᱱ ᱛᱟᱯᱮᱭᱟ ᱥᱮ ᱵᱟᱝ ᱦᱟᱸᱜ᱾ ᱜᱟᱰᱟ ᱟᱲᱮ ᱫᱟᱫᱟ ᱢᱮᱱᱟᱢ ᱛᱟᱵᱚᱱ ᱠᱷᱟᱱ ᱠᱚᱢᱮᱱᱴ ᱛᱟᱵᱚᱱ ᱢᱮ᱾ ᱯᱟᱞᱮ ᱵᱟᱹᱱᱩᱜ ᱛᱟᱵᱚᱱᱟ᱾ ᱜᱟᱰᱟ ᱟᱲᱮ ᱫᱟᱫᱟ ᱢᱮᱱᱟᱢ ᱛᱟᱵᱚᱱ ᱠᱷᱟᱱ ᱠᱚᱢᱮᱱᱴ ᱛᱟᱵᱚᱱ ᱢᱮ᱾ ᱚᱱᱠᱟ ᱤᱧ ᱦᱚᱧ ᱛᱷᱤᱨ ᱟᱠᱟᱱᱟ ᱱᱤᱛᱚᱜ, ᱟᱹᱰᱤ ᱜᱷᱟᱹᱲᱤᱡ ᱜᱤᱧ ᱨᱚᱲ ᱠᱮᱫ ᱛᱟᱵᱚᱱᱟ, ᱟᱯᱮ ᱦᱚᱸ ᱠᱚᱢᱮᱱᱴ ᱯᱮ ᱵᱚᱱᱫᱚᱭᱮᱫ ᱛᱟᱵᱚᱱᱟ᱾ ᱵᱷᱟᱹᱭ, ᱡᱟ ᱩᱰᱟᱹᱝ ᱮᱢ ᱛᱟᱦᱮᱱᱟ, ᱟᱹᱰᱤ ᱯᱷᱤᱴ ᱟᱨ ᱨᱟᱹᱥᱠᱟᱹ ᱥᱟᱞᱟᱜ ᱜᱮᱵᱚ ᱛᱟᱦᱮᱱᱟ᱾ ᱡᱚᱛᱚ ᱴᱩᱠᱩ ᱵᱚ ᱛᱟᱦᱮᱱᱟ, ᱟᱹᱰᱤ ᱠᱷᱩᱥᱤ ᱟᱨ ᱨᱟᱹᱥᱠᱟᱹ ᱥᱟᱞᱟᱜ ᱜᱮᱵᱚᱱ ᱛᱟᱦᱮᱱᱟ᱾ ᱪᱮᱫᱟᱜ ᱥᱮ ᱡᱤᱱᱫᱮᱜᱤ ᱜᱮ ᱱᱚᱝᱠᱟᱱ ᱜᱮᱛᱟ ᱵᱚᱱᱟ, ᱡᱤᱭᱚᱱ ᱰᱟᱦᱟᱨ ᱜᱮ ᱱᱤᱝᱠᱟᱹᱱ ᱜᱮᱭᱟ᱾ ᱚᱠᱚᱭ ᱪᱚ ᱚᱠᱟ ᱡᱟᱭᱜᱟ ᱠᱷᱚᱱᱟᱜ ᱦᱟᱸᱜ ᱵᱚᱱ ᱧᱮᱞ ᱮᱫᱟ, ᱟᱨ ᱚᱠᱚᱭ ᱪᱚ ᱚᱠᱟ ᱞᱮᱠᱟ ᱵᱮᱥᱛᱚ ᱨᱮ ᱛᱟᱦᱮᱱᱟᱵᱚᱱ, ᱮᱱᱛᱮ ᱨᱮᱦᱚᱸ ᱢᱤᱫ ᱵᱮᱲᱟ ᱟᱨ ᱢᱤᱫ ᱦᱚᱲ ᱥᱟᱝ ᱡᱩᱫᱤ ᱠᱩᱥᱤ ᱨᱟᱹᱥᱠᱟᱹ ᱥᱟᱞᱟᱜ ᱮᱢ ᱨᱚᱯᱚᱲ ᱫᱟᱲᱮᱭᱟᱜᱼᱟ, ᱯᱟᱞᱮᱱ ᱟᱢᱟᱜ ᱠᱩᱥᱤ ᱨᱟᱹᱥᱠᱟᱹ ᱧᱮᱞᱛᱮ ᱩᱱᱤ ᱦᱚᱸ ᱠᱩᱥᱤᱭ ᱵᱩᱡᱷᱟᱹᱣ, ᱱᱚᱣᱟ ᱦᱚᱸ ᱠᱟᱛᱷᱟ ᱦᱩᱭ ᱫᱟᱲᱮᱭᱟᱜᱼᱟ᱾ ᱚᱱᱟ ᱠᱷᱟᱹᱛᱤᱨ ᱟᱹᱰᱤ, ᱪᱮᱫ ᱤᱧ ᱞᱟᱹᱭᱟ, ᱟᱹᱰᱤ ᱨᱟᱹᱥᱠᱟᱹ ᱥᱟᱞᱟᱜ ᱵᱚ ᱛᱟᱦᱮᱱᱟ᱾ ᱟᱨ ᱠᱚᱢᱮᱱᱴ ᱠᱚ ᱵᱚᱱᱫᱚᱭᱮᱱ ᱛᱟᱵᱚᱱ ᱫᱚ᱾ ᱵᱟᱲᱜᱮ ᱞᱟᱛᱟᱨ ᱥᱮᱫ ᱠᱷᱚᱱᱟᱜ ᱛᱤᱱᱟᱹᱜ ᱜᱟᱱ ᱰᱟᱝᱨᱟ ᱢᱤᱦᱩ ᱢᱮᱨᱚᱢ ᱠᱚᱠᱚ ᱛᱟᱦᱮᱸ ᱠᱟᱱᱟ, ᱡᱚᱛᱚ ᱠᱚ ᱥᱟᱢᱴᱟᱣ ᱤᱫᱤ ᱠᱮᱫ ᱠᱚᱣᱟ᱾ ᱟᱨ ᱤᱧ ᱫᱚ ᱱᱚᱛᱮ ᱨᱮᱜᱮ ᱢᱮᱱᱟᱧ ᱜᱮᱭᱟ᱾ ᱟᱨ ᱢᱤᱫ ᱦᱚᱲ ᱫᱚ ᱱᱚᱛᱮ ᱨᱮ ᱦᱳᱲᱳᱭ ᱟᱹᱴᱤᱭᱮᱫᱟ, ᱢᱮᱱᱟᱭ ᱜᱮᱭᱟ᱾ ᱥᱮᱨᱮᱧ ᱠᱚᱜᱮ ᱦᱟᱯᱮ ᱥᱮᱬᱟ ᱦᱩᱭᱩᱜ ᱛᱤᱧᱟᱹ ᱦᱟᱸᱜ, ᱥᱮᱨᱮᱧ ᱠᱚᱜᱮ ᱵᱟᱝ ᱰᱷᱚᱝ ᱟᱹᱧᱟᱹ᱾ ᱟᱨ ᱢᱤᱫᱴᱟᱝ ᱜᱟᱱ ᱥᱮᱨᱮᱧ ᱦᱟᱸᱜ, ᱵᱷᱟᱜᱮ ᱧᱚᱜᱟᱜ ᱥᱮᱨᱮᱧ ᱥᱮᱬᱟ ᱦᱩᱭᱩᱜ ᱛᱤᱧᱟᱹ ᱤᱧᱦᱚᱸ᱾ ᱥᱮᱨᱮᱧ ᱠᱚᱦᱚᱸ ᱫᱚᱨᱠᱟᱨ ᱢᱮᱱᱟᱜ ᱛᱟᱵᱚᱱᱟ, ᱟᱸᱡᱚᱢ ᱨᱮᱦᱚᱸ ᱟᱹᱰᱤ ᱱᱟᱯᱟᱭ ᱵᱩᱡᱷᱟᱹᱜᱼᱟ᱾ ᱡᱟᱦᱟᱸ ᱞᱮᱠᱟ ᱵᱮᱥ ᱥᱮᱨᱮᱧ ᱢᱟᱵᱚᱱ ᱟᱸᱡᱚᱢ ᱮᱫᱟ ᱫᱤᱱᱟᱹᱢ ᱜᱮ ᱦᱟᱸᱜ, ᱱᱟᱯᱟᱭ ᱱᱟᱯᱟᱭ ᱡᱟᱦᱟᱸᱭ ᱥᱤᱝᱜᱟᱨ ᱠᱟᱱᱟ ᱠᱚ ᱟᱵᱚ ᱱᱚᱣᱟ, ᱪᱮᱫ ᱤᱧ ᱢᱮᱱᱟ, ᱱᱚᱣᱟ ᱤᱭᱟᱹ ᱱᱚᱝᱠᱟᱱ ᱨᱟᱦᱟ ᱠᱷᱚᱱᱟᱜ ᱥᱮᱨᱮᱧ ᱫᱚ ᱥᱟᱱᱟᱧᱟ ᱮᱠᱞᱟ ᱮᱠᱞᱟ ᱠᱚᱨᱮ, ᱦᱚᱲ ᱥᱟᱢᱟᱝ ᱨᱮᱫᱚ ᱫᱚᱢᱮᱧ ᱞᱟᱡᱟᱜ ᱜᱮᱭᱟ᱾ ᱠᱚᱢᱮᱱᱴ ᱠᱚᱦᱚᱸ ᱯᱩᱨᱟᱹᱴᱟ ᱜᱮ ᱵᱚᱱᱫᱚᱭᱮᱱ ᱛᱟᱵᱚᱱ ᱫᱚ᱾ ᱠᱚᱢᱮᱱᱴ ᱠᱟᱛᱮ ᱞᱟᱹᱭ ᱛᱟᱵᱚᱱ ᱯᱮ ᱦᱟᱸᱜ, ᱤᱧᱟᱹᱜ ᱨᱚᱲ ᱠᱚᱯᱮ ᱟᱸᱡᱚᱢ ᱧᱟᱢ ᱮᱫᱟ ᱥᱮ ᱵᱟᱝ? और आप लोग कमेंट कीजिए, आप लोग हमारा लाइव कहाँ कहाँ से देख रहा है। ᱪᱟᱹᱞᱩ ᱜᱮᱭᱟ, ᱤᱧ ᱢᱚᱱᱮ ᱫᱚ ᱵᱚᱱᱫᱚ ᱟᱠᱟᱱᱟ ᱪᱮᱛᱟ᱾ ᱚᱠᱟ ᱪᱟᱵᱟᱭᱮᱱ ᱛᱟᱵᱚᱱ ᱪᱚᱠᱚ? ᱱᱚᱣᱟ ᱫᱷᱟᱨᱮᱧ ᱛᱟᱦᱮᱱᱟ ᱥᱮ, ᱟᱹᱰᱤ ᱜᱟᱱ ᱦᱚᱲ ᱠᱚ ᱴᱷᱤᱠᱟᱹ ᱪᱟᱵᱟ ᱟᱠᱟᱫᱟ᱾ ᱤᱧ ᱫᱚ ᱱᱚᱣᱟ ᱫᱷᱟᱨᱮ ᱜᱮ ᱵᱟᱹᱲᱛᱤ ᱠᱚ ᱧᱟᱢᱤᱧᱟ ᱠᱚ, ᱡᱮ ᱱᱩᱭ ᱫᱚ ᱱᱚᱛᱮ ᱨᱮᱜᱮ ᱛᱟᱦᱮᱱᱟ, ᱟᱨ ᱱᱩᱭ ᱫᱚ ᱚᱠᱟ ᱨᱮᱦᱚᱸ ᱯᱟᱸᱡᱟ ᱵᱟᱝ ᱦᱩᱭᱩᱜᱼᱟ, ᱱᱚᱛᱮ ᱨᱮᱜᱮ ᱛᱟᱦᱮᱱᱟᱭ᱾ ᱟᱫᱚ ᱱᱚᱛᱮ ᱨᱮᱜᱮ ᱱᱮᱴᱣᱟᱨᱠ ᱴᱟᱜ ᱮᱛᱚ ᱵᱮᱥ ᱪᱮᱦᱨᱟ ᱪᱟᱞᱟᱜᱼᱟ ᱥᱮ ᱵᱟᱝ, ᱟᱹᱰᱤ ᱢᱚᱡᱽ ᱥᱟᱺᱦᱤᱡ ᱜᱮ ᱪᱟᱞᱟᱜᱼᱟ᱾ ᱱᱚᱛᱮᱱᱟᱜ ᱫᱨᱤᱥᱥᱚ ᱫᱚ ᱱᱚᱜᱼᱚ ᱱᱚᱝᱠᱟ ᱠᱟᱱ ᱛᱟᱵᱚᱱᱟ, ᱯᱩᱨᱟᱹ ᱠᱩᱣᱟᱹᱥᱟ ᱠᱩᱣᱟᱹᱥᱟ᱾ ᱟᱨᱚ ᱠᱚᱢᱮᱱᱴ ᱛᱟᱵᱚᱱ ᱯᱮ᱾ ᱟᱨ ᱚᱠᱚᱭ ᱚᱠᱟ ᱫᱤᱥᱚᱢ ᱠᱷᱚᱱᱟᱜ ᱧᱮᱞᱮᱫ ᱛᱟᱵᱚᱱᱟ, ᱫᱟᱭᱟ ᱠᱟᱛᱮ ᱞᱟᱹᱭ ᱛᱟᱵᱚᱱ ᱯᱮ᱾ ᱨᱮᱭᱟᱲ ᱠᱟᱱᱟ ᱵᱷᱟᱹᱭ, ᱪᱮᱫ ᱤᱧ ᱢᱮᱛᱟ ᱵᱚᱱᱟ᱾ ᱟᱫᱚ ᱱᱚᱛᱮ ᱠᱷᱚᱱᱟᱜ ᱫᱚ ᱦᱟᱸᱜ ᱤᱧ ᱩᱰᱩᱠ ᱪᱟᱞᱟᱜ ᱛᱟᱵᱚᱱᱟ᱾ ᱦᱚᱸᱜᱼᱚ ᱱᱚᱝᱠᱟ ᱫᱨᱤᱥᱥᱚ ᱟᱞᱮ ᱱᱚᱛᱮᱱᱟᱜ ᱫᱚ, ᱯᱩᱨᱟᱹ ᱵᱟᱹᱭᱦᱟᱹᱲ ᱫᱷᱟᱨᱮ ᱫᱚ ᱱᱚᱝᱠᱟ᱾ ᱢᱚᱴᱟᱢᱩᱴᱤ ᱴᱷᱤᱠ ᱜᱮᱭᱟ᱾ ᱱᱚᱣᱟ ᱫᱷᱟᱨᱮ ᱫᱚ ᱵᱟᱲᱜᱮ ᱞᱟᱛᱟᱨ ᱫᱷᱟᱨᱮᱧ ᱦᱮᱡ ᱟᱠᱟᱱᱟ ᱛᱚ, ᱟᱫᱚ ᱱᱚᱛᱮ ᱫᱚ ᱦᱟᱸᱜ ᱚᱲᱟᱜ ᱠᱟᱱ ᱛᱟᱞᱮᱭᱟ ᱱᱚᱛᱮ ᱫᱚ᱾ ᱱᱚᱝᱠᱟᱛᱮ ᱚᱲᱟᱜ ᱪᱟᱞᱟᱣ ᱦᱩᱭᱩᱜᱼᱟ᱾ ᱟᱨ ᱤᱧ ᱫᱚ ᱱᱚᱛᱮ ᱨᱮ ᱢᱮᱱᱟᱧ ᱛᱟᱵᱚᱱᱟ᱾ ᱟᱨ ᱚᱱᱛᱮ ᱠᱟᱹᱴᱤᱡ ᱵᱚᱱ ᱧᱮᱞᱟᱜ ᱜᱮ᱾ ᱛᱤᱱ ᱜᱷᱟᱹᱲᱤ ᱪᱟᱸᱫᱳ ᱨᱮᱱᱟᱜ ᱟᱨᱥᱟᱞ ᱛᱟᱦᱮᱱᱟ, ᱩᱱ ᱜᱷᱟᱹᱲᱤ ᱜᱮ ᱦᱟᱸᱜ ᱵᱚ ᱨᱚᱯᱚᱲᱚᱜᱼᱟ᱾ ᱠᱷᱟᱱ ᱜᱮ ᱪᱟᱵᱟ ᱜᱚᱫᱚᱜᱼᱟ ᱦᱟᱸᱜ᱾ ᱟᱨ ᱨᱮᱭᱟᱲ ᱢᱟ ᱟᱹᱰᱤ ᱵᱟᱹᱲᱛᱤ ᱧᱚᱜ ᱜᱮ ᱵᱩᱡᱷᱟᱹᱜ ᱠᱟᱱᱟ ᱱᱤᱛᱚᱜ ᱫᱚ᱾ ᱮᱱᱟᱝ ᱠᱷᱚᱱᱟᱜ ᱢᱟ ᱟᱹᱰᱤ ᱵᱟᱹᱲᱛᱤ ᱧᱚᱜ ᱜᱮ ᱵᱩᱡᱷᱟᱹᱜ ᱠᱟᱱᱟ᱾ ᱟᱨ ᱴᱷᱟᱱᱰᱟ ᱨᱮ ᱵᱟᱨᱭᱟ ᱠᱟᱰᱟ ᱢᱮᱱᱟᱜ ᱠᱤᱱ ᱜᱮᱭᱟ, ᱩᱱᱠᱤᱱ ᱦᱟᱱᱛᱮ ᱨᱮ᱾ SMS ᱫᱚᱭᱱᱤᱠ ᱰᱮᱴᱟ᱾ ᱠᱚᱢᱮᱱᱴ ᱥᱮᱠᱥᱚᱱ ᱠᱚ ᱚᱪᱚᱜ ᱪᱟᱵᱟᱭᱮᱱᱟ ᱥᱮ ᱪᱮᱫ ᱯᱟᱞᱮᱱ? 47 ᱢᱤᱱᱤᱴ ᱦᱩᱭᱮᱱ ᱛᱟᱵᱚᱱᱟ ᱦᱟᱸᱜ᱾